ᱥᱟᱶᱛᱮ ᱛᱮᱦᱮᱧᱟᱜ ᱱᱚᱣᱟ ᱵᱟᱹᱭᱥᱤ ᱨᱮ ᱥᱮ ᱱᱚᱣᱟ ᱠᱚᱱᱯᱷᱟᱨᱮᱱᱥ ᱨᱮ, ᱱᱚᱣᱟ ᱠᱮᱢᱯ ᱨᱮ ᱡᱟᱨᱣᱟ ᱟᱠᱟᱱ ᱥᱟᱨᱠᱮᱞ ᱮᱠᱡᱤᱠᱤᱭᱩᱴᱤᱵᱷ ᱵᱚᱰᱤ ᱨᱮᱱ ᱠᱟᱹᱴᱤᱡ ᱠᱚ ᱞᱟᱹᱴᱩ ᱠᱚ ᱡᱚᱦᱟᱨ ᱤᱧ ᱮᱢᱟ ᱠᱚ ᱠᱟᱱᱟ᱾ ᱟᱨ ᱟᱯᱮ ᱱᱚᱰᱮ ᱯᱮ ᱦᱮᱡ ᱟᱠᱟᱱ ᱥᱟᱬᱮᱥ ᱦᱚᱞ ᱥᱴᱩᱰᱮᱱᱴᱥ ᱠᱚ, ᱜᱚᱜᱚ ᱠᱚ, ᱵᱟᱵᱟ ᱠᱚ ᱟᱨ ᱤᱧᱟᱹᱜ ᱩᱢᱮᱨ ᱨᱮᱱ ᱵᱚᱭᱦᱟ ᱢᱤᱥᱨᱟ ᱠᱚ, ᱟᱨ ᱭᱩᱛᱷ ᱠᱚ, ᱡᱚᱛᱚ ᱜᱮ ᱤᱧᱟᱹᱜ ᱫᱩᱞᱟᱹᱲ ᱡᱚᱦᱟᱨ ᱤᱧ ᱮᱢᱟ ᱯᱮ ᱠᱟᱱᱟ᱾ ᱠᱚᱭ ᱡᱚᱝ ᱨᱤᱧ ᱛᱟᱦᱮᱸ ᱠᱟᱱᱟ, ᱮᱱᱛᱮᱫ ᱡᱷᱟᱹᱣᱞᱟᱹᱵᱟᱲᱤ ᱨᱮ ᱚᱠᱟᱴᱟᱜ ᱣᱩᱢᱮᱱ ᱠᱚᱱᱯᱷᱟᱨᱮᱱᱥ ᱦᱩᱭᱮᱱ, ᱯᱩᱨᱟᱹ ᱛᱷᱚᱲᱟ ᱜᱟᱱᱤᱧ ᱞᱚᱦᱚᱫ ᱧᱚᱜ ᱮᱱᱟ᱾ ᱟᱨ ᱤᱱᱟᱹ ᱛᱟᱭᱱᱚᱢ ᱠᱷᱚᱱ ᱜᱮ ᱠᱷᱩᱜ ᱢᱟᱸᱫᱟ ᱧᱟᱢ ᱠᱮᱫᱤᱧᱟ ᱟᱹᱰᱤ ᱟᱸᱴ, ᱨᱩᱣᱟᱹ ᱦᱚᱸ ᱛᱷᱚᱲᱟᱧ ᱨᱩᱣᱟᱹ ᱧᱚᱜ ᱮᱱᱟ᱾ ᱟᱨ ᱤᱥᱚᱨ ᱵᱟᱵᱟᱧ ᱥᱟᱨᱦᱟᱣ ᱫᱮ ᱠᱟᱱᱟ, ᱮᱱᱛᱮᱫ ᱩᱱᱟᱹᱜ ᱤᱧ ᱠᱷᱩᱜ ᱠᱮᱫᱟ, ᱦᱚᱛᱮ ᱯᱟᱨᱮ ᱟᱹᱰᱤ ᱠᱷᱤᱭᱟᱹ ᱠᱷᱤᱭᱟᱹ ᱪᱟᱵᱟ ᱠᱚᱜᱼᱟᱹᱧ, ᱢᱮᱱᱠᱷᱟᱱ ᱮᱱᱦᱚᱸ ᱛᱷᱚᱲᱟ ᱟᱲᱟᱝ ᱫᱚᱭ ᱥᱟᱨᱮᱡ ᱠᱟᱫᱤᱧᱟ᱾ ᱟᱫᱚ ᱟᱹᱰᱤ ᱟᱸᱴ ᱵᱟᱹᱧ ᱨᱚᱲ ᱫᱟᱲᱮᱭᱟᱜ ᱠᱟᱱᱟ, ᱦᱚᱛᱮ ᱯᱟᱨᱮ ᱡᱟᱦᱟᱸᱭ ᱠᱚᱯᱮ ᱨᱮᱠᱚᱨᱰ ᱠᱷᱟᱡ ᱵᱟᱝ ᱨᱮᱠᱚᱨᱰᱚᱜᱼᱟ, ᱟᱹᱰᱤ ᱟᱸᱴ ᱫᱚ ᱵᱟᱹᱧ ᱨᱚᱲ ᱫᱟᱲᱮᱭᱟᱜ ᱠᱟᱱᱟ, ᱮᱱᱠᱷᱟᱱ ᱟᱹᱰᱤ ᱨᱮ ᱚᱥᱩᱵᱤᱫᱷᱟᱧ ᱟᱹᱭᱠᱟᱹᱣ ᱮᱫᱟ᱾ ᱡᱚᱛᱚ ᱠᱚᱜᱮ ᱥᱮᱫ ᱠᱷᱚᱱ ᱫᱩᱞᱟᱹᱲ ᱡᱚᱦᱟᱨ, ᱢᱟᱱᱚᱛ ᱡᱚᱦᱟᱨ᱾ ᱟᱨ ᱟᱥᱚᱜ ᱟᱹᱧ ᱜᱤᱫᱽᱨᱟᱹ ᱠᱚ ᱱᱤᱱ ᱫᱟᱨᱟ ᱫᱚ ᱠᱩᱥᱤᱭᱟᱜ ᱪᱮᱫ ᱠᱚᱪᱚ ᱯᱮ ᱜᱮᱨ ᱵᱟᱲᱟᱭᱟ, ᱠᱚᱞᱚᱢ ᱠᱚ, ᱵᱩᱥᱩᱵ ᱠᱚ, ᱟᱫᱚ ᱵᱩᱜᱤ ᱫᱚ ᱵᱩᱥᱩᱵ ᱵᱟᱠᱚ ᱟᱴᱮᱫ ᱮᱫᱟ, ᱮᱱᱠᱷᱟᱱ ᱵᱩᱥᱩᱵ ᱫᱚᱯᱮ ᱥᱟᱹᱛ ᱪᱟᱵᱟ ᱠᱮᱭᱟ᱾ ᱟᱫᱚ ᱮᱱᱦᱚᱸ ᱠᱚᱞᱚᱢ ᱠᱚ ᱢᱮᱱᱟᱜ ᱛᱟᱯᱮᱭᱟ, ᱢᱤᱫᱴᱮᱡ ᱜᱤᱫᱽᱨᱟᱹ ᱫᱚᱭ ᱜᱷᱟᱹᱨᱭᱟᱹ ᱵᱟᱲᱟᱭᱮᱫ ᱠᱟᱱᱟ, ᱧᱮᱞᱮ ᱠᱟᱱ ᱜᱮᱭᱟᱹᱧ, ᱜᱮᱨ ᱫᱚ ᱟᱞᱚᱯᱮ ᱜᱮᱨᱟ᱾ ᱮᱱᱛᱮ ᱜᱮᱨ ᱞᱮᱠᱷᱟᱡ ᱫᱷᱮᱭᱟᱱ ᱫᱚ ᱚᱸᱰᱮ ᱜᱮ ᱛᱟᱦᱮᱱᱟ, ᱚᱱᱟ ᱜᱮᱨ ᱴᱷᱮᱡ ᱜᱮ ᱛᱟᱦᱮᱱᱟ᱾ ᱟᱫᱚ ᱭᱩᱛᱷ ᱠᱚᱧ ᱢᱮᱛᱟᱣ ᱠᱚ ᱠᱟᱱᱟ, ᱢᱤᱫᱴᱮᱡ ᱯᱮ ᱥᱮᱨᱮᱧᱟ, ᱥᱮᱨᱮᱧ ᱯᱩᱛᱷᱤ ᱨᱮᱭᱟᱜ, 500 ᱛᱤᱱᱟᱹᱜ ᱪᱚ ᱛᱟᱦᱮᱸ ᱠᱟᱱᱟ, 64 ᱥᱮ ᱛᱤᱱᱟᱹᱜ ᱪᱚ᱾ ᱦᱮᱸ, ᱱᱚᱣᱟ ᱤᱭᱟᱹ ᱛᱮᱜᱮᱧ ᱥᱮᱨᱮᱧ ᱦᱚᱪᱚᱭᱮᱫ ᱠᱚᱣᱟ᱾ ᱮᱱᱛᱮ ᱱᱤᱛᱚᱜ ᱫᱚᱵᱚ ᱜᱟᱞᱢᱟᱨᱟᱣᱟ ᱛᱷᱤᱢ ᱪᱮᱛᱟᱱ ᱨᱮ, ᱦᱮᱸ, ᱢᱟᱱᱮ ᱵᱤᱥᱚᱭ ᱪᱮᱛᱟᱱ ᱨᱮ᱾ ᱟᱨ ᱵᱤᱥᱚᱭ ᱨᱮ ᱫᱚ ᱵᱟᱜᱟᱱ ᱠᱚ ᱨᱮᱭᱟᱜ ᱠᱟᱛᱷᱟ ᱢᱮᱱᱟᱜᱼᱟ, ᱟᱠᱮᱞᱟᱱ ᱠᱚᱣᱟᱜ ᱠᱟᱛᱷᱟ ᱢᱮᱱᱟᱜᱼᱟ᱾ ᱟᱨ ᱚᱱᱟ ᱥᱮᱨᱮᱧ ᱚᱠᱚᱭᱮ ᱡᱚᱲᱟᱣ ᱟᱠᱟᱫ, ᱩᱱᱤ ᱫᱚ ᱟᱹᱰᱤ ᱟᱠᱮᱞᱟᱱ ᱦᱚᱲᱮ ᱛᱟᱦᱮᱸ ᱠᱟᱱᱟ᱾ ᱟᱨ ᱤᱥᱚᱨᱟᱜ ᱚᱠᱟᱴᱟᱜ ᱟᱠᱮᱞ ᱛᱮ, ᱫᱮᱞᱟ ᱦᱤᱡᱩᱜ ᱯᱮ᱾ ᱦᱮᱸ᱾ ᱦᱮᱸ, ᱤᱥᱚᱨᱟᱜ ᱚᱠᱟᱴᱟᱜ ᱴᱷᱚᱱᱚᱠ, ᱚᱠᱟᱴᱟᱜ ᱟᱹᱰᱤ ᱦᱟᱦᱟᱲᱟ ᱠᱟᱹᱨᱤᱜᱚᱞ, ᱢᱟᱱᱮ ᱱᱚᱣᱟ ᱫᱷᱟᱹᱨᱛᱤ ᱥᱮ ᱱᱚᱣᱟ ᱥᱮᱨᱢᱟ ᱵᱤᱥᱥᱚ ᱵᱨᱚᱦᱢᱟᱱᱰᱚ ᱟᱹᱰᱤ ᱦᱟᱦᱟᱲᱟᱭ ᱵᱮᱱᱟᱣ ᱠᱟᱜ, ᱱᱚᱣᱟ ᱜᱮ ᱥᱚᱫᱚᱨ ᱠᱟᱫᱟ᱾ ᱟᱨ ᱛᱮᱦᱮᱧ ᱦᱚᱸ ᱴᱚᱯᱤᱠᱥ ᱨᱮ ᱚᱱᱟ ᱜᱮᱵᱚᱱ ᱜᱟᱞᱢᱟᱨᱟᱣᱟ᱾ ᱟᱨ ᱚᱱᱟᱛᱮ ᱱᱮᱦᱚᱨ ᱠᱚ ᱠᱟᱱᱟ, ᱟᱨᱦᱚᱸ ᱭᱩᱛᱷ ᱢᱮᱱᱟᱜ ᱯᱮ ᱠᱷᱟᱡ ᱦᱤᱡᱩᱜ ᱯᱮ᱾ ᱵᱟᱠᱷᱟᱡ ᱯᱮ ᱢᱮᱱᱟ, "ᱤᱧ ᱵᱟᱠᱚ ᱥᱚᱸᱜᱮ ᱞᱤᱫᱤᱧᱟ᱾" ᱦᱮᱞᱳ᱾ ᱡᱚᱛᱚ ᱡᱩᱣᱟᱹᱱ ᱠᱚ ᱦᱤᱡᱩᱜ ᱛᱟᱵᱚᱱ ᱯᱮ᱾ ᱟᱫᱚ ᱮᱴᱟᱜ ᱠᱚᱦᱚᱸ ᱯᱮ ᱥᱮᱨᱮᱧ ᱫᱟᱲᱮᱭᱟᱜᱼᱟ᱾ ᱥᱮᱨᱮᱧ ᱱᱚᱢᱵᱚᱨ ᱛᱤᱱᱟᱹᱜ ᱛᱟᱦᱮᱸ ᱠᱟᱱᱟ, ᱞᱟᱹᱭ ᱠᱚᱯᱮ᱾ ᱥᱮᱨᱮᱧ ᱯᱩᱛᱷᱤ ᱨᱮᱭᱟᱜ 564᱾ ᱮᱴᱟᱜ ᱠᱚᱦᱚᱸ ᱧᱟᱢ ᱛᱟᱵᱚᱱ ᱯᱮ᱾ ᱢᱩᱪᱟᱹᱫ ᱩᱛᱟᱹᱨᱟᱜ ᱥᱮᱨᱮᱧ, ᱥᱮᱨᱮᱧ ᱯᱩᱛᱷᱤ ᱨᱮᱭᱟᱜ ᱢᱩᱪᱟᱹᱫ ᱱᱚᱢᱵᱚᱨ ᱥᱮᱨᱮᱧ᱾ ᱡᱩᱣᱟᱹᱱ ᱠᱚ ᱟᱹᱰᱤ ᱢᱚᱡᱽ ᱥᱮᱨᱮᱧ ᱠᱚ ᱥᱮᱨᱮᱧ ᱟᱸᱡᱚᱢ ᱠᱟᱜ ᱵᱚᱱᱟ, ᱚᱱᱛᱚᱨ ᱛᱮ ᱠᱚ ᱥᱮᱨᱮᱧ ᱟᱸᱡᱚᱢ ᱠᱟᱜ ᱵᱚᱱᱟ᱾ ᱟᱨ ᱤᱥᱚᱨᱟᱜ ᱢᱚᱦᱤᱢᱟ ᱥᱮᱨᱮᱧ ᱡᱚᱲᱟᱣ ᱚᱠᱟᱴᱟᱜ ᱮ ᱥᱚᱫᱚᱨ ᱠᱟᱫ, ᱚᱱᱟ ᱡᱚᱛᱚ ᱠᱚᱵᱚ ᱟᱴᱠᱟᱨ ᱫᱟᱲᱮ ᱠᱟᱣᱫᱟ᱾ ᱫᱮᱞᱟ ᱵᱚᱱ ᱛᱮᱦᱮᱧᱟᱜ ᱴᱚᱯᱤᱠ ᱥᱮᱫ ᱵᱚ ᱪᱟᱞᱟᱜᱼᱟ᱾ ᱡᱚᱛᱚ ᱦᱚᱲ ᱵᱚ ᱧᱮᱞᱮᱫ ᱠᱟᱱᱟ ᱱᱚᱣᱟ ᱤᱭᱟᱹᱨᱮ, ᱦᱚᱞ ᱨᱮ ᱛᱷᱚᱲᱟ ᱜᱟᱱ ᱠᱷᱟᱴᱚ ᱠᱷᱟᱴᱚ ᱠᱚ ᱚᱞ ᱠᱟᱫᱟ᱾ ᱟᱨ ᱚᱱᱟᱛᱮ ᱡᱟᱦᱟᱸᱭ ᱜᱤᱫᱽᱨᱟᱹ ᱜᱮ ᱵᱟᱭᱵᱮᱞ ᱠᱚᱫᱚ ᱥᱟᱵ ᱴᱷᱤᱠ ᱠᱟᱜ ᱯᱮ, ᱢᱚᱱᱟ ᱠᱷᱚᱱ ᱩᱰᱩᱠ ᱴᱷᱤᱠ ᱠᱟᱜ ᱯᱮ, ᱢᱚᱱᱟ ᱠᱷᱚᱱ ᱫᱚ ᱩᱰᱩᱠ ᱴᱷᱤᱠ ᱠᱟᱜ ᱯᱮ, ᱟᱨ ᱱᱚᱣᱟ ᱴᱚᱯᱤᱠᱥ ᱧᱟᱢ ᱴᱷᱤᱠ ᱠᱟᱜ ᱯᱮ᱾ ᱱᱚᱣᱟ ᱤᱭᱟᱹ ᱠᱟᱹᱭᱛᱩᱠ 8 ᱨᱮᱭᱟᱜ ᱠᱟᱛᱷᱟ᱾ ᱟᱨ ᱟᱯᱮ ᱥᱴᱩᱰᱮᱱᱴᱥ ᱠᱚ, ᱥᱟᱱᱰᱮ ᱥᱠᱩᱞ ᱥᱴᱩᱰᱮᱱᱴ, ᱯᱟᱲᱦᱟᱣ ᱛᱟᱵᱚᱱ ᱯᱮ ᱱᱚᱣᱟ 8 ᱨᱮᱭᱟᱜ 32 ᱠᱟᱹᱞᱤ ᱨᱮ᱾ ᱡᱟᱦᱟᱸᱴᱟᱜ ᱯᱟᱲᱦᱟᱣ ᱜᱚᱫ ᱛᱟᱵᱚᱱ ᱯᱮ, ᱥᱮ ᱵᱟᱹᱱᱩᱜᱼᱟ? ᱢᱟᱨᱮ ᱱᱤᱭᱚᱢ ᱯᱩᱛᱷᱤ ᱢᱮᱱᱟᱜᱼᱟ ᱥᱮ ᱵᱟᱝ? ᱢᱮᱱᱟᱜ ᱠᱷᱟᱡ ᱯᱟᱲᱦᱟᱣ ᱜᱚᱫ ᱛᱟᱵᱚᱱ ᱯᱮ᱾ ᱚᱱᱟ ᱢᱟᱭᱤᱠ ᱤᱫᱤ ᱯᱮ᱾ ᱢᱟᱭᱠᱨᱳᱯᱷᱳᱱ᱾ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱᱟ᱾ ᱟᱨ ᱱᱤᱛᱚᱜ ᱫᱚ, ᱮ ᱟᱯᱮ ᱦᱚᱯᱚᱱ ᱠᱚ, ᱟᱸᱡᱚᱢ ᱛᱤᱧ ᱯᱮ᱾ ᱵᱷᱟᱹᱜᱟᱹᱱ ᱜᱮᱭᱟ ᱠᱚ ᱩᱱᱠᱩ ᱫᱚ, ᱚᱠᱚᱭ ᱤᱧᱟᱜ ᱦᱚᱨ ᱠᱚᱨᱮ ᱠᱚ ᱛᱟᱲᱟᱢᱮᱫ᱾ ᱟᱢᱮᱱ᱾ ᱴᱷᱤᱠ ᱜᱮᱭᱟ, ᱡᱚᱦᱟᱨ᱾ ᱱᱚᱰᱮ ᱵᱚᱱ ᱟᱸᱡᱚᱢ ᱠᱮᱫᱟ, ᱢᱮᱱᱠᱷᱟᱱ ᱤᱧᱟᱹᱜ ᱱᱚᱣᱟ ᱢᱟᱨᱮ ᱵᱟᱭᱵᱮᱞ ᱨᱮᱫᱚ ᱛᱷᱚᱲᱟ ᱡᱩᱫᱟᱹ ᱧᱚᱜ ᱚᱞ ᱟᱠᱟᱱᱟ, ᱱᱟᱥᱮᱱᱟᱜ ᱡᱩᱫᱟᱹ, ᱠᱟᱛᱷᱟ ᱫᱚ ᱤᱱᱟᱹ ᱠᱟᱱ ᱜᱮᱭᱟ᱾ ᱱᱚᱰᱮ ᱫᱚ ᱱᱚᱝᱠᱟ ᱚᱞ ᱠᱟᱱᱟ, "ᱱᱤᱛ ᱮᱸᱰᱮᱠᱷᱟᱱ ᱮ ᱟᱯᱮ ᱦᱚᱯᱚᱱ ᱠᱚ, ᱟᱸᱡᱚᱢ ᱛᱤᱧ ᱯᱮ᱾ ᱮᱱᱛᱮ ᱵᱷᱟᱹᱜᱟᱹᱱ ᱜᱮᱭᱟ ᱠᱚ ᱩᱱᱠᱩ ᱫᱚ, ᱩᱱᱠᱩ ᱤᱧᱟᱹᱜ ᱦᱚᱨ ᱠᱚᱠᱚ ᱫᱚᱦᱚᱭᱮᱫ ᱠᱟᱱ᱾" ᱛᱮ ᱱᱚᱣᱟ ᱮᱠᱮᱱ 32 ᱥᱮ 32 ᱠᱟᱹᱞᱤ ᱨᱮᱭᱟᱜ ᱠᱟᱛᱷᱟ ᱛᱮ ᱪᱮᱫ ᱦᱚᱸ ᱵᱟᱵᱚ ᱵᱩᱡᱷᱟᱹᱣ ᱫᱟᱲᱮᱭᱟᱜᱼᱟ᱾ ᱱᱚᱰᱮ ᱯᱩᱨᱟᱹ ᱥᱮᱱᱴᱮᱱᱥ ᱜᱮ ᱢᱮᱱᱟᱜᱼᱟ ᱡᱮ ᱚᱠᱚᱭ ᱩᱱᱤᱭᱟᱜ ᱦᱩᱠᱩᱢ ᱠᱚᱠᱚ ᱫᱚᱦᱚᱭᱮᱫ ᱠᱟᱱ, ᱩᱱᱠᱩ ᱫᱚᱠᱚ ᱵᱷᱟᱹᱜᱟᱹᱱ ᱜᱮᱭᱟ᱾ ᱮᱱᱠᱷᱟᱱ ᱱᱚᱣᱟ ᱠᱷᱟᱹᱱᱫᱽᱨᱤ ᱧᱚᱜ ᱵᱚᱱ ᱜᱟᱞᱢᱟᱨᱟᱣᱟ, ᱡᱮᱢᱚᱱ ᱟᱨᱦᱚᱸ ᱵᱟᱹᱲᱛᱤ ᱧᱚᱜ ᱵᱚᱱ ᱵᱩᱡᱷᱟᱹᱣ ᱫᱟᱲᱮᱭᱟᱜᱼᱟ᱾ ᱱᱚᱰᱮ ᱵᱚᱱ ᱧᱮᱞᱮᱫ ᱠᱟᱱᱟ, ᱱᱚᱣᱟ ᱫᱚ ᱠᱟᱹᱦᱛᱩᱠ ᱤᱨᱟᱹᱞ ᱦᱟᱹᱴᱤᱧ ᱨᱮᱭᱟᱜ ᱠᱟᱛᱷᱟ ᱠᱟᱱᱟ᱾ ᱤᱨᱟᱹᱞ ᱦᱟᱹᱴᱤᱧ ᱨᱮᱭᱟᱜ ᱵᱚᱦᱚᱜ ᱠᱟᱛᱷᱟ ᱧᱮᱞ ᱛᱟᱵᱚᱱ ᱯᱮ᱾ ᱤᱨᱟᱹᱞ ᱦᱟᱹᱴᱤᱧ ᱨᱮᱭᱟᱜ ᱵᱚᱦᱚᱜ ᱠᱟᱛᱷᱟ ᱤᱧᱟᱹᱜ ᱵᱟᱭᱵᱮᱞ ᱨᱮᱫᱚ ᱱᱚᱝᱠᱟ ᱢᱮᱱᱟᱜᱼᱟ, ᱟᱹᱠᱤᱞ ᱨᱮᱭᱟᱜ ᱱᱮᱣᱛᱟ ᱟᱨ ᱪᱮᱦᱟᱣᱱᱟ᱾ ᱟᱯᱮ ᱱᱟᱣᱟ ᱯᱨᱤᱱᱴ, ᱱᱟᱣᱟ ᱮᱰᱤᱥᱚᱱ ᱨᱮ ᱪᱮᱫ ᱞᱮᱠᱟ ᱪᱚᱝ ᱢᱮᱱᱟᱜᱼᱟ? ᱡᱟᱦᱟᱸᱭ ᱢᱮᱱᱟᱜ ᱠᱷᱟᱡ ᱯᱟᱲᱦᱟᱣ ᱛᱟᱵᱚᱱ ᱯᱮ ᱵᱚᱦᱚᱜ ᱠᱟᱛᱷᱟ᱾ ᱦᱮᱸ? ᱟᱹᱠᱤᱞ ᱥᱟᱨᱦᱟᱣ᱾ ᱤᱧᱟᱹᱜ ᱨᱮᱫᱚ ᱢᱮᱱᱟᱜᱼᱟ ᱟᱹᱠᱤᱞ ᱨᱮᱭᱟᱜ ᱱᱮᱣᱛᱟ ᱟᱨ ᱪᱮᱦᱟᱣᱱᱟ᱾ ᱟᱹᱠᱤᱞ ᱫᱚᱭ ᱱᱮᱣᱛᱟ ᱠᱟᱱᱟ ᱟᱨᱮ ᱪᱮᱦᱟᱣᱱᱟ ᱠᱟᱱᱟ᱾ ᱮ ᱜᱤᱫᱽᱨᱟᱹ ᱠᱚ, ᱤᱧ ᱥᱮᱫ ᱠᱚᱭᱚᱜ ᱠᱟᱜ ᱯᱮ, ᱠᱩᱞᱤ ᱯᱮᱭᱟᱹᱧ ᱱᱟᱜ᱾ ᱢᱟᱲᱟᱝ ᱨᱮ ᱟᱵᱚ ᱫᱚ ᱱᱚᱣᱟ ᱵᱚᱱ ᱵᱩᱡᱷᱟᱹᱣᱟ᱾ ᱤᱧ ᱫᱚ ᱵᱟᱹᱲᱛᱤ ᱱᱚᱣᱟ ᱮᱢᱯᱷᱟᱥᱟᱭᱤᱡᱽ ᱤᱧ ᱮᱢᱟᱣᱟᱜ ᱠᱟᱱᱟ, ᱱᱚᱣᱟᱧ ᱡᱳᱨ ᱤᱧ ᱮᱢᱟᱣᱟᱜ ᱠᱟᱱᱟ, ᱡᱮᱢᱚᱱ ᱯᱮ ᱵᱩᱡᱷᱟᱹᱣ, ᱡᱮᱢᱚᱱ ᱯᱮ ᱵᱩᱡᱷᱟᱹᱣ ᱫᱟᱲᱮᱭᱟᱜᱼᱟ, ᱟᱯᱮ ᱥᱟᱬᱮᱥ ᱠᱚᱨᱮᱱ ᱜᱤᱫᱽᱨᱟᱹ ᱠᱚ, ᱭᱩᱛᱷ ᱠᱚ, ᱥᱮ ᱱᱚᱰᱮ ᱛᱤᱱᱟᱹᱜ ᱵᱚᱱ ᱡᱟᱨᱣᱟ ᱟᱠᱟᱱ, ᱡᱚᱛᱚ ᱠᱚᱜᱮ, ᱪᱟᱦᱮ ᱫᱚ ᱜᱚᱜᱚ ᱠᱚ, ᱵᱟᱵᱟ ᱠᱚ, ᱦᱟᱯᱲᱟᱢ ᱠᱚ, ᱡᱚᱛᱚ ᱠᱚᱜᱮ ᱡᱮᱢᱚᱱ ᱵᱚᱱ ᱵᱩᱡᱷᱟᱹᱣ ᱫᱟᱲᱮᱭᱟᱜᱼᱟ᱾ ᱟᱨ ᱚᱱᱟᱜᱮ ᱡᱟᱹᱥᱛᱤ ᱮᱢᱯᱷᱟᱥᱟᱭᱤᱡᱽ ᱤᱧ ᱮᱢᱟᱣᱟᱜ ᱠᱟᱱᱟ᱾ ᱱᱚᱰᱮ ᱯᱨᱚᱛᱷᱚᱢ ᱨᱮᱵᱚᱱ ᱧᱮᱞ ᱮᱫᱟ, ᱨᱚᱲ ᱫᱟᱵᱚᱱ ᱠᱟᱹᱦᱛᱩᱠ ᱨᱮᱭᱟᱜ ᱤᱨᱟᱹᱞ ᱦᱟᱹᱴᱤᱧ, ᱚᱱᱠᱟ ᱵᱚᱱ ᱨᱚᱲ ᱮᱫᱟ᱾ ᱛᱚ ᱱᱚᱣᱟ ᱠᱟᱹᱦᱛᱩᱠ ᱫᱚ ᱪᱮᱫ ᱞᱮᱠᱟᱱ ᱠᱟᱛᱷᱟ ᱠᱟᱱᱟ? ᱠᱟᱹᱦᱛᱩᱠ, ᱠᱟᱨᱚᱱ ᱫᱚ ᱱᱚᱣᱟ ᱤᱫᱤ ᱛᱮᱜᱤᱧ ᱢᱮᱱᱫᱟ, ᱠᱟᱹᱦᱛᱩᱠ ᱠᱟᱛᱷᱟ ᱫᱚ ᱱᱮᱛᱟᱨ ᱵᱟᱵᱚ ᱵᱮᱵᱚᱦᱟᱨ ᱮᱫᱟ᱾ ᱠᱟᱹᱦᱛᱩᱠ ᱥᱮᱵᱚ ᱵᱮᱵᱚᱦᱟᱨ ᱵᱟᱲᱟᱭ ᱜᱮᱭᱟ? ᱵᱟᱝ ᱵᱮᱵᱚᱦᱟᱨ ᱠᱟᱱᱟ ᱥᱮ ᱵᱟᱝ? ᱵᱟᱝ ᱵᱮᱵᱚᱦᱟᱨ ᱠᱟᱱᱟ᱾ ᱱᱚᱣᱟ ᱠᱟᱹᱦᱛᱩᱠ ᱱᱮᱛᱟᱨ ᱫᱚ ᱡᱟᱹᱥᱛᱤ ᱫᱚ ᱵᱟᱹᱧ ᱟᱸᱡᱚᱢ ᱮᱫᱟ, ᱟᱨ ᱤᱧ ᱫᱤᱥᱟᱹᱭ ᱵᱷᱳᱨ ᱵᱟᱹᱧ ᱟᱸᱡᱚᱢ ᱠᱟᱫᱟ ᱠᱟᱹᱦᱛᱩᱠ᱾ ᱠᱷᱟᱹᱞᱤ ᱯᱩᱛᱷᱤ ᱨᱤᱧ ᱧᱮᱞ ᱠᱟᱫᱟ ᱠᱟᱹᱦᱛᱩᱠ, ᱟᱨ ᱱᱚᱣᱟ ᱦᱚᱸ ᱵᱟᱝ ᱥᱟᱱᱟᱭᱮᱫᱤᱧ ᱠᱟᱱ ᱛᱟᱦᱮᱱᱟ, ᱠᱟᱹᱦᱛᱩᱠ ᱫᱚ ᱪᱮᱫ ᱠᱚ ᱢᱮᱛᱟᱜᱼᱟ᱾ ᱢᱮᱱᱠᱷᱟᱱ ᱛᱤᱱᱨᱮ ᱤᱧ ᱫᱟᱹᱭ ᱠᱚ ᱮᱢᱟᱫᱤᱧᱟ, ᱩᱱᱨᱮ ᱩᱛᱟᱹᱨᱤᱧ ᱧᱮᱞ ᱮᱫᱟ ᱠᱟᱹᱦᱛᱩᱠ ᱫᱚ ᱪᱮᱫ ᱠᱚ ᱢᱮᱛᱟᱜᱼᱟ᱾ ᱱᱚᱣᱟ ᱦᱟᱲᱟᱢᱟᱜ ᱚᱠᱛᱮ ᱨᱮ᱾ ᱛᱮ ᱠᱟᱹᱦᱛᱩᱠ ᱫᱚ ᱚᱱᱠᱟᱱ ᱥᱮᱱᱴᱮᱱᱥ ᱠᱟᱱᱟ, ᱱᱚᱰᱮ ᱤᱝᱞᱤᱥ ᱢᱤᱰᱤᱭᱟᱢ, ᱮᱥᱟᱢᱤᱥ ᱢᱤᱰᱤᱭᱟᱢ ᱨᱮᱱ ᱜᱤᱫᱽᱨᱟᱹ ᱠᱟᱱᱟ ᱠᱚ ᱥᱮ ᱵᱟᱝ? ᱤᱝᱞᱤᱥ ᱢᱤᱰᱤᱭᱟᱢ ᱟᱥᱟᱢᱤᱥ ᱢᱤᱰᱤᱭᱟᱢ ᱨᱮ᱾ ᱚᱱᱠᱟᱱ ᱥᱮᱱᱴᱮᱱᱥ ᱠᱟᱱᱟ ᱴᱟᱹᱴᱩ, ᱥᱮ ᱚᱱᱠᱟᱱ ᱵᱟᱠᱭᱚ ᱠᱟᱱᱟ, ᱥᱮ ᱥᱟᱱᱛᱟᱲᱤ ᱠᱚᱛᱮ ᱠᱚ ᱢᱮᱱᱟ ᱚᱱᱠᱟᱱ ᱟᱭᱟᱛ ᱠᱟᱱᱟ, ᱚᱱᱮ ᱚᱠᱟᱴᱟᱜ ᱛᱮᱫᱚ ᱡᱤᱵᱚᱱ ᱞᱟᱹᱜᱤᱫ ᱥᱚᱞᱦᱟᱭ ᱮᱢᱚᱜ᱾ ᱚᱱᱠᱟᱱ ᱠᱷᱟᱴᱚ ᱟᱭᱟᱛ ᱥᱮ ᱥᱚᱨᱴ ᱥᱮᱱᱴᱮᱱᱥ ᱟᱵᱚᱣᱟᱜ ᱡᱤᱵᱚᱱ ᱨᱮ ᱞᱟᱹᱜᱤᱫ ᱥᱚᱞᱦᱟᱭ ᱮᱢ ᱫᱟᱲᱮᱭᱟᱜ, ᱢᱤᱫᱴᱮᱱ ᱢᱚᱡᱽ ᱠᱟᱛᱷᱟᱭ ᱮᱢ ᱫᱟᱲᱮᱭᱟᱜ, ᱚᱱᱠᱟᱱᱟᱜ ᱠᱟᱹᱦᱛᱩᱠ ᱫᱚᱠᱚ ᱢᱮᱛᱟᱜᱼᱟ᱾ ᱥᱮ ᱟᱨᱦᱚᱸ ᱵᱟᱹᱲᱛᱤ ᱵᱚ ᱯᱩᱥᱴᱟᱹᱣᱟ, ᱟᱹᱠᱤᱞ ᱟᱱᱟᱜ ᱥᱮ ᱵᱩᱫᱽᱫᱷᱤ ᱟᱱᱟᱜ, ᱟᱹᱠᱤᱞ ᱟᱱᱟᱜ ᱥᱮ ᱵᱩᱫᱽᱫᱷᱤ ᱟᱱᱟᱜ᱾ ᱡᱟᱦᱟᱸ ᱛᱤᱥ ᱟᱹᱠᱤᱞ ᱵᱚ ᱨᱚᱲ ᱞᱮᱠᱷᱟᱡ, ᱜᱮᱭᱟᱱ ᱵᱚ ᱨᱚᱲ ᱞᱮᱠᱷᱟᱡ, ᱜᱟᱲᱵᱟᱲᱟᱜ ᱵᱚᱱ, ᱵᱟᱝ ᱫᱚ ᱢᱤᱫ ᱥᱚᱵᱫᱚ ᱠᱟᱱ, ᱵᱟᱝ ᱫᱚ ᱡᱩᱫᱟᱹ ᱡᱩᱫᱟᱹ ᱥᱚᱵᱫᱚ ᱠᱟᱱ, ᱢᱤᱫ ᱣᱟᱨᱰ ᱠᱟᱱᱟ᱾ ᱣᱤᱥᱰᱚᱢ ᱟᱨ ᱱᱚᱞᱮᱡᱽ ᱢᱤᱫ ᱥᱚᱵᱫᱚ ᱫᱚ ᱵᱟᱝ ᱠᱟᱱᱟ ᱱᱤᱥᱪᱚᱭ, ᱛᱷᱚᱲᱟ ᱡᱩᱫᱟᱹ ᱜᱮᱭᱟ, ᱯᱨᱟᱭ ᱢᱤᱫ ᱢᱤᱫ ᱜᱮᱭᱟ, ᱢᱮᱱᱠᱷᱟᱱ ᱮᱱᱦᱚᱸ ᱛᱷᱚᱲᱟ ᱡᱩᱫᱟᱹ ᱜᱮᱭᱟ᱾ ᱢᱮᱱᱠᱷᱟᱱ ᱱᱚᱰᱮ ᱫᱚ ᱵᱟᱹᱲᱛᱤ ᱵᱚᱱ ᱤᱭᱟᱹᱭᱮᱫᱮ ᱠᱟᱱᱟ, ᱯᱟᱲᱦᱟᱣ ᱫᱚ ᱟᱵᱚ ᱫᱚ ᱟᱹᱠᱤᱞ ᱨᱮᱭᱟᱜ, ᱢᱮᱛᱟᱜ ᱢᱮ ᱣᱤᱥᱰᱚᱢ᱾ ᱮᱥᱟᱢᱤᱥ ᱢᱤᱰᱤᱭᱟᱢ ᱨᱮᱱ ᱜᱤᱫᱽᱨᱟᱹ ᱠᱚ ᱣᱤᱥᱰᱚᱢ ᱫᱚ ᱪᱮᱫ ᱠᱚ ᱢᱮᱛᱟᱜᱼᱟ? ᱵᱩᱫᱽᱫᱷᱤ᱾ ᱵᱩᱫᱽᱫᱷᱤ ᱯᱮ ᱵᱩᱡᱷᱟᱹᱣ ᱜᱮᱭᱟ ᱥᱮ ᱵᱟᱝ? ᱦᱮᱸ, ᱵᱩᱫᱽᱫᱷᱤ ᱠᱚ ᱢᱮᱛᱟᱜᱼᱟ ᱟᱹᱠᱤᱞ᱾ ᱛᱮ ᱱᱚᱣᱟ ᱟᱹᱠᱤᱞ ᱨᱮᱭᱟᱜ ᱢᱤᱫᱴᱮᱱ, ᱟᱹᱠᱤᱞ ᱧᱟᱢᱚᱜ ᱨᱮᱭᱟᱜ ᱢᱤᱫᱴᱮᱱ ᱥᱮᱱᱴᱮᱱᱥ ᱥᱮ ᱵᱟᱠᱭᱚ ᱥᱮ ᱟᱭᱟᱛ᱾ ᱟᱭᱟᱛ ᱦᱚᱸ ᱵᱟᱵᱚ ᱵᱩᱡᱷᱟᱹᱣᱟ, ᱠᱟᱨᱚᱱ ᱥᱟᱱᱛᱟᱞᱤ ᱵᱷᱟᱥᱟ ᱠᱟᱱᱟ, ᱥᱟᱱᱛᱟᱞᱤ ᱵᱷᱟᱥᱟ ᱠᱟᱱᱟ᱾ ᱟᱭᱟᱛ ᱢᱟᱱᱮ ᱥᱮᱱᱴᱮᱱᱥ, ᱵᱟᱠᱭᱚ᱾ ᱟᱨ ᱟᱨᱦᱚᱸ ᱵᱟᱹᱲᱛᱤ ᱵᱚᱱ ᱯᱩᱥᱴᱟᱹᱣᱟ, ᱵᱟᱥᱛᱚᱵ ᱥᱮ ᱵᱮᱵᱚᱦᱟᱨᱤᱠ ᱡᱤᱵᱚᱱ ᱨᱮ ᱞᱟᱹᱜᱤᱫ ᱥᱚᱫᱚᱨᱮ ᱥᱟᱹᱨᱤᱭᱟᱜ ᱠᱷᱟᱴᱚ ᱠᱟᱛᱷᱟ᱾ ᱟᱵᱚ ᱚᱠᱟᱴᱟᱜ ᱫᱳᱭᱱᱚᱱᱫᱤᱱ ᱡᱤᱵᱚᱱ ᱡᱟᱯᱚᱱ ᱵᱚᱱ ᱠᱷᱮᱢᱟᱣᱮᱫ ᱠᱟᱱ, ᱫᱤᱱᱟᱹᱢ ᱫᱤᱱ ᱟᱵᱚ ᱡᱤᱭᱚᱱ ᱵᱚᱱ ᱠᱷᱮᱢᱟᱣᱮᱫ ᱠᱟᱱ, ᱱᱚᱣᱟ ᱵᱮᱵᱚᱦᱟᱨᱤᱠ ᱡᱤᱵᱚᱱ ᱨᱮ ᱞᱟᱹᱜᱤᱫ ᱚᱠᱟᱴᱟᱜ ᱵᱷᱟᱹᱜᱤᱭᱟᱜ ᱠᱟᱱ, ᱚᱱᱮ ᱚᱠᱟᱴᱟᱜ ᱥᱚᱫᱚᱨᱮᱫ ᱠᱟᱱ, ᱚᱠᱟᱴᱟᱜ ᱥᱮᱱᱴᱮᱱᱥ ᱛᱮ, ᱚᱱᱠᱟᱱᱟᱜ ᱜᱮ ᱠᱟᱹᱦᱛᱩᱠ ᱠᱚ ᱢᱮᱛᱟᱜᱼᱟ᱾ ᱯᱟᱥᱮᱡ ᱵᱚ ᱵᱩᱡᱷᱟᱹᱣ ᱮᱫᱟ᱾ ᱠᱟᱹᱛᱩ ᱢᱟᱱᱮ ᱚᱠᱟᱴᱟᱜ ᱱᱚᱝᱠᱟᱱ ᱠᱷᱟᱴᱚ ᱧᱚᱜ ᱠᱟᱛᱷᱟ, ᱥᱮᱱᱴᱮᱱᱥ, ᱢᱟᱱᱮ ᱚᱠᱟᱴᱟᱜ ᱫᱚ ᱟᱢᱟᱜ ᱵᱩᱜᱤ ᱞᱟᱹᱜᱤᱫ, ᱫᱳᱭᱱᱚᱱᱫᱤᱱ ᱡᱤᱵᱚᱱ ᱨᱮ ᱵᱮᱵᱚᱦᱟᱨᱚᱜ ᱞᱟᱹᱜᱤᱫ ᱢᱤᱫᱴᱮᱱ ᱵᱟᱠᱭᱚ ᱠᱟᱱ, ᱢᱤᱫᱴᱮᱱ ᱥᱮᱱᱴᱮᱱᱥ ᱠᱟᱱ᱾ ᱛᱮ ᱱᱚᱣᱟ ᱫᱚ ᱠᱟᱱᱟ ᱠᱟᱹᱦᱛᱩᱠ᱾ ᱛᱮ ᱱᱚᱣᱟ ᱠᱟᱹᱦᱛᱩᱠ ᱯᱩᱛᱷᱤ ᱚᱠᱚᱭ ᱚᱞ ᱠᱟᱜᱼᱟ? ᱚᱞᱚᱜ ᱫᱚ ᱠᱟᱱᱟᱭ, ᱱᱚᱣᱟ ᱨᱮ ᱠᱚᱭᱮᱠᱴᱟ ᱚᱞᱚᱜ ᱠᱚ ᱢᱮᱱᱟᱜ ᱠᱚᱣᱟ, ᱢᱮᱱᱠᱷᱟᱱ ᱮᱴᱟᱜ ᱠᱚᱣᱟᱜ ᱫᱚ ᱡᱟᱹᱥᱛᱤ ᱫᱚ ᱵᱟᱵᱚᱱ ᱜᱟᱞᱢᱟᱨᱟᱣᱟ᱾ ᱚᱠᱚᱭᱴᱟᱜ ᱠᱟᱱᱟᱭ ᱢᱩᱞ ᱚᱞᱚᱭᱤᱡ? ᱢᱩᱞ ᱚᱞᱚᱭᱤᱡ ᱫᱚ ᱠᱟᱱᱟᱭ ᱤᱥᱨᱟᱭᱮᱞ ᱠᱚᱨᱮᱱ ᱨᱟᱡᱽ ᱫᱟᱹᱵᱤᱫ ᱦᱚᱯᱚᱱ ᱥᱚᱞᱚᱢᱚᱱ᱾ ᱥᱚᱞᱚᱢᱚᱱ, ᱩᱱᱤ ᱥᱚᱞᱚᱢᱚᱱ, ᱚᱱᱮ ᱚᱠᱚᱭ ᱫᱚ ᱟᱹᱰᱤ ᱞᱮᱞᱦᱟᱭ ᱛᱟᱦᱮᱸ ᱠᱟᱱ ᱥᱮ ᱵᱟᱝ? ᱦᱮᱸ? ᱥᱚᱞᱚᱢᱚᱱ ᱨᱟᱡᱽ ᱥᱮ ᱵᱟᱭ ᱛᱟᱦᱮᱸ ᱠᱟᱱᱟ ᱞᱮᱞᱦᱟ ᱫᱚ? ᱞᱮᱞᱦᱟ ᱫᱚ ᱵᱟᱯᱮ ᱨᱚᱲ ᱮᱫᱟ ᱮᱱᱛᱮ᱾ ᱨᱚᱲ ᱞᱮᱠᱷᱟᱡ ᱤᱧ ᱠᱩᱥᱤ ᱠᱚᱜᱼᱟ᱾ ᱟᱹᱰᱤ ᱟᱹᱠᱤᱞᱮ ᱛᱟᱦᱮᱸ ᱠᱟᱱᱟ, ᱟᱹᱰᱤ ᱵᱩᱫᱽᱫᱷᱤ᱾ ᱟᱨ ᱚᱱᱟ ᱵᱩᱫᱽᱫᱷᱤ ᱫᱚ ᱚᱠᱟ ᱠᱷᱚᱡ ᱮ ᱧᱟᱢ ᱞᱮᱫᱟ? ᱢᱤᱫ ᱫᱷᱚᱢ ᱠᱩᱠᱢᱩ ᱛᱮ ᱤᱥᱚᱨ ᱵᱟᱵᱟ ᱥᱚᱸᱜᱮ ᱜᱟᱞᱢᱟᱨᱟᱣ ᱠᱟᱱ ᱛᱟᱦᱮᱸᱱᱟ᱾ ᱟᱨ ᱜᱟᱞᱢᱟᱨᱟᱣ ᱡᱚᱠᱷᱮᱡ ᱤᱥᱚᱨ ᱵᱟᱵᱟ ᱫᱚᱭ ᱢᱮᱛᱟ ᱫᱮᱭᱟ, "ᱢᱟ ᱠᱷᱚᱡᱚᱜ ᱢᱮ, ᱪᱮᱫ ᱡᱟᱹᱨᱩᱲᱟᱢ ᱠᱟᱱᱟ? ᱠᱷᱚᱡᱚᱜ ᱢᱮ, ᱪᱮᱫ ᱡᱟᱹᱨᱩᱲᱟᱢ ᱠᱟᱱᱟ?" ᱛᱮ ᱥᱚᱞᱚᱢᱚᱱ ᱨᱟᱡᱽ ᱫᱚ ᱥᱚᱱᱟ ᱦᱚᱸ ᱵᱟᱭ ᱠᱷᱚᱡ ᱞᱮᱫᱟ, ᱡᱮ 1000 ᱢᱚᱱ ᱥᱚᱱᱟ ᱥᱮ ᱨᱩᱯᱟᱹ ᱦᱚᱸ ᱵᱟᱭ ᱠᱷᱚᱡ ᱞᱮᱫᱟ, ᱴᱟᱠᱟ ᱯᱚᱭᱥᱟ ᱦᱚᱸ ᱵᱟᱭ ᱠᱷᱚᱡ ᱞᱮᱫᱟ, ᱟᱨ ᱪᱮᱫ ᱦᱚᱸ ᱚᱱᱠᱟᱱᱟᱜ ᱵᱷᱟᱜᱮᱭᱟᱜ ᱡᱤᱱᱤᱥ ᱠᱚᱫᱚ ᱵᱟᱭ ᱠᱷᱚᱡ ᱞᱮᱫᱟ᱾ ᱩᱱᱤ ᱫᱚᱭ ᱠᱷᱚᱡ ᱠᱮᱫᱟ, "ᱮ ᱤᱥᱚᱨ ᱵᱟᱵᱟ, ᱟᱹᱠᱤᱞ ᱤᱢᱟᱹᱧ ᱢᱮ, ᱵᱩᱫᱽᱫᱷᱤ ᱤᱢᱟᱹᱧ ᱢᱮ, ᱡᱮᱢᱚᱱ ᱟᱢᱨᱮᱱ ᱦᱚᱲ ᱠᱚ, ᱛᱟᱢᱮ ᱤᱥᱨᱟᱭᱮᱞ ᱦᱚᱲ ᱠᱚ ᱤᱧ ᱪᱟᱞᱟᱣ ᱫᱟᱲᱮᱭᱟᱠᱚ ᱢᱚᱡᱽ ᱛᱮ, ᱢᱚᱡᱽ ᱛᱮᱧ ᱪᱟᱞᱟᱣ ᱵᱟᱱᱟᱣ ᱫᱟᱲᱮᱭᱟᱠᱚ᱾" ᱟᱫᱚ ᱤᱥᱚᱨ ᱵᱟᱵᱟ ᱫᱚ ᱪᱮᱫ ᱮ ᱢᱮᱱ ᱠᱮᱫᱟ? "ᱴᱷᱤᱠ ᱜᱮᱭᱟ, ᱟᱢ ᱞᱮᱠᱟᱱ ᱟᱹᱠᱤᱞᱟᱱ ᱦᱚᱲ ᱟᱨ ᱫᱷᱟᱹᱨᱛᱤ ᱨᱮᱫᱚ ᱵᱟᱠᱚ ᱦᱩᱭᱩᱜᱼᱟ᱾" ᱢᱮᱱᱠᱷᱟᱱ ᱤᱥᱚᱨ ᱵᱟᱵᱟ ᱫᱚ ᱮᱠᱮᱱ ᱵᱩᱫᱽᱫᱷᱤ ᱢᱚᱛᱚ ᱫᱚ ᱵᱟᱝ, ᱟᱨᱦᱚᱸ ᱫᱷᱚᱱ ᱥᱚᱢᱯᱚᱛᱤ ᱦᱚᱸᱭ ᱮᱢᱟᱣᱟᱫᱮᱭᱟ, ᱵᱟᱭ ᱠᱷᱚᱡ ᱞᱮᱫ ᱨᱮᱦᱚᱸ᱾ ᱛᱚ ᱩᱱᱤ ᱥᱚᱞᱚᱢᱚᱱ ᱱᱚᱣᱟ ᱨᱮᱱ ᱢᱩᱞ ᱚᱞᱚᱭᱤᱡ ᱠᱟᱱᱟᱭ, ᱱᱚᱣᱟ ᱠᱟᱹᱦᱛᱩᱠ ᱯᱩᱛᱷᱤ ᱨᱮᱱ᱾ ᱛᱮ ᱱᱚᱣᱟ ᱠᱟᱹᱦᱛᱩᱠ ᱫᱚ ᱛᱤᱥ ᱛᱤᱱᱟᱹᱜ ᱢᱟᱨᱮᱭᱟ? ᱱᱚᱣᱟ ᱯᱩᱛᱷᱤ, ᱱᱚᱣᱟ ᱚᱠᱟᱴᱟᱜ ᱠᱚ ᱚᱞ ᱟᱠᱟᱫ, ᱱᱚᱣᱟ ᱛᱤᱱᱟᱹᱜ ᱢᱟᱨᱮᱭᱟ? ᱛᱤᱥ ᱨᱮᱠᱚ ᱚᱞ ᱟᱠᱟᱫᱼᱟ? ᱧᱮᱞᱮᱫ ᱞᱮᱠᱷᱟᱡ ᱵᱚᱱ ᱧᱟᱢᱮᱫ ᱠᱟᱱᱟ, 1015 ᱠᱷᱚᱱ 975 ᱵᱚᱪᱷᱚᱨ ᱡᱤᱥᱩ ᱢᱟᱹᱥᱤ ᱡᱟᱱᱟᱢᱚᱜ ᱞᱟᱦᱟ᱾ ᱢᱮᱛᱟᱜ ᱢᱮ, ᱡᱤᱥᱩ ᱢᱟᱹᱥᱤ ᱡᱟᱱᱟᱢᱚᱜ ᱞᱟᱦᱟ 1015 ᱠᱷᱚᱱ 975 ᱵᱚᱪᱷᱚᱨ ᱞᱟᱦᱟᱨᱮ᱾ ᱛᱚᱵᱮ ᱟᱹᱰᱤ ᱫᱤᱱ ᱨᱮᱭᱟᱜ ᱠᱟᱱᱟ ᱥᱮ ᱵᱟᱝ? ᱢᱚᱴᱟᱢᱩᱴᱤ 1000 ᱵᱚᱪᱷᱚᱨ ᱞᱟᱦᱟ᱾ ᱡᱤᱥᱩ ᱢᱟᱹᱥᱤ ᱡᱟᱱᱟᱢᱚᱜ ᱠᱷᱚᱱ ᱟᱨᱦᱚᱸ ᱦᱟᱱᱛᱮ 1000 ᱵᱚᱪᱷᱚᱨ ᱞᱟᱦᱟ ᱨᱮᱭᱟᱜ ᱠᱟᱱᱟ᱾ ᱩᱱᱟᱹᱜ ᱞᱟᱦᱟ ᱨᱮᱭᱟᱜ ᱠᱟᱛᱷᱟ ᱠᱚ ᱥᱮ ᱚᱱᱟ ᱚᱠᱛᱮ ᱨᱮ ᱥᱚᱞᱚᱢᱚᱱ ᱫᱚ ᱨᱟᱡᱽ ᱮ ᱛᱟᱦᱮᱸ ᱠᱟᱱᱟ ᱟᱨ ᱱᱚᱣᱟ ᱠᱟᱛᱷᱟ ᱠᱚᱭ ᱨᱚᱲ ᱞᱮᱫᱟ ᱥᱚᱞᱚᱢᱚᱱ᱾ ᱛᱚᱵᱮ ᱛᱮᱦᱮᱧ ᱱᱚᱰᱮ ᱯᱮ ᱡᱟᱨᱣᱟ ᱟᱠᱟᱱ ᱥᱟᱱᱰᱮ ᱥᱠᱩᱞ ᱥᱴᱩᱰᱮᱱᱴᱥ ᱠᱚ ᱟᱨ ᱭᱩᱛ ᱠᱚ ᱥᱮ ᱜᱚ ᱵᱟᱵᱟ ᱠᱚ, ᱵᱚᱭᱦᱟ ᱠᱚ, ᱱᱚᱣᱟ ᱠᱟᱹᱦᱛᱩᱠ ᱱᱚᱝᱠᱟ ᱵᱚ ᱵᱩᱡᱷᱟᱹᱣ ᱠᱮᱭᱟ, ᱥᱮ ᱱᱚᱣᱟ ᱠᱟᱛᱷᱟ ᱠᱚ ᱥᱮ ᱠᱟᱹᱦᱛᱩᱠ ᱨᱮᱭᱟᱜ ᱡᱚᱛᱚ ᱠᱟᱛᱷᱟ ᱜᱮ ᱱᱚᱝᱠᱟ ᱵᱚ ᱵᱩᱡᱷᱟᱹᱣ ᱠᱮᱭᱟ, ᱱᱚᱣᱟ ᱫᱚ ᱮᱠᱮᱱ ᱜᱤᱫᱽᱨᱟᱹ ᱞᱟᱹᱜᱤᱫ ᱠᱟᱱᱟ, ᱮᱠᱮᱱ ᱥᱟᱱᱰᱮ ᱥᱠᱩᱞ ᱜᱤᱫᱽᱨᱟᱹ ᱥᱮ ᱠᱟᱹᱴᱤᱡ ᱜᱤᱫᱽᱨᱟᱹ ᱞᱟᱹᱜᱤᱫ ᱠᱟᱱᱟ᱾ ᱢᱮᱱᱠᱷᱟᱱ ᱚᱱᱠᱟ ᱫᱚ ᱵᱟᱝ ᱠᱟᱱᱟ᱾ ᱱᱚᱣᱟ ᱫᱚ ᱟᱹᱰᱤ ᱪᱚᱛᱩᱨᱟᱞᱤ, ᱟᱹᱰᱤ ᱦᱩᱥᱤᱭᱟᱹᱨ ᱛᱮ ᱚᱞ ᱟᱠᱟᱱᱟ᱾ ᱟᱹᱰᱤ ᱛᱮ ᱚᱞᱚᱜ ᱤᱡ ᱫᱚ ᱱᱩᱱᱟᱹᱜ ᱦᱩᱥᱤᱭᱟᱹᱨ ᱜᱮ ᱚᱞ ᱟᱠᱟᱫᱟ, ᱡᱮᱢᱚᱱ ᱩᱥᱟᱹᱨᱟ ᱫᱚ ᱵᱟᱢ ᱵᱩᱡᱷᱟᱹᱣ ᱫᱟᱲᱮᱭᱟᱜ᱾ ᱟᱨ ᱱᱚᱣᱟ ᱨᱮᱫᱚ ᱤᱥᱚᱨᱟᱜ ᱵᱟᱵᱟᱧᱪᱟᱣ ᱠᱟᱹᱢᱤ ᱯᱚᱱᱛᱷᱟ ᱨᱮᱭᱟᱜ ᱠᱮᱱᱫᱨᱚ ᱵᱤᱱᱫᱩ ᱠᱟᱱᱟ᱾ ᱱᱚᱣᱟ ᱫᱚ ᱥᱮᱱᱴᱟᱨ ᱠᱟᱱᱟ᱾ ᱤᱥᱚᱨᱟᱜ ᱚᱠᱟᱴᱟᱜ ᱵᱟᱵᱟᱧᱪᱟᱣ ᱠᱟᱹᱢᱤ, ᱚᱱᱟ ᱚᱠᱟᱴᱟᱜ ᱯᱚᱱᱛᱷᱟ ᱢᱮᱱᱟᱜ ᱛᱟᱭ, ᱚᱱᱟ ᱨᱮᱭᱟᱜ ᱠᱮᱱᱫᱨᱚ ᱵᱤᱱᱫᱩ ᱠᱟᱱᱟ, ᱥᱮᱱᱴᱟᱨ ᱠᱟᱹᱦᱛᱩᱠ ᱯᱩᱛᱷᱤ ᱫᱚ᱾ ᱟᱨ ᱱᱚᱣᱟ ᱯᱩᱛᱷᱤ ᱫᱚ ᱡᱮᱢᱚᱱ ᱩᱥᱟᱹᱨᱟ ᱡᱟᱦᱟᱸᱭ ᱜᱮ ᱚᱠᱚᱭ ᱚᱞ ᱠᱮᱫᱟ, ᱪᱮᱫ ᱞᱮᱠᱟᱛᱮ ᱚᱞ ᱠᱮᱫᱟ, ᱱᱚᱣᱟ ᱫᱚ ᱡᱮᱢᱚᱱ ᱟᱞᱚ ᱠᱚ ᱵᱩᱡᱷᱟᱹᱣ ᱜᱚᱫ ᱫᱟᱲᱮᱭᱟᱜ᱾ ᱛᱚᱵᱮ ᱛᱮᱦᱮᱧ ᱚᱠᱟᱴᱟᱜ ᱵᱚᱱ ᱡᱟᱹᱥᱛᱤ ᱵᱚᱱ ᱯᱟᱲᱦᱟᱣᱟ ᱥᱮ ᱡᱟᱹᱥᱛᱤ ᱵᱚᱱ ᱠᱷᱚᱸᱫᱽᱨᱚᱸᱫᱟ, ᱟᱨ ᱱᱚᱣᱟ ᱠᱚᱧ ᱞᱟᱹᱭᱮᱫ ᱠᱟᱱᱟ, ᱱᱚᱣᱟ ᱫᱚ ᱮᱠᱮᱱ ᱟᱵᱚ ᱡᱮᱢᱚᱱ ᱵᱟᱹᱲᱛᱤ ᱵᱚ ᱵᱩᱡᱷᱟᱹᱣ, ᱵᱟᱹᱲᱛᱤ ᱵᱚ ᱵᱩᱡᱷᱟᱹᱣᱟ᱾ ᱢᱤᱫᱴᱮᱡ ᱰᱟᱝᱨᱟ ᱪᱷᱟᱯᱟ ᱡᱩᱫᱤ ᱵᱞᱮᱠ ᱵᱳᱨᱰ ᱨᱮ ᱠᱷᱟᱹᱞᱤ ᱵᱟᱨᱟᱵᱟᱨᱤ ᱠᱷᱚᱱ ᱱᱟᱛᱮ ᱪᱟᱬᱵᱚᱞ ᱥᱮᱫ ᱤᱧ ᱵᱮᱱᱟᱣ ᱞᱮᱠᱷᱟᱡ ᱫᱚ ᱵᱟᱝ ᱵᱩᱡᱩᱜᱼᱟ, ᱥᱮ ᱵᱟᱝ? ᱟᱫᱚ ᱵᱚᱦᱚᱜ ᱠᱷᱚᱱ ᱚᱠᱟ ᱪᱟᱬᱵᱚᱞ ᱫᱷᱟᱹᱵᱤᱡ ᱤᱧ ᱵᱮᱱᱟᱣ ᱞᱮᱠᱷᱟᱡ ᱫᱚᱧ ᱨᱚᱲ ᱜᱚᱫᱟ, ᱱᱩᱭ ᱢᱟ ᱰᱟᱝᱨᱟ ᱠᱟᱱ᱾ ᱟᱨ ᱚᱱᱟ ᱛᱮᱜᱮ ᱵᱚᱱ ᱠᱩᱨᱩᱢᱩᱴᱩᱭᱮᱫᱟ, ᱡᱮᱢᱚᱱ ᱛᱷᱚᱲᱟ ᱜᱟᱱ ᱥᱚᱢᱚᱭ ᱛᱮᱜᱮ ᱡᱚᱛᱚ ᱵᱚ ᱵᱩᱡᱷᱟᱹᱣ ᱫᱟᱲᱮᱭᱟᱜᱼᱟ᱾ ᱱᱚᱣᱟ ᱠᱟᱹᱦᱛᱟᱹ ᱯᱩᱛᱷᱤ ᱨᱮ ᱱᱚᱝᱠᱟ ᱦᱟᱹᱴᱤᱧ ᱠᱟᱱᱟ, ᱱᱚᱰᱮ ᱫᱚ ᱟᱹᱠᱤᱞᱮ ᱱᱮᱣᱛᱟ ᱠᱟᱱᱟ, ᱱᱮᱱᱮᱣᱛᱟ ᱠᱟᱱᱟᱭ᱾ ᱟᱹᱠᱤᱞ ᱢᱟᱱᱮ ᱵᱩᱫᱽᱫᱷᱤ ᱫᱚᱭ ᱦᱚᱦᱚ ᱟᱵᱚᱱ ᱠᱟᱱᱟᱭ, ᱱᱮᱣᱛᱟᱭᱮᱫ ᱵᱚᱱ ᱠᱟᱱᱟᱭ, "ᱦᱤᱡᱩᱜ ᱯᱮ, ᱦᱤᱡᱩᱜ ᱯᱮ", ᱱᱮᱣᱛᱟ᱾ ᱤᱱᱟᱹ ᱠᱟᱛᱮ ᱱᱚᱣᱟ ᱫᱚ 1 ᱠᱷᱚᱱ 21 ᱠᱟᱹᱞᱤ ᱨᱮ, ᱱᱚᱣᱟ ᱫᱚ ᱡᱚᱛᱚ ᱫᱚ ᱱᱮᱣᱛᱟ ᱠᱟᱛᱷᱟ ᱠᱟᱱᱟ᱾ ᱟᱡ ᱨᱮᱱ ᱜᱤᱫᱽᱨᱟᱹ ᱠᱚ, ᱤᱥᱨᱟᱭᱮᱞ ᱦᱚᱲ ᱠᱚ ᱱᱚᱣᱟ ᱚᱞᱟᱜ ᱥᱮᱫ ᱛᱮ ᱱᱮᱣᱛᱟᱭᱮᱫ ᱠᱟᱱᱟ, "ᱫᱮᱞᱟ ᱦᱤᱡᱩᱜ ᱯᱮ ᱤᱧ ᱴᱷᱮᱱ᱾" ᱤᱱᱟᱹ ᱠᱟᱛᱮ 1 ᱠᱷᱚᱱ 3 ᱠᱟᱹᱞᱤ ᱨᱮ ᱦᱮᱱᱟᱜᱼᱟ ᱚᱱᱟ ᱱᱮᱣᱛᱟ ᱫᱚ᱾ ᱟᱨ 4 ᱠᱷᱚᱱ 21 ᱠᱟᱹᱞᱤ ᱨᱮᱫᱚ ᱟᱡ ᱨᱮᱭᱟᱜ ᱮ ᱨᱚᱲᱮᱫᱼᱟ᱾ ᱟᱡ ᱫᱚᱭ ᱚᱠᱚᱭ ᱠᱟᱱᱟ? ᱟᱹᱠᱤᱞ ᱫᱚᱭ ᱚᱠᱚᱭ ᱠᱟᱱᱟ? ᱵᱩᱫᱽᱫᱷᱤ ᱫᱚᱭ ᱚᱠᱚᱭ ᱠᱟᱱᱟ? ᱵᱩᱫᱽᱫᱷᱤ ᱫᱚᱭ ᱚᱠᱚᱭ ᱠᱟᱱᱟ? ᱱᱚᱣᱟ ᱨᱮᱭᱟᱜ ᱵᱚᱱ ᱧᱟᱢᱮᱫ ᱠᱟᱱᱟ᱾ ᱤᱱᱟᱹ ᱠᱷᱚᱱ 22 ᱠᱷᱚᱱ 31 ᱫᱷᱟᱹᱵᱤᱡ ᱫᱚ ᱟᱹᱠᱤᱞ ᱨᱮᱭᱟᱜ ᱮᱛᱚᱦᱚᱵ ᱨᱮᱭᱟᱜ ᱮ ᱨᱚᱲ ᱮᱫᱟ᱾ ᱟᱹᱠᱤᱞ ᱫᱚ ᱪᱮᱫ ᱞᱮᱠᱟᱛᱮ ᱮᱛᱚᱦᱚᱵ ᱮᱱᱟ, ᱛᱤᱥ ᱥᱤᱨᱡᱟᱹᱣ ᱮᱱᱟ, ᱪᱮᱫ ᱞᱮᱠᱟᱛᱮ ᱮᱛᱚᱦᱚᱵ ᱮᱱᱟ, ᱚᱱᱟ ᱨᱮᱭᱟᱜ ᱮ ᱨᱚᱲᱮᱫ ᱠᱟᱱᱟ, ᱥᱮ ᱚᱱᱟ ᱨᱮᱭᱟᱜ ᱵᱚᱱ ᱧᱟᱢ ᱮᱫᱟ᱾ ᱤᱱᱟᱹ ᱠᱟᱛᱮ 32 ᱠᱷᱚᱱ 35, ᱚᱠᱟᱴᱟᱜ ᱴᱚᱯᱤᱠᱥ ᱢᱮᱱᱟᱜ ᱛᱮᱦᱮᱧ, ᱚᱠᱟᱴᱟᱜ ᱢᱮᱱ ᱵᱤᱥᱚᱭ ᱢᱮᱱᱟᱜ, 32 ᱠᱷᱚᱱ 35 ᱫᱷᱟᱹᱵᱤᱡ ᱨᱮᱭᱟᱜ ᱠᱟᱛᱷᱟ ᱠᱟᱱᱟ᱾ ᱤᱱᱟᱹ ᱵᱤᱥᱚᱭ ᱜᱮ ᱢᱮᱛᱟᱜ ᱢᱮ ᱥᱟᱨᱦᱟᱣ, ᱥᱟᱨᱦᱟᱣ ᱠᱟᱛᱷᱟ ᱢᱮᱱᱟᱜᱼᱟ᱾ ᱵᱷᱟᱹᱜᱟᱱ ᱜᱮᱭᱟ ᱠᱚ, ᱩᱱᱠᱩ ᱫᱚᱠᱚ ᱵᱷᱟᱹᱜᱟᱱ ᱜᱮᱭᱟ᱾ ᱦᱮᱸ, ᱚᱠᱚᱭ ᱠᱚᱪᱚᱝ ᱟᱵᱚ ᱢᱩᱫᱽᱨᱮ ᱵᱷᱟᱹᱜᱟᱱ ᱜᱮᱭᱟ ᱵᱚᱱ᱾ ᱤᱱᱟᱹ ᱠᱟᱛᱮ ᱢᱩᱪᱟᱹᱫ ᱠᱟᱹᱞᱤ ᱢᱮᱛᱟᱜ ᱢᱮ 36 ᱠᱟᱹᱞᱤ ᱨᱮ, 36 ᱠᱟᱹᱞᱤ ᱨᱮᱫᱚᱭ ᱪᱟᱦᱟᱣᱮᱫ ᱵᱚᱱᱟᱭ, ᱥᱟᱵᱫᱷᱟᱱᱮᱫ ᱵᱚᱱᱟᱭ, ᱥᱟᱵᱫᱷᱟᱱ ᱣᱟᱨᱰ ᱮ ᱮᱢᱟ ᱵᱚᱱ ᱠᱟᱱᱟ᱾ ᱟᱨ ᱱᱚᱣᱟ ᱜᱮ ᱛᱷᱚᱲᱟ ᱛᱷᱚᱲᱟ, ᱛᱷᱚᱲᱟ ᱛᱷᱚᱲᱟ ᱵᱚᱱ ᱜᱟᱞᱢᱟᱨᱟᱣ ᱤᱫᱤᱭᱟ᱾ ᱛᱮ ᱟᱹᱠᱤᱞ, ᱫᱤᱥᱟᱹᱭ ᱯᱮ, ᱟᱹᱠᱤᱞ ᱫᱚ ᱵᱩᱫᱽᱫᱷᱤ ᱠᱚ ᱢᱮᱛᱟᱜᱼᱟ ᱮᱥᱟᱢᱤᱥ ᱛᱮ᱾ ᱫᱤᱥᱟᱹᱭ ᱯᱮ ᱛᱚ, ᱛᱷᱚᱲᱟ ᱨᱮᱥᱯᱚᱱᱥ ᱯᱮ, ᱛᱷᱚᱲᱟ ᱨᱚᱲ ᱯᱮ, ᱛᱷᱚᱲᱟ ᱜᱟᱱ ᱨᱚᱲ ᱯᱮ᱾ ᱫᱤᱥᱟᱹᱭ ᱯᱮ ᱥᱮ ᱵᱟᱝ? ᱦᱮᱸ? ᱟᱹᱠᱤᱞ, ᱡᱟᱦᱟᱸᱭ ᱨᱚᱲ ᱠᱷᱟᱡ ᱟᱹᱠᱤᱞ, ᱟᱹᱰᱤ ᱟᱹᱠᱤᱞᱟᱱ ᱦᱚᱲ ᱠᱟᱱᱟᱭ ᱭᱟ᱾ ᱟᱯᱮ ᱠᱚᱲᱟ ᱦᱚᱲ ᱚᱱᱠᱟ ᱯᱮ ᱨᱚᱲ ᱠᱷᱟᱡ, ᱢᱟᱱᱮ ᱟᱹᱰᱤ ᱵᱩᱫᱽᱫᱷᱤ ᱦᱚᱲ ᱠᱟᱱᱟᱭ᱾ ᱵᱩᱫᱽᱫᱷᱤ ᱢᱟᱯᱮ ᱨᱚᱲ ᱵᱟᱲᱟᱭ ᱜᱮ᱾ ᱟᱫᱚᱢ ᱦᱚᱲ ᱢᱟ ᱵᱩᱫᱽᱫᱷᱤ ᱠᱚ ᱨᱚᱲ, ᱵᱩᱫᱽᱫᱷᱤ᱾ ᱵᱚ ᱩ ᱜᱚ ᱫᱷᱚ ᱦᱚ ᱤ, ᱵᱩᱫᱽᱫᱷᱤ᱾ ᱵᱩᱫᱽᱫᱷᱤ ᱫᱚ ᱵᱟᱝ, ᱵᱩᱫᱽᱫᱷᱤ᱾ ᱡᱟᱭᱦᱳᱠ, ᱛᱮ ᱵᱩᱫᱽᱫᱷᱤ ᱫᱚᱭ ᱚᱠᱟ ᱠᱷᱚᱱᱮ ᱦᱚᱦᱚᱭᱮᱫ ᱠᱟᱱᱟ? ᱩᱥᱩᱞ ᱡᱟᱭᱜᱟ ᱠᱷᱚᱱ᱾ ᱩᱥᱩᱞ, ᱮᱠᱫᱚᱢ ᱩᱥᱩᱞ ᱠᱷᱚᱱ᱾ ᱡᱟᱦᱟᱸ ᱛᱤᱥ ᱱᱚᱜᱼᱚᱭ ᱧᱮᱞ ᱢᱮ, ᱱᱚᱰᱮ ᱫᱚ ᱪᱮᱫ ᱞᱟᱹᱜᱤᱫ ᱠᱚ ᱩᱥᱩᱞ ᱠᱟᱜᱼᱟ? ᱵᱟᱠᱷᱟᱡ ᱫᱚ ᱪᱮᱫ ᱩᱱᱟᱹᱜ ᱦᱟᱨᱚᱱ ᱠᱟᱛᱮ ᱫᱚ ᱱᱚᱰᱮ ᱥᱚᱢᱟᱱ ᱨᱮᱜᱮ ᱵᱚᱱ ᱜᱟᱞᱢᱟᱨᱟᱣ ᱫᱟᱲᱮ ᱠᱮᱭᱟ᱾ ᱡᱮᱢᱚᱱ ᱡᱚᱛᱚ ᱦᱚᱲ ᱯᱮ ᱟᱸᱡᱚᱢ, ᱚᱱᱟ ᱞᱟᱹᱜᱤᱫ ᱜᱮᱛᱚ ᱥᱴᱮᱡᱽ ᱫᱚ ᱵᱮᱱᱟᱣ ᱠᱟᱱᱟ᱾ ᱥᱴᱮᱡᱽ ᱫᱚ ᱚᱱᱟ ᱞᱟᱹᱜᱤᱫ ᱵᱮᱱᱟᱣ ᱠᱟᱱᱟ, ᱡᱮᱢᱚᱱ ᱡᱚᱛᱚ ᱦᱚᱲ ᱢᱚᱡᱽ ᱛᱮᱯᱮ ᱟᱸᱡᱚᱢ ᱫᱟᱲᱮᱭᱟᱜᱼᱟ᱾ ᱵᱟᱠᱷᱟᱡ ᱢᱟ ᱱᱟᱦᱟᱜ ᱱᱚᱰᱮ ᱚᱠᱚᱭ ᱠᱚ ᱛᱟᱦᱮᱱᱟ, ᱚᱠᱚᱭ ᱠᱚ ᱨᱚᱲᱟ, ᱩᱱᱠᱩ ᱢᱟ ᱵᱟᱯᱮ ᱟᱸᱡᱚᱢ ᱠᱚ᱾ ᱛᱚ ᱚᱱᱠᱟ ᱞᱮᱠᱟ ᱜᱮ ᱵᱩᱫᱽᱫᱷᱤ ᱥᱮ ᱟᱹᱠᱤᱞ ᱫᱚ ᱩᱥᱩᱞ ᱡᱟᱭᱜᱟ ᱠᱷᱚᱱᱮ ᱦᱚᱦᱚ ᱠᱟᱱᱟ᱾ ᱟᱨ ᱫᱚ ᱵᱟᱹᱴᱤᱭᱟᱹ ᱠᱷᱚᱱ, ᱫᱚ ᱵᱟᱹᱴᱤᱭᱟᱹ ᱯᱮ ᱵᱩᱡᱷᱟᱹᱣ ᱜᱮᱭᱟ? ᱯᱟᱥᱮ ᱯᱮ ᱵᱩᱡᱷᱟᱹᱣ ᱜᱮᱭᱟ, ᱦᱟᱝ? ᱫᱚ ᱵᱟᱹᱴᱤᱭᱟᱹ ᱠᱷᱚᱱᱮ ᱦᱚᱦᱚᱭᱮ ᱠᱟᱱᱟ᱾ ᱟᱨ ᱱᱟᱝᱜᱽᱨᱟᱦᱟ ᱨᱮᱭᱟᱜ ᱩᱰᱩᱠᱚᱜ, ᱞᱟᱹᱴᱩ ᱞᱟᱹᱴᱩ ᱢᱟᱱᱮ ᱥᱤᱴᱤ, ᱱᱚᱜᱚᱨ, ᱚᱱᱟ ᱨᱮᱭᱟᱜ ᱩᱰᱩᱠᱚᱜ ᱫᱩᱣᱟᱹᱨ ᱴᱷᱮᱡ, ᱚᱸᱰᱮ ᱫᱚ ᱡᱚᱛᱚ ᱦᱚᱲ ᱠᱚ ᱵᱚᱞᱚᱜᱼᱟ, ᱡᱚᱛᱚ ᱦᱚᱲ ᱠᱚ ᱩᱰᱩᱠᱚᱜᱼᱟ᱾ ᱚᱱᱠᱟᱱ ᱡᱟᱭᱜᱟ ᱨᱮ ᱵᱩᱫᱽᱫᱷᱤ ᱫᱚᱭ ᱦᱚᱦᱚᱭᱮᱫ ᱠᱟᱱᱟᱭ, ᱱᱮᱣᱛᱟᱭᱮᱫ ᱵᱚᱱ ᱠᱟᱱᱟᱭ, ᱫᱮᱞᱟ, ᱫᱮᱞᱟ ᱦᱤᱡᱩᱜ ᱯᱮ᱾ ᱛᱚᱵᱮ ᱱᱚᱰᱮ ᱟᱨᱦᱚᱸ ᱵᱚᱱ ᱧᱮᱞᱟ, ᱟᱡ ᱨᱮᱭᱟᱜ ᱫᱚ ᱪᱮᱫ ᱮ ᱨᱚᱲ ᱮᱫᱟ? ᱵᱩᱫᱽᱫᱷᱤ ᱱᱤᱡᱮᱨᱟᱜ ᱫᱚ ᱪᱮᱫ ᱮ ᱨᱚᱲ ᱮᱫᱟ? ᱛᱮ ᱤᱝᱞᱤᱥ ᱛᱮ ᱱᱚᱝᱠᱟ ᱵᱚ ᱢᱮᱱ ᱠᱮᱭᱟ, ᱥᱮᱞᱯᱷ ᱮᱰᱢᱟᱭᱨᱮᱥᱚᱱ, ᱱᱤᱡᱮᱨ ᱛᱮ ᱱᱤᱡᱮᱨ ᱥᱟᱨᱦᱟᱣ᱾ ᱱᱤᱡᱮᱨᱟᱜ ᱮᱢ ᱨᱚᱲ ᱠᱷᱟᱡ ᱡᱟᱦᱟᱸᱭ ᱜᱮ, ᱥᱮ ᱤᱧ ᱫᱚᱧ ᱩᱢᱩᱠ ᱠᱟᱱᱟ, ᱛᱩᱢᱩᱠ ᱠᱟᱱᱟ, ᱱᱚᱝᱠᱟᱧ ᱵᱟᱲᱟᱭᱟ, ᱦᱟᱱᱠᱟᱧ ᱵᱟᱲᱟᱭᱟ᱾ ᱱᱚᱣᱟ ᱫᱚ ᱥᱟᱨᱦᱟᱜ ᱠᱟᱱᱟ ᱥᱮ ᱱᱤᱡᱮᱨᱟᱜ ᱨᱚᱲ, ᱱᱤᱡᱮᱨᱟᱜ ᱮ ᱚᱠᱟᱴᱟᱜ ᱮ ᱜᱚᱦᱟᱭᱮᱫ ᱠᱟᱱ, ᱚᱠᱚᱭ ᱠᱟᱱᱟᱭ, ᱪᱮᱫ ᱞᱮᱠᱟᱱᱤᱡ ᱠᱟᱱᱟᱭ᱾ ᱱᱚᱰᱮ ᱫᱚ ᱩᱱᱠᱩᱭ ᱢᱮᱛᱟ ᱠᱚ ᱠᱟᱱᱟ ᱠᱷᱟᱴᱚ ᱵᱩᱫᱟᱱ ᱠᱚ ᱟᱨ ᱟᱞ ᱵᱩᱫᱟ ᱦᱚᱲ ᱠᱚ ᱵᱩᱡᱷᱟᱹᱣ ᱡᱚᱝ ᱞᱟᱹᱜᱤᱫ ᱮ ᱦᱚᱦᱚ ᱟᱠᱚ ᱠᱟᱱᱟ, ᱡᱮᱢᱚᱱ ᱥᱚᱨᱚᱥᱟᱜ ᱟᱨ ᱴᱷᱤᱠᱟᱜ ᱠᱚ ᱟᱸᱡᱚᱢ᱾ ᱠᱷᱟᱴᱚ ᱵᱩᱡᱟᱱ ᱠᱚ ᱟᱨ ᱟᱞ ᱵᱩᱫᱷᱟ, ᱚᱱᱮ ᱚᱠᱚᱭ ᱛᱷᱚᱲᱟ ᱜᱟᱱ ᱵᱩᱫᱽᱫᱷᱤ ᱢᱮᱱᱟᱜ ᱛᱟᱠᱚ ᱟᱨ ᱟᱨᱦᱚᱸ ᱰᱷᱮᱨ ᱧᱚᱜ ᱜᱮ ᱵᱩᱫᱽᱫᱷᱤ ᱵᱟᱹᱱᱩᱜ ᱛᱟᱠᱚ, ᱚᱱᱠᱟᱱ ᱠᱚ ᱦᱚᱦᱚ ᱟᱠᱚ ᱠᱟᱱᱟ, ᱡᱮᱢᱚᱱ ᱥᱚᱨᱚᱥᱟᱜ ᱪᱮᱫ ᱠᱟᱱᱟ, ᱥᱚᱨᱚᱥ ᱩᱛᱟᱹᱨᱟᱜ, ᱵᱷᱟᱜᱮ ᱩᱛᱟᱹᱨᱟᱜ, ᱚᱱᱟ ᱡᱤᱱᱤᱥ ᱠᱚ ᱵᱩᱡᱷᱟᱹᱣ᱾ ᱟᱫᱚ ᱱᱚᱝᱠᱟ ᱵᱚ ᱢᱮᱱ ᱠᱮᱭᱟ, ᱱᱤᱛᱚᱜ ᱵᱷᱟᱜᱮ ᱩᱛᱟᱹᱨᱟᱜ ᱪᱮᱫ ᱠᱟᱱᱟ? ᱥᱚᱱᱟ, ᱥᱮ ᱵᱟᱝ? ᱥᱚᱱᱟ ᱫᱚ ᱡᱚᱛᱚ ᱠᱷᱚᱱ ᱵᱷᱟᱜᱮ ᱩᱛᱟᱹᱨᱟᱜ᱾ ᱡᱟ ᱩᱰᱤᱡ ᱥᱚᱱᱟ ᱨᱮ ᱟᱭᱢᱟ ᱦᱟᱡᱟᱨ ᱴᱟᱠᱟ ᱧᱟᱢᱚᱜᱼᱟ, ᱡᱟ ᱩᱰᱤᱡ ᱥᱚᱱᱟ ᱨᱮ᱾ ᱢᱮᱱᱠᱷᱟᱡ ᱚᱱᱟ ᱥᱚᱱᱟ ᱠᱷᱚᱱ ᱦᱚᱸ, ᱥᱮ ᱨᱩᱯᱟᱹ ᱠᱷᱚᱱ ᱦᱚᱸ, ᱥᱮ ᱢᱟᱹᱱᱤᱠ ᱠᱷᱚᱱ ᱦᱚᱸ ᱥᱚᱨᱚᱥ ᱩᱛᱟᱹᱨᱟᱜ ᱵᱟᱪᱷᱟᱣ ᱡᱚᱝ ᱞᱟᱹᱜᱤᱫ ᱵᱩᱫᱽᱫᱷᱤ ᱥᱮ ᱟᱹᱠᱤᱞ ᱫᱚᱭ ᱦᱚᱦᱚᱭᱮᱫ ᱠᱟᱱᱟ᱾ ᱟᱨ ᱵᱩᱫᱽᱫᱷᱤ ᱫᱚ ᱱᱚᱣᱟᱭ ᱢᱮᱱᱫᱟ, ᱥᱮ ᱟᱹᱠᱤᱞ ᱫᱚ ᱱᱚᱣᱟᱭ ᱢᱮᱱᱫᱟ, ᱵᱚᱞᱮ ᱟᱹᱠᱤᱞ ᱫᱚ ᱥᱟᱹᱨᱤᱭᱟᱜ ᱜᱮᱭ ᱨᱚᱲᱟ, ᱵᱮᱫᱷᱚᱨᱚᱢᱟᱜ ᱫᱚᱭ ᱦᱤᱨᱠᱷᱟᱹᱣᱟ᱾ ᱟᱨᱮ ᱢᱮᱱᱮᱫ ᱠᱟᱱᱟ, ᱤᱧᱟᱹᱜ ᱥᱤᱠᱷᱟᱹᱣᱱᱟ ᱟᱛᱟᱝ ᱯᱮ᱾ ᱵᱟᱹᱲᱤᱡᱟᱜ, ᱵᱮᱫᱷᱚᱨᱚᱢᱟᱜ, ᱱᱚᱣᱟ ᱠᱚᱫᱚᱭ ᱦᱤᱨᱠᱷᱟᱹᱣᱟ, ᱵᱟᱭ ᱠᱩᱥᱤᱭᱟᱜᱼᱟ᱾ ᱟᱨ ᱵᱚᱱ ᱵᱩᱡᱷᱟᱹᱣ ᱜᱮᱭᱟ ᱵᱟᱹᱲᱤᱡᱟᱜ ᱪᱮᱫ ᱠᱟᱱᱟ, ᱵᱮᱫᱷᱚᱨᱚᱢᱟᱜ ᱪᱮᱫ ᱠᱟᱱᱟ, ᱪᱮᱫ ᱠᱚ ᱠᱟᱱᱟ᱾ ᱱᱚᱣᱟ ᱠᱚᱫᱚ ᱟᱹᱠᱤᱞ ᱫᱚᱭ ᱦᱤᱨᱠᱷᱟᱹᱣᱟᱜ ᱠᱟᱱᱟ, ᱵᱩᱫᱽᱫᱷᱤ ᱫᱚᱭ ᱦᱤᱨᱠᱷᱟᱹᱣᱟᱜ ᱠᱟᱱᱟ᱾ ᱟᱨ ᱠᱩᱥᱤᱭᱟᱜ ᱠᱟᱱᱟ ᱚᱠᱟᱴᱟᱜ, ᱚᱠᱟᱴᱟᱜ ᱫᱚ ᱵᱩᱜᱤᱭᱟᱜ ᱠᱟᱱ, ᱥᱚᱨᱚᱥ ᱩᱛᱟᱹᱨᱟᱜ ᱠᱟᱱ᱾ ᱟᱨ ᱚᱱᱟ ᱛᱮᱜᱮ ᱢᱮᱱᱫᱟ, ᱤᱧᱟᱹᱜ ᱟᱸᱡᱚᱢ ᱛᱤᱧ ᱯᱮ᱾ ᱢᱮᱱᱮᱫ ᱠᱟᱱᱟᱭ, ᱨᱩᱯᱟᱹ ᱫᱚ ᱵᱟᱝ ᱟᱨ ᱥᱚᱱᱟ ᱵᱟᱝ ᱠᱟᱛᱮ ᱵᱤᱫᱽᱭᱟᱹ ᱜᱮ ᱟᱛᱟᱝ ᱯᱮ᱾ ᱟᱹᱠᱤᱞ ᱫᱚ ᱢᱟᱹᱱᱤᱠ ᱠᱚ ᱠᱷᱚᱱ ᱦᱚᱸ ᱥᱚᱨᱚᱥ ᱜᱮᱭᱟ᱾ ᱱᱩᱭ ᱣᱤᱥᱰᱚᱢ ᱥᱮ ᱱᱚᱣᱟ ᱚᱠᱟᱴᱟᱜ ᱵᱚᱱ ᱟᱸᱡᱚᱢᱮᱫ ᱠᱟᱱᱟ ᱟᱹᱠᱤᱞ, ᱟᱹᱠᱤᱞ ᱫᱚ ᱱᱚᱣᱟᱭ ᱢᱮᱱᱫᱟ, ᱵᱩᱫᱽᱫᱷᱤ ᱫᱚ ᱱᱚᱣᱟᱭ ᱢᱮᱱᱫᱟ, ᱥᱚᱱᱟ ᱫᱚ ᱵᱟᱝ, ᱨᱩᱯᱟᱹ ᱦᱚᱸ ᱵᱟᱝ, ᱢᱮᱱᱠᱷᱟᱱ ᱱᱚᱣᱟ ᱠᱚ ᱵᱟᱫ ᱠᱟᱛᱮ ᱚᱱᱟ ᱦᱚᱸ ᱟᱞᱚᱯᱮ ᱠᱷᱚᱡᱚᱜᱼᱟ, ᱥᱚᱱᱟ ᱦᱚᱸ ᱵᱟᱝ, ᱨᱩᱯᱟᱹ ᱦᱚᱸ ᱵᱟᱝ᱾ ᱱᱚᱣᱟ ᱵᱟᱫ ᱠᱟᱛᱮ ᱵᱤᱫᱽᱭᱟᱹ ᱦᱟᱛᱟᱣ ᱡᱚᱝ ᱯᱮ᱾ ᱛᱮ ᱵᱤᱫᱽᱭᱟᱹ ᱫᱚ ᱪᱮᱫ ᱠᱟᱱᱟ? ᱦᱮᱸ, ᱱᱤᱭᱟᱹ ᱵᱟᱛᱟᱨ ᱥᱟᱱᱛᱟᱞᱤ ᱵᱷᱟᱥᱟ ᱟᱹᱰᱤ ᱠᱚᱢ ᱵᱚ ᱵᱟᱰᱟᱭ ᱠᱟᱱᱟ, ᱤᱧ ᱦᱚᱸ ᱡᱟᱹᱥᱛᱤ ᱵᱟᱹᱧ ᱵᱟᱰᱟᱭᱟ ᱥᱟᱱᱛᱟᱞᱤ᱾ ᱟᱭᱢᱟ ᱥᱚᱵᱫᱚ ᱵᱟᱵᱚ ᱵᱮᱵᱚᱦᱟᱨ ᱮᱫᱟ᱾ ᱵᱤᱫᱽᱭᱟᱹ ᱵᱩᱡᱷᱟᱹᱣ ᱜᱮᱭᱟᱵᱚᱱ ᱛᱷᱚᱲᱟ ᱯᱟᱥᱮᱡ ᱟᱹᱠᱤᱞ ᱢᱮᱥᱟᱣᱟ᱾ ᱛᱮ ᱟᱥᱚᱞ ᱨᱮ ᱵᱤᱫᱽᱭᱟᱹ ᱤᱝᱞᱤᱥ ᱛᱮ ᱱᱚᱞᱮᱡᱽ, ᱱᱚᱞᱮᱡᱽ ᱵᱚ ᱨᱚᱲ ᱞᱮᱠᱷᱟᱡ ᱯᱷᱚᱴᱟᱯᱷᱚᱴ ᱡᱚᱛᱚ ᱦᱚᱲ ᱵᱚ ᱵᱩᱡᱷᱟᱹᱣᱟ ᱪᱮᱫ ᱠᱟᱱᱟ ᱵᱤᱫᱽᱭᱟᱹ, ᱢᱟᱱᱮ ᱱᱚᱞᱮᱡᱽ᱾ ᱥᱮ ᱮᱥᱟᱢᱤᱥ ᱛᱮ ᱜᱮᱭᱟᱱ ᱥᱮ ᱯᱨᱚᱜᱽᱜᱟ ᱵᱚᱱ ᱢᱮᱛᱟᱣᱟᱜ ᱠᱟᱱᱟ᱾ ᱥᱮ ᱱᱚᱣᱟ ᱦᱟᱛᱟᱣ ᱯᱮ᱾ ᱥᱮ ᱜᱤᱫᱽᱨᱟᱹ ᱠᱚ, ᱱᱤᱛᱤᱧ ᱢᱮᱱ ᱞᱮᱠᱷᱟᱡ ᱛᱤᱱᱟᱹᱜ ᱦᱚᱲ ᱯᱮ ᱯᱟᱲᱦᱟᱜ ᱠᱟᱱᱟ? ᱟᱹᱰᱤ ᱰᱷᱮᱨ ᱛᱤ ᱯᱮ ᱛᱩᱞᱟ ᱥᱮ ᱵᱟᱝ? ᱢᱟᱱᱮ ᱜᱮᱭᱟᱱ ᱯᱮ ᱦᱟᱛᱟᱣ ᱮᱫᱟ, ᱱᱚᱞᱮᱡᱽ ᱯᱮ ᱦᱟᱛᱟᱣ ᱮᱫᱟ ᱥᱮ ᱵᱟᱝ? ᱯᱟᱲᱦᱟᱜ ᱠᱟᱱᱟ ᱯᱮ ᱥᱮ ᱵᱟᱯᱮ ᱯᱟᱲᱦᱟᱜ ᱠᱟᱱᱟ? ᱚᱱᱠᱟᱧ ᱵᱩᱡᱷᱟᱹᱣ ᱫᱟ ᱥᱮ ᱢᱤᱫᱴᱮᱡ ᱦᱚᱸ ᱵᱟᱯᱮ ᱯᱟᱲᱦᱟᱜ ᱠᱟᱱᱟ, ᱵᱟᱯᱮ ᱨᱚᱲᱮᱫ ᱠᱟᱱ᱾ ᱱᱩᱠᱩ ᱫᱚ ᱵᱟᱝᱠᱷᱟᱡ ᱫᱚ ᱚᱱᱟ ᱤᱭᱟᱹ ᱵᱨᱤᱡᱽ ᱠᱳᱨᱥ ᱨᱮ ᱤᱫᱤ ᱠᱚ ᱡᱚᱲᱟ᱾ ᱱᱚᱰᱮᱱᱤᱡ ᱢᱟᱦᱟᱥᱚᱭ ᱚᱠᱟᱭᱮᱱᱟᱭ? ᱱᱚᱰᱮᱱᱤᱡ ᱦᱮᱰ ᱢᱟᱦᱟᱥᱚᱭ᱾ ᱵᱟᱯᱮ ᱤᱭᱟᱹ ᱰᱨᱚᱯ ᱠᱟᱜ ᱠᱷᱟᱡ ᱯᱮ, ᱥᱠᱩᱞ ᱯᱮ ᱵᱟᱹᱜᱤ ᱠᱟᱜ ᱠᱷᱟᱡ, ᱡᱚᱛᱚ ᱚᱱᱟ ᱵᱨᱤᱡᱽ ᱠᱳᱨᱥ ᱮᱢᱟ ᱯᱮ ᱡᱟᱹᱨᱩᱲᱟ᱾ ᱵᱟᱯᱮ ᱨᱚᱲᱮᱫ ᱠᱟᱱ᱾ ᱛᱮ ᱚᱸᱰᱮ ᱢᱤᱫᱴᱮᱡ ᱜᱮᱭᱟᱱ ᱯᱮ ᱦᱟᱛᱟᱣ ᱮᱫᱟ, ᱟᱯᱮ ᱥᱠᱩᱞ ᱨᱮᱯᱮ ᱯᱟᱲᱦᱟᱜ ᱠᱟᱱᱟ, ᱜᱮᱭᱟᱱ ᱯᱮ ᱦᱟᱛᱟᱣ ᱮᱫᱟ, ᱱᱚᱞᱮᱡᱽ ᱯᱮ ᱧᱟᱢ ᱮᱫᱟ, ᱯᱟᱲᱦᱟᱜ ᱠᱟᱱᱟ ᱯᱮ᱾ ᱱᱚᱣᱟ ᱦᱚᱸᱧ ᱢᱮᱱᱫᱟ ᱟᱹᱠᱤᱞ ᱫᱚ ᱦᱟᱛᱟᱣ ᱯᱮ᱾ ᱟᱨᱦᱚᱸ ᱱᱚᱣᱟᱭ ᱢᱮᱱᱫᱟ, ᱟᱹᱠᱤᱞ ᱫᱚ ᱢᱟᱹᱱᱤᱠ ᱠᱚ ᱠᱷᱚᱱ ᱦᱚᱸ ᱥᱚᱨᱚᱥ ᱜᱮᱭᱟ᱾ ᱟᱹᱠᱤᱞ, ᱵᱩᱫᱽᱫᱷᱤ, ᱱᱚᱣᱟ ᱫᱚ ᱢᱟᱹᱱᱤᱠ ᱠᱚ ᱠᱷᱚᱱ ᱦᱚᱸ ᱥᱚᱨᱚᱥ ᱜᱮᱭᱟ᱾ ᱵᱟᱹᱰᱟᱹᱭ, ᱫᱷᱚᱢᱚᱠ, ᱵᱟᱹᱲᱤᱡ ᱪᱚᱞᱚᱱ ᱟᱨ ᱯᱷᱮᱯᱲᱟᱣᱟᱜ ᱠᱚᱫᱚᱭ ᱦᱤᱨᱠᱷᱟᱹᱣᱟᱜ ᱠᱟᱱᱟ᱾ ᱵᱟᱹᱰᱟᱹᱭ, ᱫᱷᱚᱢᱚᱠ, ᱵᱟᱹᱲᱤᱡ ᱪᱚᱞᱚᱱ, ᱯᱷᱮᱯᱲᱟᱣᱟᱜ, ᱱᱚᱣᱟ ᱠᱚᱫᱚ ᱟᱹᱠᱤᱞ ᱫᱚᱭ ᱦᱤᱨᱠᱷᱟᱹᱣᱟᱜ ᱠᱟᱱᱟ᱾ ᱟᱹᱠᱤᱞ ᱫᱚᱭ ᱦᱤᱨᱠᱷᱟᱹᱣᱟᱜ ᱠᱟᱱᱟ, ᱵᱟᱭ ᱠᱩᱥᱤᱭᱟᱜ ᱠᱟᱱᱟ᱾ ᱟᱹᱠᱤᱞ ᱫᱚᱭ ᱠᱩᱥᱤᱭᱟᱜ ᱠᱟᱱᱟ ᱪᱮᱫ? ᱵᱷᱟᱜᱮᱭᱟᱜ, ᱱᱚᱨᱚᱢᱟᱜ, ᱥᱚᱡᱷᱮᱭᱟᱜ, ᱤᱥᱚᱨᱟᱜ ᱦᱚᱨ ᱨᱮ ᱪᱟᱞᱟᱜ, ᱤᱥᱚᱨᱟᱜ ᱠᱟᱛᱷᱟ ᱞᱮᱠᱟ ᱪᱟᱞᱟᱜ, ᱤᱥᱚᱨᱟᱜ ᱦᱩᱠᱩᱢ ᱠᱚ ᱞᱮᱠᱟ ᱛᱟᱲᱟᱢ, ᱱᱚᱣᱟᱭ ᱠᱩᱥᱤᱭᱟᱜ ᱠᱟᱱᱟ᱾ ᱛᱚ ᱵᱟᱰᱟᱭ ᱜᱮᱭᱟᱵᱚᱱ ᱢᱟᱹᱱᱤᱠ, ᱢᱟᱹᱱᱤᱠ ᱫᱚ ᱟᱹᱰᱤ ᱫᱟᱢ ᱩᱛᱟᱹᱨ ᱡᱤᱱᱤᱥ ᱠᱟᱱᱟ ᱥᱮ ᱵᱟᱝ? ᱢᱟᱹᱱᱤᱠ ᱫᱚ ᱟᱹᱰᱤ ᱫᱟᱢ ᱩᱛᱟᱹᱨ ᱡᱤᱱᱤᱥ ᱠᱟᱱᱟ᱾ ᱟᱨᱮ ᱢᱮᱱᱫᱟ, ᱚᱱᱟ ᱠᱷᱚᱱ ᱦᱚᱸ ᱟᱹᱠᱤᱞ ᱫᱚ ᱥᱚᱨᱚᱥ ᱜᱮᱭᱟ ᱢᱟᱹᱱᱤᱠ ᱠᱷᱚᱱ᱾ ᱧᱮᱞᱮᱫ ᱠᱟᱱ ᱛᱟᱦᱮᱱᱟᱹᱧ ᱢᱟᱹᱱᱤᱠ ᱨᱮᱭᱟᱜ ᱫᱟᱢ ᱫᱚ ᱛᱤᱱᱟᱹᱜᱼᱟ᱾ ᱱᱮᱛᱟᱨ ᱢᱟ ᱚᱱᱞᱟᱭᱤᱱ ᱨᱮ ᱥᱮᱸᱫᱽᱨᱟ ᱞᱮᱠᱷᱟᱱ ᱧᱟᱢᱚᱜ ᱜᱮ᱾ ᱟᱫᱚ ᱟᱭᱢᱟ ᱞᱮᱠᱟᱱ ᱢᱟᱹᱱᱤᱠ ᱢᱮᱱᱟᱜᱼᱟ, ᱢᱮᱱᱠᱷᱟᱱ ᱢᱤᱫ ᱫᱷᱟᱨᱟ ᱨᱮᱭᱟᱜ ᱢᱟᱹᱱᱤᱠ ᱢᱮᱱᱟᱜᱼᱟ, ᱮᱠᱫᱚᱢ ᱢᱚᱡᱽ ᱩᱛᱟᱹᱨ ᱢᱟᱹᱱᱤᱠ, 10 ᱜᱨᱟᱢ ᱨᱮ 4 ᱠᱨᱳᱲ ᱴᱟᱠᱟ᱾ 10 ᱜᱨᱟᱢ, 10 ᱜᱨᱟᱢ ᱛᱤᱱᱟᱹᱜ ᱡᱟ ᱩᱰᱟᱹᱝ ᱦᱩᱭᱩᱜᱼᱟ ᱥᱮ ᱵᱟᱝ? 10 ᱜᱨᱟᱢ, ᱢᱤᱫ ᱯᱳᱣᱟ ᱦᱚᱸ ᱵᱟᱝ, 10 ᱜᱨᱟᱢ, 10 ᱜᱨᱟᱢ ᱨᱮ 4 ᱠᱨᱳᱲ᱾ ᱛᱚᱵᱮ 10 ᱜᱨᱟᱢ ᱨᱮ 4 ᱠᱨᱳᱲ ᱠᱷᱟᱡ ᱛᱤᱱᱟᱹᱜ ᱫᱟᱢᱟ? ᱟᱢ ᱡᱩᱫᱤ 20 ᱜᱨᱟᱢ ᱮᱢ ᱧᱟᱢ ᱞᱮᱠᱷᱟᱱ ᱦᱩᱭ ᱩᱛᱟᱹᱨᱚᱜᱼᱟ᱾ ᱦᱮᱸ᱾ ᱛᱚᱭ ᱢᱮᱱᱫᱟ, ᱟᱹᱠᱤᱞ ᱫᱚ ᱚᱱᱟ ᱠᱷᱚᱱ ᱦᱚᱸ ᱥᱚᱨᱚᱥ ᱜᱮᱭᱟ᱾ ᱚᱱᱟ 10 ᱜᱨᱟᱢ ᱨᱮ 4 ᱠᱨᱳᱲ, ᱱᱚᱣᱟ ᱠᱷᱚᱱ ᱦᱚᱸ ᱟᱹᱠᱤᱞ ᱫᱚ ᱥᱚᱨᱚᱥ ᱜᱮᱭᱟ᱾ ᱢᱮᱱᱠᱷᱟᱱ ᱫᱟᱢ ᱛᱮᱫᱚ ᱵᱟᱭ ᱞᱟᱹᱭᱫᱟ ᱤᱧ ᱫᱚ ᱱᱤᱱᱟᱹᱜ ᱫᱟᱢ ᱫᱚ, ᱢᱮᱱᱠᱷᱟᱱ ᱢᱟᱹᱱᱤᱠ ᱠᱷᱚᱱ ᱦᱚᱸ ᱥᱚᱨᱚᱥ ᱜᱮᱭᱟ᱾ ᱛᱚ ᱵᱩᱡᱷᱟᱹᱣ ᱫᱟᱲᱮᱭᱟᱜ ᱠᱟᱱᱟ ᱛᱮ ᱟᱹᱠᱤᱞ ᱫᱚ ᱛᱤᱱᱟᱹᱜ ᱫᱟᱢᱤ ᱡᱤᱱᱤᱥ ᱠᱟᱱᱟ᱾ ᱟᱨᱮ ᱢᱮᱱᱮᱫ ᱠᱟᱱᱟ, ᱟᱹᱠᱤᱞ ᱥᱚᱞᱦᱟ, ᱟᱹᱠᱤᱞ ᱥᱚᱞᱦᱟ ᱟᱨ ᱟᱹᱠᱤᱞ ᱫᱚ ᱩᱱᱤᱭᱟᱜ ᱠᱟᱱ ᱜᱮᱭᱟ᱾ ᱩᱱᱤ ᱟᱹᱠᱤᱞ ᱦᱚᱛᱮ ᱛᱮᱜᱮ, ᱩᱱᱤ ᱵᱩᱫᱽᱫᱷᱤ ᱦᱚᱛᱮ ᱛᱮᱜᱮ, ᱚᱱᱮ ᱚᱠᱟᱴᱟᱜ ᱛᱮᱦᱮᱧ ᱵᱚᱱ ᱜᱟᱞᱢᱟᱨᱟᱣᱮᱫ ᱠᱟᱱ, ᱚᱱᱮ ᱚᱠᱚᱭ ᱢᱮᱱᱮᱫ ᱠᱟᱱ, ᱱᱟᱦᱟᱜ ᱧᱟᱢ ᱵᱚᱱ ᱵᱷᱟᱹᱜᱟᱱ ᱜᱮᱭᱟᱢ᱾ ᱚᱱᱮ ᱢᱮᱱᱮᱫ ᱢᱮᱛᱟᱢ ᱠᱟᱱ, ᱵᱷᱟᱹᱜᱟᱱ ᱜᱮᱭᱟ ᱯᱮ ᱟᱯᱮ, ᱚᱱᱮ ᱚᱠᱚᱭ ᱤᱥᱚᱨᱟᱜ ᱦᱚᱨ ᱠᱚᱨᱮ ᱯᱮ ᱛᱟᱲᱟᱢᱮᱫ ᱠᱟᱱ, ᱩᱱᱤ ᱚᱠᱚᱭᱮ ᱨᱚᱲᱮᱫ ᱠᱟᱱ, ᱩᱱᱤᱭᱟᱜ ᱠᱟᱛᱷᱟ ᱵᱚᱱ ᱟᱸᱡᱚᱢᱟ᱾ ᱩᱱᱤ ᱜᱮ ᱢᱮᱱᱫᱟ, ᱟᱹᱠᱤᱞ ᱱᱚᱰᱮ ᱢᱮᱱᱫᱟ, ᱤᱧ ᱜᱮ ᱨᱟᱯᱟᱥ ᱠᱚᱫᱚ ᱨᱟᱡᱽ ᱠᱚ ᱪᱟᱞᱟᱣ ᱮᱫᱟ᱾ ᱢᱟᱱᱮ ᱟᱹᱠᱤᱞ ᱞᱮᱠᱟ ᱛᱮᱜᱮ, ᱟᱹᱠᱤᱞ ᱦᱚᱛᱮ ᱛᱮᱜᱮ, ᱟᱹᱠᱤᱞᱟᱜ ᱤᱭᱟᱹ ᱛᱮᱜᱮ ᱨᱟᱡᱽ ᱠᱚᱫᱚ ᱨᱟᱯᱟᱥ ᱠᱚ ᱪᱟᱞᱟᱣ ᱮᱫᱟ᱾ ᱵᱩᱡᱷᱟᱹᱣ ᱜᱮᱭᱟᱵᱚᱱ ᱜᱤᱫᱽᱨᱟᱹ ᱠᱚ? ᱵᱩᱡᱷᱟᱹᱣ ᱥᱮ ᱵᱟᱝ? ରଜାবিলাকে ରାଜତ୍ୱ ଚଳାଏ ᱚᱱᱟ ᱵᱩᱫᱽᱫᱷᱤ ᱛᱮ᱾ ᱚᱱᱟ ᱵᱩᱫᱽᱫᱷᱤ ᱵᱟᱝᱠᱷᱟᱡ ᱨᱟᱡᱽᱯᱟᱴ ᱫᱚ, ᱨᱟᱡᱽ ᱥᱟᱥᱚᱱ ᱫᱚ ᱵᱟᱢ ᱥᱟᱥᱚᱱ ᱫᱟᱲᱮᱭᱟᱜᱼᱟ᱾ ᱟᱨᱦᱚᱸ ᱪᱮᱫ ᱢᱮᱱᱫᱟ, ᱢᱩᱠᱷᱤᱭᱟᱹ ᱠᱚ ᱫᱷᱚᱨᱚᱢ ᱠᱚ ᱵᱟᱸᱫᱷᱟᱣᱮᱫᱼᱟ᱾ ᱢᱩᱠᱷᱤᱭᱟᱹ ᱠᱚ, ᱚᱱᱮ ᱚᱠᱚᱭ ᱫᱚ ᱢᱩᱠᱷᱤᱭᱟᱹ ᱠᱚ ᱢᱮᱱᱟᱜ ᱠᱚ ᱛᱟᱵᱚᱱ, ᱟᱵᱚᱨᱮᱱ ᱞᱤᱰᱟᱨ ᱠᱚ ᱢᱮᱱᱟᱜ ᱠᱚ, ᱱᱩᱠᱩ ᱠᱚᱫᱚ ᱫᱷᱚᱨᱚᱢ ᱠᱚ ᱵᱟᱸᱫᱷᱟᱣ ᱮᱫᱟ, ᱮᱥᱴᱟᱵᱞᱤᱥ ᱫᱟᱠᱚ᱾ ᱮᱱᱠᱷᱟᱱ ᱡᱟᱦᱟᱸᱭ ᱢᱟ ᱨᱟᱹᱯᱩᱫ ᱪᱟᱵᱟᱭ, ᱵᱟᱭ ᱢᱟᱱᱟᱣᱟ, ᱢᱮᱱᱠᱷᱟᱱ ᱩᱱᱠᱩ ᱠᱚᱫᱚ ᱚᱱᱟ ᱠᱚ ᱵᱟᱸᱫᱷᱟᱣ ᱮᱫᱟ᱾ ᱟᱨ ᱚᱱᱟ ᱫᱚ ᱮᱠᱮᱱ ᱟᱹᱠᱤᱞ ᱦᱚᱛᱮ ᱛᱮᱜᱮ, ᱟᱹᱠᱤᱞ ᱨᱮᱭᱟᱜ ᱜᱚᱲᱚ ᱛᱮ᱾ ᱢᱟᱹᱞᱤᱠ ᱠᱚᱫᱚ ᱢᱟᱹᱞᱤᱠᱤ ᱠᱚ ᱪᱟᱞᱟᱣᱮᱫᱼᱟ, ᱚᱱᱟ ᱵᱩᱫᱽᱫᱷᱤ ᱥᱮᱫ ᱛᱮᱜᱮ᱾ ᱟᱹᱰᱤ ᱞᱟᱹᱴᱩ ᱞᱟᱹᱴᱩ ᱢᱟᱹᱞᱤᱠ ᱢᱮᱱᱟᱜ ᱠᱚᱣᱟ, ᱞᱟᱹᱴᱩ ᱞᱟᱹᱴᱩ ᱤᱱᱰᱟᱥᱴᱨᱤ ᱢᱮᱱᱟᱜᱼᱟ, ᱥᱮ ᱞᱟᱹᱴᱩ ᱞᱟᱹᱴᱩ ᱢᱟᱹᱞᱤᱠ ᱢᱮᱱᱟᱜ ᱠᱚᱣᱟ, ᱪᱮᱫ ᱠᱚᱨᱮᱱ ᱪᱚ, ᱩᱱᱠᱩ ᱫᱚ ᱟᱹᱠᱤᱞ ᱛᱮᱜᱮ ᱚᱱᱟ ᱠᱚ ᱪᱟᱞᱟᱣ ᱫᱟᱲᱮᱭᱟᱜ ᱠᱟᱱᱟ᱾ ᱟᱹᱠᱤᱞ ᱵᱟᱝ ᱛᱟᱦᱮᱱ ᱠᱷᱟᱱ ᱩᱱᱟᱹᱜ ᱢᱟᱨᱟᱝ ᱤᱱᱰᱟᱥᱴᱨᱤ, ᱠᱨᱳᱲ ᱠᱨᱳᱲ ᱴᱟᱠᱟ ᱨᱮᱭᱟᱜ ᱠᱟᱨᱵᱟᱨ ᱵᱟᱠᱚ ᱪᱟᱞᱟᱣ ᱫᱟᱲᱮ ᱠᱮᱭᱟ᱾ ᱟᱹᱠᱤᱞ ᱫᱚᱭ ᱢᱮᱱᱫᱟ, ᱱᱚᱣᱟ ᱟᱹᱠᱤᱞ ᱛᱮᱜᱮ ᱢᱟᱹᱞᱤᱠ ᱠᱚᱫᱚ ᱢᱟᱹᱞᱤᱠ ᱜᱮᱠᱚ ᱪᱟᱞᱟᱣ ᱫᱟᱲᱮᱭᱟᱜ ᱠᱟᱱᱟ᱾ ᱟᱨᱦᱚᱸ ᱢᱩᱪᱟᱹᱫ ᱨᱮ ᱢᱮᱱᱫᱟ, ᱤᱧ ᱚᱠᱚᱭ ᱫᱩᱞᱟᱹᱲ ᱤᱫᱤᱧ ᱠᱟᱱ, ᱟᱹᱠᱤᱞ ᱚᱠᱚᱭ ᱫᱩᱞᱟᱹᱲᱮᱫ ᱠᱟᱱ, ᱟᱹᱠᱤᱞ ᱚᱠᱚᱭ ᱫᱩᱞᱟᱹᱲᱮᱫ ᱠᱟᱱ, ᱩᱱᱠᱩ ᱫᱚ ᱛᱟᱢᱵᱷᱟᱜ ᱫᱷᱚᱱᱮ ᱟᱹᱭᱫᱟᱹᱨᱤ ᱦᱚᱪᱚᱭᱮᱫ ᱠᱚᱣᱟ᱾ ᱛᱟᱢᱵᱷᱟᱜ, ᱛᱟᱢᱵᱷᱟᱜ ᱯᱮ ᱵᱩᱡᱷᱟᱹᱣᱮᱫ ᱜᱮᱭᱟ? ᱛᱤᱱᱟᱹᱜ ᱯᱮ ᱵᱩᱡᱷᱟᱹᱣ ᱮᱫᱟ? ᱛᱷᱚᱲᱟ ᱜᱟᱱ ᱱᱟᱥᱮ ᱱᱟᱥᱮ ᱛᱮ ᱛᱚᱞ ᱯᱮ, ᱠᱷᱟᱴᱚ ᱠᱷᱟᱴᱚ᱾ ᱛᱟᱢᱵᱷᱟᱜ ᱫᱷᱚᱱ, ᱠᱷᱟᱴᱚ ᱠᱷᱟᱴᱚ ᱛᱚᱞ ᱯᱮ, ᱟᱹᱰᱤ ᱡᱮᱞᱮᱧ ᱵᱟᱝ ᱠᱷᱟᱡ᱾ ᱟᱪᱪᱷᱟ, ᱱᱤᱛᱚᱜ ᱫᱚ ᱵᱩᱡᱷᱟᱹᱣ ᱠᱚᱧ ᱢᱮᱱ ᱞᱮᱫᱟ, ᱵᱟᱝ ᱵᱩᱡᱷᱟᱹᱣ ᱠᱚ ᱛᱚᱞ ᱯᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ᱾ ᱟᱹᱰᱤ ᱜᱷᱟᱹᱲᱤᱡ ᱫᱟᱞ ᱯᱮ ᱛᱚᱞᱟ ᱠᱷᱟᱡ ᱢᱮᱱᱟ, "ᱚ, ᱩᱱᱤ ᱦᱚᱸ ᱵᱟᱭ ᱵᱩᱡᱷᱟᱹᱣ ᱠᱟᱜᱼᱟ᱾" ᱢᱤᱫ ᱜᱷᱟᱹᱲᱤᱡ ᱛᱮ ᱱᱚᱝᱠᱟ ᱦᱩᱭᱩᱜᱼᱟ᱾ ᱛᱟᱢᱵᱷᱟᱜ ᱢᱟᱱᱮ ᱚᱠᱟᱴᱟᱜ ᱫᱚ ᱴᱤᱠᱟᱹᱜ, ᱚᱠᱟᱴᱟᱜ ᱴᱤᱠᱟᱹᱜ? ᱞᱟᱥᱴᱤᱝᱚᱜ᱾ ᱦᱮᱸ᱾ ᱚᱠᱟᱴᱟᱜ ᱫᱷᱚᱱ ᱫᱚ ᱞᱟᱥᱴᱤᱝᱚᱜ? ᱵᱩᱡᱷᱟᱹᱣ ᱫᱟᱯᱮ ᱱᱤᱛᱚᱜ? ᱚᱠᱟᱴᱟᱜ ᱫᱷᱚᱱ ᱞᱟᱥᱴᱤᱝᱚᱜ, ᱟᱭᱢᱟ ᱫᱤᱱ ᱞᱟᱥᱴᱤᱝᱚᱜ, ᱚᱱᱠᱟᱱ ᱫᱷᱚᱱ, ᱛᱟᱢᱵᱷᱟᱜ ᱫᱷᱚᱱ᱾ ᱦᱮᱸ? ᱪᱮᱫ ᱮ ᱢᱮᱱᱫᱟ? ᱟᱹᱭᱫᱟᱹᱨᱤ ᱦᱚᱪᱚ ᱠᱚᱣᱟ᱾ ᱚᱱᱠᱟᱱᱟᱜ ᱨᱮᱱ ᱚᱫᱷᱤᱠᱟᱨᱤ ᱠᱚ ᱦᱩᱭᱩᱜᱼᱟ, ᱩᱛᱛᱚᱨᱟᱫᱷᱤᱠᱟᱨᱤ ᱠᱚ ᱦᱩᱭᱩᱜᱼᱟ᱾ ᱚᱱᱟ ᱚᱠᱟᱴᱟᱜ ᱫᱷᱚᱱ ᱛᱟᱦᱮᱱ, ᱚᱱᱠᱟᱱᱟᱜ ᱫᱷᱚᱱ ᱨᱮᱱ ᱢᱟᱹᱞᱤᱠ ᱠᱚ ᱦᱩᱭᱩᱜᱼᱟ᱾ ᱵᱟᱝ ᱛᱟᱦᱮᱱᱟ, ᱛᱮᱦᱮᱧ ᱢᱮᱱᱟᱜᱼᱟ ᱟᱹᱰᱤ ᱰᱷᱮᱨ ᱴᱟᱠᱟ, ᱵᱟᱱᱰᱮᱞ ᱠᱮ ᱵᱟᱱᱰᱮᱞ, ᱜᱟᱯᱟ ᱜᱮ ᱵᱟᱹᱱᱩᱜᱼᱟ, ᱚᱱᱠᱟᱱᱟᱜ ᱨᱮᱭᱟᱜ ᱫᱚ ᱵᱟᱝ᱾ ᱚᱱᱠᱟᱱᱟᱜ ᱨᱮᱭᱟᱜ, ᱚᱱᱠᱟᱱᱟᱜ ᱫᱷᱚᱱ ᱫᱚ ᱵᱟᱭ ᱫᱟᱱ ᱠᱟᱱᱟ ᱟᱹᱠᱤᱞ ᱫᱚ᱾ ᱛᱮ ᱱᱚᱰᱮ ᱵᱚᱱ ᱧᱮᱞᱮᱫ ᱠᱟᱱᱟ, ᱟᱹᱠᱤᱞ ᱫᱚ ᱡᱚᱛᱚ ᱦᱚᱲ ᱜᱮ ᱡᱟᱹᱨᱩᱲ ᱢᱮᱱᱟᱜᱼᱟ᱾ ᱵᱩᱫᱽᱫᱷᱤ ᱫᱚ ᱡᱚᱛᱚ ᱦᱚᱲ ᱜᱮ ᱡᱟᱹᱨᱩᱲ ᱢᱮᱱᱟᱜᱼᱟ᱾ ᱟᱨ ᱡᱟᱹᱨᱩᱲ ᱵᱟᱝ ᱛᱟᱦᱮᱱ ᱠᱷᱟᱡ, ᱥᱮ ᱪᱮᱫ ᱯᱮ ᱢᱮᱱᱫᱟ, ᱡᱟᱹᱨᱩᱲ ᱢᱮᱱᱟᱜᱼᱟ ᱥᱮ ᱵᱟᱹᱱᱩᱜᱼᱟ? ᱦᱮᱸ? ᱢᱮᱱᱟᱜᱼᱟ᱾ ᱟᱨ ᱢᱮᱱᱟᱜ ᱤᱭᱟᱹ ᱛᱮᱜᱮ ᱯᱟᱥᱮᱡ ᱜᱚ ᱵᱟᱵᱟ ᱠᱚ ᱥᱠᱩᱞ ᱨᱮᱠᱚ ᱯᱟᱲᱦᱟᱣ ᱦᱚᱪᱚᱭᱮᱫ ᱯᱮᱭᱟ ᱥᱮ ᱵᱟᱝ? ᱚᱱᱟ ᱛᱮᱜᱮ ᱛᱚ ᱟᱹᱠᱤᱞ ᱟᱨ ᱱᱚᱞᱮᱡᱽ ᱡᱮᱢᱚᱱ ᱯᱮ ᱧᱟᱢ, ᱥᱠᱩᱞ ᱨᱮᱠᱚ ᱯᱟᱲᱦᱟᱣ ᱦᱚᱪᱚᱭᱮᱫ ᱯᱮᱭᱟ᱾ ᱟᱨ ᱥᱟᱱᱰᱮ ᱥᱠᱩᱞ ᱨᱮᱦᱚᱸ ᱪᱮᱫ ᱤᱭᱟᱹ ᱛᱮᱯᱮ ᱯᱟᱲᱦᱟᱣ ᱠᱟᱱᱟ? ᱥᱟᱱᱰᱮ ᱥᱠᱩᱞ ᱨᱮ ᱡᱮᱢᱚᱱ ᱟᱹᱠᱤᱞ ᱯᱮ ᱧᱟᱢ, ᱳᱭᱥᱚᱨᱤᱠ ᱟᱹᱠᱤᱞ, ᱤᱥᱚᱨ ᱵᱟᱵᱟᱣᱟᱜ ᱟᱹᱠᱤᱞ ᱯᱮ ᱧᱟᱢ᱾ ᱛᱷᱚᱲᱟ ᱵᱟᱝ ᱡᱩᱫᱟᱹ ᱡᱩᱫᱟᱹ ᱜᱮᱭᱟ? ᱥᱟᱫᱷᱟᱨᱚᱱ ᱥᱤᱠᱠᱷᱟ ᱫᱤᱠᱠᱷᱟ ᱟᱨ ᱥᱟᱱᱰᱮ ᱥᱠᱩᱞ ᱨᱮᱭᱟᱜ ᱥᱤᱠᱠᱷᱟ ᱫᱤᱠᱠᱷᱟ᱾ ᱥᱟᱱᱰᱮ ᱥᱠᱩᱞ ᱨᱮᱭᱟᱜ ᱥᱤᱠᱠᱷᱟ ᱫᱤᱠᱠᱷᱟ ᱫᱚ ᱱᱚᱝᱠᱟᱱᱟᱜ ᱠᱟᱱᱟ, ᱟᱢ ᱫᱚ ᱚᱱᱛᱚᱨ ᱠᱷᱟᱹᱱᱫᱽᱨᱤ ᱠᱷᱚᱱᱮᱢ ᱵᱮᱱᱟᱣ ᱥᱟᱯᱲᱟᱣᱟ, ᱚᱱᱛᱚᱨ ᱠᱷᱟᱹᱱᱫᱽᱨᱤ ᱠᱷᱚᱱ᱾ ᱟᱨ ᱥᱠᱩᱞ ᱨᱮᱭᱟᱜ ᱨᱟᱹᱱᱤᱠᱷᱮᱛᱟ, ᱜᱩᱨᱩᱵᱟᱥᱟ ᱠᱚᱨᱮᱱᱟᱜ ᱥᱠᱩᱞ ᱠᱚᱨᱮᱱᱟᱜ, ᱚᱱᱟ ᱫᱚ ᱠᱷᱟᱹᱞᱤ ᱟᱢᱟᱜ ᱱᱚᱞᱮᱡᱽ ᱦᱩᱭᱩᱜᱼᱟ, ᱱᱚᱣᱟᱴᱟᱜ ᱵᱤᱥᱚᱭ ᱨᱮᱢ ᱵᱟᱰᱟᱭᱟ, ᱦᱟᱱᱟᱴᱟᱜ ᱵᱤᱥᱚᱭ ᱨᱮᱢ ᱵᱟᱰᱟᱭᱟ᱾ ᱪᱮᱫ ᱠᱚᱪᱚ ᱚᱱᱠᱟᱱ ᱵᱤᱥᱚᱭ ᱢᱮᱱᱟᱜᱼᱟ ᱥᱮ ᱵᱟᱝ? ᱚᱱᱟᱴᱟᱜ ᱮᱢ ᱵᱟᱲᱟᱭ ᱫᱟᱲᱮᱭᱟᱜᱼᱟ᱾ ᱢᱮᱱᱠᱷᱟᱱ ᱱᱚᱣᱟ ᱡᱤᱣᱤ ᱥᱮᱫ ᱛᱮ, ᱟᱛᱢᱟ ᱥᱮᱫ ᱛᱮ ᱫᱚ ᱵᱟᱢ ᱵᱮᱱᱟᱣ ᱨᱟᱠᱟᱵ ᱫᱟᱲᱮᱭᱟᱜᱼᱟ᱾ ᱛᱮ ᱱᱚᱝᱠᱟᱱᱟᱜ ᱟᱹᱠᱤᱞ ᱧᱟᱢ ᱞᱟᱹᱜᱤᱫ ᱡᱟᱦᱟᱸ ᱛᱤᱥ ᱱᱚᱰᱮᱧ ᱢᱮᱱᱟ, 9-10 ᱵᱚᱪᱷᱚᱨ ᱠᱷᱚᱱ ᱞᱟᱛᱟᱨ ᱨᱮᱱ ᱛᱤᱱᱟᱹᱜ ᱦᱮᱱᱟᱜ ᱯᱮᱭᱟ? ᱞᱟᱛᱟᱨ ᱨᱮ ᱛᱷᱚᱲᱟ ᱯᱮ ᱛᱚᱞᱟ, 10 ᱵᱚᱪᱷᱚᱨ ᱠᱷᱚᱱ ᱞᱟᱛᱟᱨ ᱩᱢᱮᱨ, 10 ᱵᱚᱪᱷᱚᱨ ᱠᱷᱚᱱ ᱞᱟᱛᱟᱨ ᱥᱮ ᱵᱟᱝ? ᱟᱹᱰᱤ ᱡᱟᱣᱨᱤ, ᱦᱮᱸ? ᱟᱪᱪᱷᱟ, 30 ᱵᱚᱪᱷᱚᱨ ᱠᱷᱚᱱ ᱞᱟᱛᱟᱨ, 25-30 ᱵᱚᱪᱷᱚᱨ ᱠᱷᱚᱱ ᱞᱟᱛᱟᱨ, ᱛᱚᱵᱮ ᱢᱟ ᱰᱷᱮᱨ ᱜᱮᱭᱟ ᱯᱮ᱾ ᱛᱚᱵᱮ ᱱᱚᱰᱮ ᱱᱚᱝᱠᱟᱱ ᱠᱚ ᱢᱮᱱᱟᱜ ᱯᱮᱭᱟ ᱟᱯᱮ ᱜᱤᱫᱽᱨᱟᱹ ᱠᱚ, ᱢᱟᱱᱮ 10 ᱵᱚᱪᱷᱚᱨ ᱫᱷᱟᱹᱵᱤᱡ ᱨᱮᱱ ᱫᱚ, ᱟᱸᱡᱚᱢᱮᱫ ᱜᱮᱭᱟ ᱯᱮ ᱛᱚ? 10 ᱵᱚᱪᱷᱚᱨ ᱫᱷᱟᱹᱵᱤᱡ ᱨᱮᱱ ᱜᱤᱫᱽᱨᱟᱹ ᱠᱚᱫᱚ ᱪᱮᱫ ᱠᱚ ᱢᱮᱱᱟ? ᱟᱡ ᱵᱟᱵᱟ ᱫᱚ ᱦᱤᱨᱳ ᱠᱟᱱᱟᱭ, ᱦᱤᱨᱳ᱾ ᱡᱟᱦᱟᱸᱭ ᱜᱮ ᱫᱟᱞ ᱞᱮᱠᱷᱟᱡ, "ᱤᱧ ᱵᱟᱵᱟ ᱴᱷᱮᱱ ᱞᱟᱹᱭ ᱠᱟᱢᱟᱭᱟᱹᱧ", ᱥᱮ ᱵᱟᱝ? ᱨᱚᱲ ᱠᱚ ᱥᱮ ᱵᱟᱝ? ᱠᱩᱲᱤ ᱠᱚ, ᱜᱤᱫᱽᱨᱟᱹ ᱠᱚᱦᱚᱸ ᱠᱚ ᱢᱮᱱᱟ, "ᱤᱧ ᱵᱟᱵᱟ ᱴᱷᱮᱱ ᱞᱟᱹᱭ ᱠᱟᱢᱟ", 10 ᱵᱚᱪᱷᱚᱨ ᱠᱷᱚᱱ ᱞᱟᱛᱟᱨ ᱨᱮ᱾ ᱪᱮᱫᱟᱜ? ᱟᱡ ᱵᱟᱵᱟ ᱫᱚ ᱟᱡ ᱨᱮᱱ ᱦᱤᱨᱳ ᱠᱟᱱᱟᱭ, ᱵᱤᱨ ᱠᱟᱱᱟᱭ᱾ ᱟᱡ ᱵᱟᱵᱟ ᱠᱷᱚᱱ ᱞᱟᱹᱴᱩ ᱠᱚᱫᱚ ᱪᱤᱞᱤ ᱦᱚᱸ ᱵᱟᱹᱱᱩᱜ ᱠᱚᱣᱟ᱾ ᱟᱡ ᱵᱟᱵᱟᱭ ᱞᱟᱹᱭᱟ ᱟᱨᱮ ᱫᱟᱞ ᱦᱚᱪᱚ ᱠᱚᱣᱟ᱾ ᱟᱡ ᱵᱟᱵᱟ ᱫᱚ ᱟᱹᱰᱤ ᱫᱟᱲᱮᱭᱟᱭ, ᱥᱮ ᱵᱟᱝ? ᱚᱱᱠᱟᱱ ᱠᱚᱫᱚ ᱟᱹᱰᱤ ᱡᱟᱣ ᱟᱹᱰᱤ ᱦᱮᱱᱟᱜ᱾ ᱢᱮᱱᱠᱷᱟᱱ ᱚᱱᱠᱟᱱ ᱠᱚ ᱯᱮ ᱡᱟᱹᱥᱛᱤᱭᱟ, 30 ᱵᱚᱪᱷᱚᱨ ᱠᱷᱚᱱ ᱞᱟᱛᱟᱨ᱾ ᱛᱟᱣ ᱤᱧ ᱵᱟᱵᱟ ᱪᱮᱫ ᱮ ᱵᱟᱲᱟᱭᱟ? ᱞᱮᱞᱦᱟ ᱜᱮᱭᱟ᱾ ᱤᱧ ᱜᱚᱜᱚ ᱡᱟᱢᱵᱤ ᱪᱮᱫ ᱮ ᱵᱟᱲᱟᱭᱟ? ᱦᱮᱸ, ᱥᱮ ᱚᱠᱟ ᱫᱚ ᱥᱚᱫᱚᱨ ᱛᱮᱦᱚᱸᱭ ᱢᱮᱛᱟᱭᱟ, "ᱦᱮᱸ ᱡᱟᱢᱵᱤ, ᱟᱢ ᱫᱚ ᱪᱮᱫ ᱮᱢ ᱵᱟᱲᱟᱭᱟ? ᱚᱱᱮ ᱟᱡ ᱢᱟ ᱯᱟᱲᱦᱟᱜ ᱠᱟᱱ᱾" ᱦᱮᱸ, ᱟᱡ ᱵᱟᱵᱟ ᱦᱚᱸ ᱞᱮᱞᱦᱟᱭᱮᱱᱟᱭ, ᱟᱡ ᱜᱚᱜᱚ ᱦᱚᱸᱭ ᱡᱟᱢᱵᱤᱭᱮᱱᱟ᱾ ᱛᱚ ᱚᱱᱟ ᱤᱭᱟᱹ ᱨᱮᱱ ᱡᱟᱹᱥᱛᱤ ᱢᱮᱱᱟᱜ ᱠᱚᱣᱟ, ᱚᱱᱟ ᱥᱨᱮᱱᱤ ᱨᱮᱱ᱾ ᱮᱱᱛᱮ ᱟᱹᱰᱤ ᱰᱷᱮᱨ ᱯᱮ ᱛᱩᱞ ᱠᱟᱜ, ᱧᱮᱞ ᱠᱟᱜ᱾ ᱛᱮ ᱵᱟᱭᱵᱮᱞ ᱫᱚ ᱪᱮᱫ ᱮ ᱢᱮᱱᱫᱟ? ᱱᱤᱛ ᱜᱮᱵᱚᱱ ᱟᱸᱡᱚᱢ ᱠᱮᱫᱟ, ᱟᱹᱠᱤᱞ ᱫᱚ ᱪᱮᱫ ᱮ ᱢᱮᱱᱫᱟ, ᱟᱹᱠᱤᱞ ᱧᱟᱢ ᱡᱚᱝ ᱯᱮ, ᱟᱹᱠᱤᱞ ᱦᱟᱛᱟᱣ ᱯᱮ᱾ ᱟᱹᱠᱤᱞ ᱤᱭᱟᱹ ᱛᱮᱜᱮ ᱨᱟᱡᱽ ᱨᱟᱯᱟᱡᱽ ᱠᱚᱠᱚ ᱨᱟᱡᱽ ᱫᱟᱲᱮᱭᱟᱜ ᱠᱟᱱᱟ, ᱨᱟᱡᱚᱛᱛᱚ ᱫᱟᱲᱮᱭᱟᱜ ᱠᱟᱱᱟ, ᱢᱟᱹᱞᱤᱠ ᱠᱚ ᱪᱟᱞᱟᱣ ᱫᱟᱲᱮᱭᱟᱜ ᱠᱟᱱᱟ᱾ ᱥᱚᱱᱟ ᱫᱚ ᱟᱞᱚᱯᱮ ᱦᱟᱛᱟᱣᱟ, ᱨᱩᱯᱟᱹ ᱦᱚᱸ ᱟᱞᱚᱯᱮ ᱞᱟᱞᱚᱪᱟ, ᱢᱟᱹᱱᱤᱠ ᱦᱚᱸ ᱵᱟᱝ, ᱢᱮᱱᱠᱷᱟᱱ ᱟᱹᱠᱤᱞ᱾ ᱢᱮᱱᱠᱷᱟᱱ ᱡᱟᱦᱟᱸ ᱛᱤᱥ ᱫᱚ ᱪᱮᱫ ᱦᱩᱭᱩᱜ ᱠᱟᱱᱟ, ᱥᱠᱩᱞ ᱠᱚ ᱠᱩᱞᱮᱫ ᱯᱮᱭᱟ ᱟᱨ ᱯᱮ ᱪᱮᱫ ᱠᱚᱪᱚ ᱯᱮ ᱨᱚᱲᱟ, ᱞᱟᱡ ᱦᱟᱹᱥᱩᱭᱤᱫᱤᱧᱟ, ᱵᱚᱦᱚᱜ ᱦᱟᱹᱥᱩᱭᱤᱫᱤᱧᱟ, ᱥᱠᱩᱞ ᱥᱚᱢᱚᱭ ᱯᱟᱨᱚᱢ ᱮᱱᱟ, ᱦᱟᱱᱮ ᱦᱟᱱᱛᱮ, ᱚᱱᱠᱟ ᱦᱚᱸ ᱧᱮᱞᱚᱜᱼᱟ᱾ ᱚᱱᱟ ᱤᱭᱟᱹᱛᱮ ᱵᱟᱭᱵᱮᱞ ᱠᱟᱹᱣᱛᱩᱠ ᱛᱮᱥᱟᱨ ᱦᱟᱹᱴᱤᱧ ᱟᱨ 11 ᱠᱟᱹᱞᱤ ᱨᱮᱭ ᱢᱮᱱᱮᱫ ᱠᱟᱱᱟ, ᱠᱟᱹᱣᱛᱩᱠ ᱱᱚᱰᱮ ᱜᱮ ᱢᱮᱱᱟᱜᱼᱟ, ᱥᱩᱨ ᱨᱮᱜᱮ᱾ ᱠᱟᱹᱣᱛᱩᱠ 3:11 ᱨᱮ᱾ ᱱᱚᱰᱮ ᱱᱚᱝᱠᱟ ᱢᱮᱱᱟᱜᱼᱟ ᱤᱧᱟᱹᱜ ᱨᱮᱫᱚ, ᱮ ᱵᱮᱴᱟ, ᱯᱨᱚᱵᱷᱩ ᱨᱮᱭᱟᱜ ᱤᱞᱟᱹᱡᱽ ᱫᱚ ᱟᱞᱚᱢ ᱰᱷᱤᱞᱟᱹᱣᱟ, ᱟᱨ ᱩᱱᱤᱭᱟᱜ ᱱᱤᱥᱲᱟᱹᱣ ᱛᱮ ᱟᱞᱚᱢ ᱠᱟᱫᱽᱨᱟᱣᱟ᱾ ᱛᱷᱚᱲᱟ ᱜᱟᱱ ᱡᱩᱫᱟᱹ ᱢᱮᱱᱟᱜᱼᱟ ᱱᱟᱣᱟᱱᱟᱜ ᱨᱮ᱾ ᱧᱮᱞ ᱯᱮᱥᱮ, ᱯᱟᱲᱦᱟᱣ ᱯᱮ᱾ ᱮ ᱵᱮᱴᱟ, ᱯᱨᱚᱵᱷᱩ ᱨᱮᱭᱟᱜ ᱤᱞᱟᱹᱭ ᱫᱚ ᱟᱞᱚᱢ ᱱᱤᱦᱟᱹᱛᱟ, ᱟᱨ ᱩᱱᱤᱭᱟᱜ ᱱᱤᱥᱲᱟᱹᱣ ᱛᱮᱫᱚ ᱟᱞᱚᱢ ᱟᱹᱲᱤᱥᱚᱜᱼᱟ᱾ ᱟᱪᱪᱷᱟ, ᱴᱷᱤᱠ ᱜᱮᱭᱟ᱾ ᱱᱟᱣᱟᱱᱟᱜ ᱯᱨᱤᱱᱴ ᱨᱮ ᱢᱮᱱᱟᱜᱼᱟ, ᱟᱞᱚᱢ ᱟᱹᱲᱤᱥᱚᱜᱼᱟ, ᱟᱨ ᱢᱟᱨᱮ ᱯᱨᱤᱱᱴ ᱱᱚᱣᱟ ᱨᱮᱫᱚ ᱢᱮᱱᱟᱜᱼᱟ ᱠᱟᱫᱽᱨᱟᱣᱟ, ᱟᱞᱚᱢ ᱠᱟᱫᱽᱨᱟᱣᱟ᱾ ᱛᱚ ᱱᱚᱰᱮ ᱵᱚᱱ ᱧᱮᱞ ᱮᱫᱟ, ᱯᱨᱚᱵᱷᱩ ᱨᱮᱭᱟᱜ ᱤᱞᱟᱹᱡᱽ ᱛᱮᱫᱚ ᱟᱞᱚᱢ, ᱯᱨᱚᱵᱷᱩ ᱨᱮᱭᱟᱜ ᱤᱞᱟᱹᱡᱽ ᱫᱚ ᱟᱞᱚᱢ ᱰᱷᱤᱞᱟᱹᱣᱟ᱾ ᱤᱞᱟᱹᱡᱽ ᱠᱟᱛᱷᱟ ᱛᱤᱱᱟᱹᱜ ᱦᱚᱲ ᱵᱚ ᱵᱩᱡᱷᱟᱹᱣ ᱮᱫᱟ? ᱤᱞᱟᱹᱡᱽ ᱥᱮ ᱤᱞᱟᱡᱽ, ᱚᱱᱠᱟ ᱦᱚᱸᱵᱚ ᱨᱚᱲᱟ ᱦᱤᱱᱫᱤ ᱛᱮ, ᱤᱞᱟᱡᱽ᱾ ᱵᱩᱡᱷᱟᱹᱣ ᱜᱮᱭᱟ ᱯᱮ? ᱩᱥᱟᱹᱨᱟ ᱩᱥᱟᱹᱨᱟ, ᱵᱟᱝ ᱵᱩᱡᱷᱟᱹᱣ ᱠᱷᱟᱡ ᱫᱚ᱾ ᱵᱩᱡᱷᱟᱹᱣ ᱛᱤᱱᱟᱹᱜ? ᱤᱞᱟᱡᱽ ᱥᱮ ᱤᱞᱟᱹᱡᱽ ᱦᱚᱲᱛᱮ ᱛᱤᱱᱟᱹᱜ ᱦᱚᱲ ᱵᱚ ᱵᱩᱡᱷᱟᱹᱣ ᱮᱫᱟ? ᱱᱚᱰᱮ ᱢᱟ ᱢᱮᱱᱮᱫ ᱠᱟᱱ, ᱯᱨᱚᱵᱷᱩᱣᱟᱜ ᱤᱞᱟᱹᱡᱽ ᱫᱚ ᱟᱞᱚᱢ ᱰᱷᱤᱞᱟᱹᱣᱟ᱾ ᱛᱤᱱᱟᱹᱜ ᱵᱟᱯᱮ ᱵᱩᱡᱷᱟᱹᱣ ᱮᱫᱟ? ᱩᱥᱟᱹᱨᱟ, ᱩᱥᱟᱹᱨᱟ, ᱩᱥᱟᱹᱨᱟ᱾ ᱤᱞᱟᱹᱡᱽ ᱵᱟᱯᱮ ᱵᱩᱡᱷᱟᱹᱣ ᱮᱫᱟ? ᱤᱞᱟᱹᱡᱽ, ᱤ ᱞᱚ ᱟᱹ ᱡᱚ᱾ ᱥᱟᱱᱛᱟᱲ ᱢᱟᱯᱮ ᱯᱟᱲᱦᱟᱜ ᱠᱟᱱ ᱜᱮᱭᱟ ᱥᱟᱱᱰᱮ ᱥᱠᱩᱞ ᱨᱮ, ᱥᱮ ᱵᱟᱝ? ᱴᱷᱤᱠ ᱜᱮᱭᱟ᱾ ᱤ, ᱤᱝᱞᱤᱥ ᱤ ᱫᱚ ᱵᱟᱝ, ᱥᱟᱱᱛᱟᱞᱤ ᱤ᱾ ᱤ ᱞᱚ ᱟᱹ ᱡᱚ, ᱮᱞᱟᱹᱪ᱾ ᱮᱞᱟᱹᱪ ᱫᱚ ᱠᱟᱱᱟ ᱥᱤᱠᱠᱷᱟ᱾ ᱥᱤᱠᱠᱷᱟ᱾ ᱚᱠᱟᱴᱟᱜ ᱮᱥᱟᱢᱤᱥ ᱛᱮᱵᱚᱱ ᱢᱮᱱᱟ ᱥᱤᱠᱠᱷᱟ᱾ ᱱᱤᱛᱚᱜ ᱯᱮ ᱵᱩᱡᱷᱟᱹᱣ ᱫᱟ? ᱦᱮᱸ? ᱚᱱᱟ ᱯᱨᱚᱵᱷᱩᱣᱟᱜ ᱥᱤᱠᱠᱷᱟ ᱫᱚ ᱟᱞᱚᱢ ᱰᱷᱤᱞᱟᱹᱣᱟ᱾ ᱰᱷᱤᱞᱟᱹᱣ ᱢᱟᱵᱚᱱ ᱵᱩᱡᱷᱟᱹᱣ ᱜᱮᱭᱟ ᱥᱮ ᱵᱟᱝ? ᱟᱞᱚᱢ ᱱᱮᱜᱽᱞᱮᱠᱴᱟ, ᱟᱞᱚᱢ ᱪᱷᱤ ᱵᱟᱝᱟ᱾ ᱟᱨ ᱩᱱᱤᱭᱟᱜ ᱱᱤᱥᱲᱟᱹᱣ ᱛᱮ ᱟᱞᱚᱢ ᱟᱹᱲᱤᱥᱚᱜᱼᱟ ᱥᱮ ᱠᱟᱫᱨᱟᱣᱟ᱾ ᱱᱤᱥᱲᱟᱹᱣ ᱠᱟᱛᱷᱟ ᱢᱟᱵᱚᱱ ᱵᱩᱡᱷᱟᱹᱣᱮᱫ ᱜᱮᱭᱟ᱾ ᱱᱤᱥᱲᱟᱹᱣ ᱪᱮᱫ ᱠᱟᱱᱟ? ᱱᱤᱥᱲᱟᱹᱣ, ᱩᱱᱤᱭᱟᱜ ᱱᱤᱥᱲᱟᱹᱣ ᱛᱮ ᱵᱟᱝ ᱵᱩᱡᱷᱟᱹᱣ ᱠᱷᱟᱱ ᱩᱥᱟᱹᱨᱟ ᱛᱤᱨ ᱥᱟᱨᱮᱱᱰᱟᱨ ᱜᱚᱫᱚᱜ ᱛᱟᱵᱚᱱ ᱯᱮ᱾ ᱩᱥᱟᱹᱨᱟ ᱛᱩᱞ ᱯᱮ, ᱮᱱᱠᱷᱟᱡ ᱫᱚ ᱯᱟᱨᱚᱢ ᱪᱟᱞᱟᱜ ᱟᱹᱧ᱾ ᱛᱤᱱᱟᱹᱜ ᱦᱚᱲ ᱵᱟᱯᱮ ᱵᱩᱡᱷᱟᱹᱣ ᱫᱟ? ᱛᱩᱞ ᱯᱮ᱾ ᱱᱤᱛ ᱨᱮᱜᱮ ᱫᱟᱠᱟ ᱨᱮᱸᱜᱮᱡ ᱠᱮᱫ ᱯᱮᱭᱟ᱾ ᱱᱤᱥᱲᱟᱹᱣ ᱠᱟᱛᱷᱟ ᱫᱚ ᱠᱟᱱᱟ ᱨᱩᱦᱮᱫ᱾ ᱨᱩᱦᱮᱫ᱾ ᱯᱨᱚᱵᱷᱩᱣᱟᱜ ᱨᱩᱦᱮᱫ ᱫᱚ ᱟᱞᱚᱢ ᱟᱹᱲᱤᱥᱚᱜᱼᱟ᱾ ᱟᱹᱲᱤᱥ ᱟᱨ ᱠᱟᱫᱨᱟᱣ᱾ ᱱᱮᱛᱟᱨᱟᱜ ᱵᱟᱭᱵᱮᱞ ᱨᱮᱱᱟᱜ ᱟᱹᱲᱤᱥᱚᱜ ᱟᱨ ᱞᱟᱦᱟ ᱚᱞᱟᱜ ᱨᱮᱱᱟᱜ ᱠᱟᱫᱨᱟᱣ ᱛᱷᱚᱲᱟ ᱜᱟᱱ, ᱛᱷᱚᱲᱟ ᱜᱟᱱ ᱦᱟᱢᱟᱞ ᱫᱚᱢᱟᱞ ᱢᱮᱱᱟᱜᱼᱟ᱾ ᱠᱟᱫᱨᱟᱣ ᱫᱚ ᱛᱷᱚᱲᱟ ᱟᱹᱲᱤᱥ ᱧᱚᱜ ᱛᱮ, ᱨᱟᱸᱜᱟᱣ ᱧᱚᱜ ᱛᱮ, ᱛᱟᱨ ᱟᱹᱲᱤᱥ ᱫᱤᱧᱟᱢ, ᱚᱱᱠᱟ ᱵᱟᱵᱚ ᱨᱚᱲᱟ, ᱚᱱᱟ ᱫᱚ ᱠᱟᱫᱨᱟᱣ ᱧᱚᱜ ᱛᱮ᱾ ᱟᱨ ᱟᱹᱲᱤᱥ ᱫᱚ ᱦᱚᱛᱮ ᱯᱟᱨᱮ ᱵᱟᱭ ᱨᱚᱲ ᱞᱮᱫᱟ, ᱜᱟᱭᱟᱱ ᱜᱩᱭᱩᱝ ᱚᱱᱠᱟ ᱛᱮ ᱪᱟᱞᱟᱣ ᱮᱱᱟ᱾ ᱱᱚᱰᱮ ᱫᱚ ᱢᱮᱱᱫᱟ, ᱯᱨᱚᱵᱷᱩᱣᱟᱜ ᱥᱤᱠᱠᱷᱟ ᱫᱚ ᱟᱞᱚᱢ ᱰᱷᱤᱞᱟᱹᱣᱟ᱾ ᱱᱚᱰᱮ ᱩᱫᱟᱞᱜᱩᱲᱤ ᱨᱮ ᱛᱤᱱᱟᱹᱜ ᱜᱤᱫᱽᱨᱟᱹ ᱢᱮᱱᱟᱜ ᱯᱮᱭᱟ ᱟᱨ ᱛᱤᱱᱟᱹᱜ ᱜᱤᱫᱽᱨᱟᱹ ᱫᱚ ᱥᱟᱱᱰᱮ ᱥᱠᱩᱞ ᱵᱟᱠᱚ ᱪᱟᱞᱟᱜ ᱠᱟᱱᱟ? ᱛᱤᱱᱟᱹᱜ ᱫᱚᱠᱚ ᱪᱟᱞᱟᱜ ᱠᱟᱱᱟ? ᱱᱤᱥᱪᱚᱭ ᱟᱫᱚᱢ ᱵᱟᱠᱚ ᱪᱟᱞᱟᱜ ᱠᱟᱱᱟ, ᱟᱞᱮ ᱴᱷᱮᱡ ᱟᱫᱚᱢ ᱵᱟᱠᱚ ᱪᱟᱞᱟᱜ ᱠᱟᱱᱟ, ᱟᱫᱚᱢ ᱠᱚ ᱰᱷᱮᱨ ᱠᱟᱛᱮ ᱠᱚ ᱪᱟᱞᱟᱜ ᱠᱟᱱᱟ, ᱢᱚᱬᱮ ᱛᱩᱨᱩᱭ ᱦᱚᱲ ᱵᱟᱠᱚ ᱪᱟᱞᱟᱜ ᱠᱟᱱᱟ᱾ ᱡᱚᱛᱚ ᱢᱟᱴᱷ ᱨᱮ ᱚᱱᱠᱟ ᱢᱮᱱᱟᱜᱼᱟ᱾ ᱠᱟᱨᱚᱱ ᱱᱚᱰᱮ ᱢᱮᱱᱫᱟ, ᱱᱚᱰᱮ ᱫᱚ ᱢᱮᱱᱫᱟ, ᱟᱞᱚᱢ ᱰᱷᱤᱞᱟᱹᱣᱟ ᱯᱨᱚᱵᱷᱩᱣᱟᱜ ᱥᱤᱠᱠᱷᱟ ᱫᱚ᱾ ᱤᱥᱚᱨ ᱵᱟᱵᱟ ᱪᱮᱪᱮᱫᱟᱜ ᱫᱚ ᱚᱠᱟᱨᱮᱢ ᱧᱟᱢᱟ? ᱥᱟᱱᱰᱮ ᱥᱠᱩᱞ ᱨᱮ ᱵᱟᱝᱠᱷᱟᱱ ᱥᱮ ᱱᱚᱜᱼᱚ ᱱᱚᱝᱠᱟᱱ ᱜᱤᱨᱡᱟᱹ ᱠᱚᱨᱮ, ᱯᱨᱳᱜᱨᱟᱢ ᱠᱚᱨᱮ, ᱱᱚᱰᱮ ᱜᱮᱛᱚ ᱧᱟᱢᱚᱜᱼᱟ ᱤᱥᱚᱨ ᱵᱟᱵᱟᱣᱟᱜ ᱪᱤᱡᱤᱨᱟᱜ ᱫᱚ᱾ ᱟᱫᱚ ᱚᱱᱟ ᱢᱟᱢ ᱰᱷᱤᱞᱟᱹᱣ ᱠᱟᱜ, ᱚᱱᱟ ᱢᱟ ᱟᱹᱰᱤ ᱵᱟᱢ ᱨᱟᱹᱥᱠᱟᱹᱜ ᱠᱟᱱ᱾ ᱛᱮᱦᱮᱧ ᱤᱧ ᱫᱚᱧ ᱢᱮᱱᱮᱫ ᱛᱟᱦᱮᱱᱟ ᱯᱟᱥᱮᱡ ᱵᱟᱦᱨᱮ ᱠᱚᱨᱮ ᱦᱚᱸᱠᱚ ᱫᱩᱲᱩᱵᱼᱟ ᱱᱟᱦᱟᱜ, ᱟᱭᱢᱟ ᱜᱤᱫᱽᱨᱟᱹ ᱜᱮ ᱵᱟᱹᱱᱩᱜ ᱠᱚ᱾ ᱠᱟᱨᱚᱱ ᱯᱨᱚᱵᱷᱩᱣᱟᱜ ᱥᱤᱠᱠᱷᱟ ᱠᱚ ᱰᱷᱤᱞᱟᱹᱣ ᱠᱟᱜᱼᱟ, ᱟᱹᱰᱤ ᱜᱩᱨᱩᱛᱛᱚ ᱫᱚ ᱵᱟᱠᱚ ᱮᱢ ᱠᱟᱣᱫᱟ᱾ ᱟᱨ ᱡᱟᱦᱟᱸ ᱛᱤᱥ ᱫᱚ ᱚᱠᱟᱴᱟᱜ ᱢᱮᱱᱮᱫ ᱠᱟᱱᱟ, ᱩᱱᱤᱭᱟᱜ ᱱᱤᱥᱲᱟᱹᱣ ᱫᱚ ᱟᱞᱚᱢ ᱟᱹᱲᱤᱥᱚᱜᱼᱟ᱾ ᱡᱟᱦᱟᱸ ᱛᱤᱥ ᱪᱮᱫ ᱠᱚᱪᱚᱝ ᱤᱥᱚᱨ ᱵᱟᱵᱟ ᱥᱮᱫ ᱛᱮ ᱫᱩᱠ ᱢᱩᱦᱤᱢ ᱵᱚᱱ ᱧᱟᱢᱮᱫ ᱠᱟᱱ ᱜᱮᱭᱟ, ᱟᱹᱪᱩᱨᱮᱫ ᱵᱚᱱᱟᱭ, ᱪᱟᱨᱱᱟᱣᱮᱫ ᱵᱚᱱᱟᱭ, ᱟᱨ ᱚᱱᱟᱛᱮ ᱡᱟᱦᱟᱸ ᱛᱤᱥ ᱫᱚᱵᱚ ᱟᱹᱲᱤᱥᱚᱜᱼᱟ᱾ ᱮᱱᱠᱷᱟᱱ ᱮ ᱢᱮᱱᱫᱟ, ᱟᱞᱚᱢ ᱟᱹᱲᱤᱥᱚᱜᱼᱟ, ᱟᱞᱚᱢ ᱠᱟᱫᱽᱨᱟᱣᱟ, ᱟᱞᱚᱢ ᱨᱟᱸᱜᱟᱣᱟ᱾ ᱛᱚᱵᱮ ᱱᱚᱣᱟ ᱚᱠᱟᱴᱟᱜ ᱵᱚᱱ, ᱪᱮᱫ ᱨᱮᱭᱟᱜ ᱵᱚᱱ ᱜᱟᱞᱢᱟᱨᱟᱣ ᱮᱫᱟ? ᱢᱟᱥᱮ, ᱛᱤᱸᱜᱩ ᱛᱟᱵᱚᱱ ᱢᱮ᱾ ᱦᱟᱹᱱᱤ ᱴᱟᱜ ᱞᱟᱹᱴᱩ ᱧᱚᱜ ᱥᱮᱠᱮᱱᱰ ᱞᱟᱭᱤᱱ ᱨᱮᱱ, ᱦᱟᱱᱟᱴᱟᱜ ᱞᱟᱭᱤᱱ ᱨᱮᱱ᱾ ᱧᱩᱛᱩᱢ ᱢᱟ ᱵᱟᱹᱧ ᱵᱟᱲᱟᱭ᱾ ᱧᱩᱛᱩᱢ ᱵᱟᱹᱧ ᱵᱟᱲᱟᱭᱟ᱾ ᱟᱢ ᱛᱤᱸᱜᱩ ᱢᱮ᱾ ᱟᱪᱪᱷᱟ, ᱢᱟ ᱡᱟᱦᱟᱸᱭᱴᱟᱜ ᱜᱮ ᱛᱤᱸᱜᱩ ᱛᱟᱵᱚᱱ ᱯᱮ᱾ ᱢᱮᱱᱠᱷᱟᱱ ᱥᱟᱱᱰᱮ ᱥᱠᱩᱞ ᱨᱮ ᱚᱠᱚᱭᱟᱜ ᱥᱟᱦᱚᱥ ᱡᱟᱹᱥᱛᱤᱭᱟ? ᱛᱤᱸᱜᱩ ᱯᱮ᱾ ᱡᱚᱛᱚ ᱜᱮ ᱰᱚᱨᱚᱠᱤᱭᱟᱹ, ᱯᱟᱪᱨᱟ, ᱯᱟᱪᱨᱟ ᱟᱨ ᱯᱟᱪᱨᱮ᱾ ᱟᱹᱰᱤ ᱢᱩᱥᱠᱤᱞᱮᱢ ᱵᱩᱡᱷᱟᱹᱣ ᱠᱮᱭᱟ᱾ ᱠᱚᱲᱟ ᱠᱚᱭᱟ, ᱠᱚᱲᱟ ᱠᱚᱫᱚ ᱱᱟᱜ ᱯᱷᱚᱴ ᱢᱟᱨ ᱛᱮᱠᱚ ᱛᱤᱸᱜᱩᱣᱟ᱾ ᱛᱤᱸᱜᱩ ᱯᱮ᱾ ᱢᱤᱫ ᱦᱚᱲ᱾ ᱨᱚᱲ ᱫᱚ ᱪᱮᱫ ᱵᱚᱱ ᱜᱟᱞᱢᱟᱨᱟᱣ ᱮᱫᱟ? ᱪᱮᱫ ᱤᱧ ᱞᱟᱹᱭ ᱯᱮ ᱠᱟᱱᱟ? ᱪᱮᱫ ᱨᱮᱭᱟᱜ? ᱴᱷᱤᱠ ᱜᱮ ᱨᱚᱲ ᱠᱟᱜᱼᱟ ᱩᱱᱤ ᱵᱟᱹᱵᱩ, ᱴᱷᱤᱠ ᱜᱮ ᱢᱮᱱ ᱠᱟᱫᱟ, ᱟᱹᱠᱤᱞ ᱨᱮᱭᱟᱜ᱾ ᱚᱱᱟ ᱦᱚᱸᱠᱚ ᱫᱤᱜᱫᱷᱟᱹᱜ ᱠᱟᱱᱟ᱾ ᱠᱩᱲᱤ ᱦᱚᱲ ᱢᱟ ᱟᱹᱰᱤ ᱟᱸᱴ ᱠᱚ ᱫᱤᱜᱫᱷᱟᱹᱜ᱾ ᱴᱷᱤᱠ ᱜᱮ ᱨᱚᱲ ᱠᱟᱜᱼᱟ, ᱢᱟ ᱫᱩᱲᱩᱵ ᱢᱮ᱾ ᱴᱷᱤᱠ ᱜᱮ ᱨᱚᱲ ᱠᱟᱜᱼᱟ, ᱪᱤᱠᱟ ᱛᱮᱯᱮ ᱫᱤᱜᱫᱷᱟᱹᱜ ᱠᱟᱱᱟ? ᱫᱩ ᱨᱮ᱾ ᱟᱹᱠᱤᱞ ᱨᱮᱭᱟᱜ ᱵᱚᱱ ᱜᱟᱞᱢᱟᱨᱟᱣ ᱠᱟᱱᱟ᱾ ᱟᱹᱠᱤᱞ ᱪᱮᱫ ᱠᱚᱭ ᱢᱮᱢᱮᱱ ᱠᱟᱱᱟ ᱟᱵᱚ ᱞᱟᱹᱜᱤᱫ᱾ ᱛᱮ ᱛᱷᱚᱲᱟ ᱜᱟᱱ ᱠᱷᱟᱴᱚ ᱛᱮᱧ ᱞᱟᱹᱭ ᱵᱚᱱᱟ, ᱟᱭᱟᱜ ᱮᱛᱚᱦᱚᱵ, ᱟᱹᱠᱤᱞ ᱫᱚ ᱛᱤᱥ ᱮᱦᱚᱵ ᱠᱟᱱᱟ? ᱠᱟᱨᱚᱱ ᱫᱚ ᱤᱥᱚᱨ ᱵᱟᱵᱟ ᱦᱚᱸ ᱵᱟᱵᱚ ᱜᱟᱞᱢᱟᱨᱟᱣ ᱠᱟᱱᱟ, ᱡᱤᱥᱩ ᱢᱟᱹᱥᱤᱭᱟᱜ ᱦᱚᱸ ᱵᱟᱵᱚ ᱜᱟᱞᱢᱟᱨᱟᱣ ᱫᱟ, ᱟᱹᱠᱤᱞᱟᱜ ᱵᱚ ᱜᱟᱞᱢᱟᱨᱟᱣ ᱫᱟ᱾ ᱛᱚ ᱚᱱᱟ ᱟᱹᱠᱤᱞ ᱫᱚ ᱛᱤᱥ ᱮᱦᱚᱵ ᱮᱱᱟ? ᱩᱱᱤᱭᱟᱜ ᱥᱨᱤᱥᱴᱤ ᱫᱚ ᱛᱤᱥ ᱦᱩᱭ ᱠᱟᱱᱟ? ᱱᱚᱰᱮ ᱢᱮᱱᱫᱟ, ᱯᱨᱚᱵᱷᱩ ᱤᱥᱚᱨ ᱫᱚᱭ ᱥᱤᱨᱡᱟᱹᱣ ᱠᱤᱫᱤᱧᱟ ᱟᱹᱫ ᱡᱚᱠᱷᱮᱡ ᱠᱷᱚᱱ ᱜᱮ, ᱦᱮᱸ, ᱯᱨᱤᱛᱷᱤᱵᱤ ᱟᱹᱣᱨᱤ ᱠᱷᱚᱱ ᱜᱮ, ᱟᱛᱷᱟᱱ ᱛᱟᱨ ᱟᱹᱣᱨᱤ ᱦᱩᱭᱩᱜ ᱨᱮ, ᱵᱩᱨᱩ ᱠᱚ ᱟᱨ ᱰᱩᱝᱨᱤ ᱠᱚ ᱟᱹᱣᱨᱤ ᱦᱩᱭᱩᱜ ᱨᱮ, ᱤᱥᱚᱨ ᱫᱚ ᱥᱮᱨᱢᱟ ᱠᱚᱭ ᱵᱮᱱᱟᱣ ᱠᱮᱫ ᱨᱮ, ᱪᱚᱴ ᱨᱤᱢᱤᱞ ᱠᱚᱭ ᱠᱟᱡᱟᱠ ᱠᱮᱫ ᱨᱮ, ᱡᱟᱞᱟᱯᱩᱨᱤ ᱞᱟᱹᱜᱤᱫ ᱥᱤᱢᱟᱹᱭ ᱫᱚᱦᱚ ᱠᱮᱫ ᱨᱮ, ᱩᱱᱨᱮ ᱟᱹᱠᱤᱞ ᱫᱚ ᱤᱥᱚᱨ ᱯᱷᱮᱰ ᱨᱮ ᱠᱟᱹᱨᱤᱜᱚᱞᱮ ᱛᱟᱦᱮᱸ ᱠᱟᱱᱟ᱾ ᱟᱡ ᱫᱚ ᱚᱱᱠᱟᱭ ᱢᱮᱱᱫᱟ, ᱤᱥᱚᱨ ᱯᱷᱮᱰ ᱨᱮ ᱠᱟᱹᱨᱤᱜᱚᱞᱤᱧ ᱛᱟᱦᱮᱸ ᱠᱟᱱᱟ᱾ ᱱᱚᱜᱼᱚᱭ ᱚᱠᱟᱴᱟᱜ ᱵᱚᱱ ᱧᱮᱞᱮᱫ ᱠᱟᱱ, ᱡᱟᱦᱟᱸᱴᱟᱜ ᱜᱮ, ᱥᱮᱨᱢᱟ ᱠᱟᱱ, ᱡᱟᱞᱟᱯᱩᱨᱤ ᱠᱟᱱ, ᱟᱨ ᱵᱩᱨᱩ ᱠᱟᱱ, ᱱᱚᱣᱟ ᱠᱚ ᱵᱮᱱᱟᱣ ᱞᱟᱦᱟ ᱨᱮᱜᱮ ᱟᱹᱠᱤᱞ ᱫᱚᱭ ᱛᱟᱦᱮᱸ ᱠᱟᱱᱟ᱾ ᱱᱚᱣᱟ ᱠᱚ ᱵᱮᱱᱟᱣ ᱞᱟᱦᱟ ᱨᱮᱜᱮ ᱟᱹᱠᱤᱞ ᱫᱚᱭ ᱛᱟᱦᱮᱸ ᱠᱟᱱᱟ᱾ ᱟᱨ ᱪᱮᱫ ᱮ ᱢᱮᱱᱫᱟ? ᱤᱥᱚᱨ ᱯᱷᱮᱰ ᱨᱮ, ᱤᱥᱚᱨ ᱯᱷᱮᱰ ᱨᱮ ᱠᱟᱹᱨᱤᱜᱚᱞ ᱞᱮ ᱛᱟᱦᱮᱸ ᱠᱟᱱᱟ᱾ ᱠᱷᱩᱵ ᱵᱟᱰᱟᱭ, ᱡᱟᱦᱟᱱᱟᱜ ᱵᱮᱱᱟᱣ ᱜᱮ ᱵᱟᱰᱟᱭᱤᱡ, ᱱᱚᱝᱠᱟᱱ ᱠᱚ ᱜᱮ ᱠᱟᱹᱨᱤᱜᱚᱞ ᱵᱚᱱ ᱢᱮᱛᱟ ᱠᱚ ᱠᱟᱱᱟ, ᱮᱠᱥᱯᱟᱨᱴ᱾ ᱤᱥᱚᱨ ᱯᱷᱮᱰ ᱨᱮ ᱢᱤᱫᱴᱮᱱ ᱠᱟᱹᱨᱤᱜᱚᱞᱮ ᱛᱟᱦᱮᱸ ᱠᱟᱱᱟ, ᱟᱹᱰᱤ ᱵᱟᱰᱟᱭᱤᱡ ᱮ ᱛᱟᱦᱮᱸ ᱠᱟᱱᱟ᱾ ᱛᱚᱵᱮ ᱜᱤᱫᱽᱨᱟᱹ ᱠᱚ ᱥᱮ ᱡᱩᱣᱟᱹᱱ ᱠᱚ, ᱱᱤᱛ ᱫᱷᱟᱹᱵᱤᱡ ᱦᱚᱸ ᱟᱹᱠᱤᱞ ᱫᱚ ᱟᱭᱟᱜ ᱯᱩᱥᱴᱟᱹᱣ ᱯᱚᱨᱤᱪᱚᱭ ᱫᱚ ᱵᱟᱭ ᱮᱢ ᱞᱮᱫᱟ᱾ ᱱᱤᱛ ᱫᱷᱟᱹᱵᱤᱡ ᱦᱚᱸ ᱟᱭᱟᱜ ᱯᱩᱥᱴᱟᱹᱣ ᱩᱱᱩᱯᱩᱨᱩᱢ ᱫᱚ ᱵᱟᱭ ᱮᱢ ᱞᱮᱫᱟ ᱡᱮ ᱟᱡ ᱫᱚᱭ ᱚᱠᱚᱭ ᱠᱟᱱᱟ᱾ ᱠᱷᱟᱹᱞᱤ ᱢᱮᱱᱫᱟ, ᱮᱛᱚᱦᱚᱵ ᱠᱷᱚᱱ ᱜᱮ ᱢᱤᱱᱟᱹᱧᱟ, ᱱᱚᱣᱟ ᱠᱚ ᱟᱹᱣᱨᱤ ᱥᱨᱤᱥᱴᱤ ᱠᱷᱚᱱ ᱜᱮ ᱢᱤᱱᱟᱹᱧᱟ᱾ ᱵᱩᱨᱩ ᱠᱚ, ᱥᱚᱢᱩᱫᱨᱤ ᱠᱚ, ᱥᱮᱨᱢᱟ ᱠᱚ ᱟᱨ ᱤᱯᱤᱞ ᱠᱚ, ᱪᱟᱸᱫᱚ ᱠᱚ, ᱱᱚᱣᱟ ᱟᱹᱣᱨᱤ ᱥᱨᱤᱥᱴᱤ ᱠᱷᱚᱱ ᱜᱮ ᱢᱤᱱᱟᱹᱧᱟ᱾ ᱛᱮ ᱟᱥᱚᱞ ᱨᱮ ᱟᱹᱠᱤᱞ ᱫᱚ ᱤᱥᱥᱚᱨᱟᱜ ᱢᱤᱫᱴᱮᱡ ᱜᱩᱱ ᱠᱟᱱᱟ᱾ ᱜᱩᱱ᱾ ᱤᱥᱥᱚᱨ ᱠᱟᱱᱟᱭ᱾ ᱟᱹᱠᱤᱞ ᱫᱚ ᱤᱥᱥᱚᱨ ᱠᱟᱱᱟᱭ, ᱢᱤᱫᱴᱮᱱ ᱜᱩᱱ᱾ ᱵᱩᱡᱷᱟᱹᱣᱮᱫ ᱠᱟᱱᱟ ᱵᱚᱱ ᱥᱮ ᱵᱟᱝ? ᱟᱹᱠᱤᱞ ᱵᱚᱱ ᱨᱚᱲ ᱞᱮᱠᱷᱟᱡ ᱤᱥᱥᱚᱨᱟᱜ ᱢᱤᱫᱴᱮᱱ ᱜᱩᱱ ᱠᱟᱱᱟ, ᱥᱮ ᱱᱚᱝᱠᱟ ᱵᱚᱱ ᱢᱮᱱ ᱞᱮᱠᱷᱟᱡ ᱦᱚᱸ ᱵᱟᱝ ᱵᱷᱩᱞᱩᱜᱼᱟ, ᱤᱥᱥᱚᱨ ᱟᱡ ᱛᱮᱫ ᱠᱟᱱᱟᱭ᱾ ᱛᱚᱵᱮ ᱱᱚᱝᱠᱟᱧ ᱧᱮᱞᱮᱫ ᱠᱚᱣᱟ ᱜᱤᱫᱽᱨᱟᱹ ᱠᱚ, ᱢᱟᱱᱮ ᱮᱱᱟᱱ ᱨᱤᱧ ᱢᱮᱱ ᱠᱟᱜ, ᱠᱚᱞᱚᱢ ᱠᱚᱫᱚ ᱟᱞᱚᱯᱮ ᱜᱮᱨᱟ᱾ ᱟᱨ ᱟᱫᱚᱢ ᱜᱤᱫᱽᱨᱟᱹ ᱫᱚᱠᱚ ᱜᱮᱨ ᱮᱫᱟ᱾ ᱟᱫᱚ ᱛᱤᱱᱟᱹᱜ ᱤᱧ ᱢᱟᱱᱟ ᱯᱮᱭᱟ? ᱢᱤᱫᱴᱮᱱ ᱤᱧ ᱞᱟᱹᱭ ᱯᱮᱭᱟ, ᱛᱷᱚᱲᱟ ᱜᱟᱱᱤᱧ ᱡᱤᱨᱟᱹᱣ ᱧᱚᱜᱚᱜᱼᱟ ᱵᱟᱭᱵᱮᱞ ᱨᱮ᱾ ᱜᱤᱫᱽᱨᱟᱹ ᱫᱚ ᱪᱮᱫᱟᱜ ᱠᱚᱞᱚᱢ ᱠᱚᱠᱚ ᱜᱮᱨᱟ, ᱠᱟᱰᱮᱡ ᱠᱚᱠᱚ ᱜᱮᱨᱟ, ᱡᱟᱦᱟᱱᱟᱜ ᱜᱮᱠᱚ ᱜᱮᱨᱟ? ᱡᱟᱦᱟᱸᱭ ᱯᱮ ᱵᱟᱰᱟᱭᱟ? ᱦᱮᱸ? ᱵᱟᱰᱟᱭ ᱜᱮᱭᱟ ᱯᱮ? ᱜᱮᱨ ᱫᱚᱯᱮ ᱜᱮᱨ ᱥᱮ ᱵᱟᱝ? ᱜᱮᱨ ᱜᱮᱭᱟ ᱯᱮ, ᱠᱟᱰᱮᱡ ᱠᱚ, ᱠᱚᱞᱚᱢ ᱠᱚ, ᱥᱟᱱᱟᱢ ᱜᱮᱨ ᱵᱟᱹᱲᱤᱡ ᱪᱟᱵᱟᱭᱟ, ᱦᱮᱸ? ᱜᱮᱨ ᱜᱮᱭᱟ ᱯᱮ, ᱦᱮᱸ? ᱟᱯᱮ ᱠᱩᱲᱤ ᱠᱚ ᱵᱟᱯᱮ ᱜᱮᱨᱟ, ᱦᱮᱸ? ᱦᱚᱸ, ᱜᱮᱨ ᱜᱮᱭᱟ ᱯᱮ᱾ ᱪᱮᱫᱟᱜ ᱠᱚ ᱜᱮᱨᱟ? ᱚᱱᱟᱜᱤᱧ ᱞᱟᱹᱭ ᱯᱮᱭᱟ᱾ ᱵᱚᱞᱮ ᱡᱟᱦᱟᱸ ᱛᱤᱥ ᱫᱚ ᱫᱟᱞ ᱠᱚᱫᱚ ᱵᱟᱝ ᱡᱟᱹᱨᱩᱲᱟ, ᱜᱚ ᱵᱟᱵᱟ ᱦᱚᱸ ᱛᱷᱚᱲᱟ ᱢᱮᱱᱟᱜ ᱵᱚᱱᱟ, ᱮᱱᱠᱷᱟᱡ ᱠᱚᱞᱚᱢ ᱜᱮᱨ ᱠᱟᱛᱮ ᱟᱹᱰᱤ ᱟᱸᱴᱮᱢ ᱫᱟᱞ ᱠᱮᱫᱮᱭᱟ, ᱮᱱᱠᱷᱟᱡ ᱜᱮᱜᱮᱨ ᱛᱮᱜᱮ ᱡᱟᱹᱨᱩᱲᱟ᱾ ᱟᱫᱚᱧ ᱢᱮᱱ ᱞᱮᱫᱟ ᱮᱱᱛᱮ ᱤᱧ ᱫᱚ ᱢᱤᱫ ᱜᱷᱟᱹᱲᱤ ᱟᱞᱚᱯᱮ ᱜᱮᱨ ᱵᱟᱲᱟ ᱦᱟᱛᱟᱲᱟ, ᱟᱫᱚ ᱢᱤᱫ ᱜᱷᱟᱹᱲᱤ ᱦᱚᱸ ᱵᱟᱯᱮ ᱡᱤᱣᱤ ᱞᱮᱫᱟ᱾ ᱡᱟᱦᱟᱸ ᱛᱤᱥ ᱯᱮ ᱯᱟᱲᱦᱟᱣ ᱧᱟᱢᱟ ᱱᱟᱦᱟᱜ, ᱜᱩᱰᱩ ᱥᱮ ᱪᱩᱴᱧᱟᱹᱣᱟᱜ ᱞᱟᱭᱤᱯᱷ ᱥᱴᱳᱨᱤ ᱥᱮ, ᱦᱮᱸ, ᱞᱟᱭᱤᱯᱷ ᱥᱴᱳᱨᱤ ᱵᱚᱱ ᱧᱮᱞ ᱞᱮᱠᱷᱟᱡ, ᱜᱩᱰᱩ ᱥᱮ ᱪᱩᱴᱧᱟᱹᱣᱟᱜ ᱩᱱᱠᱩᱣᱟᱜ ᱡᱤᱵᱚᱱᱤ, ᱚᱸᱰᱮ ᱵᱚᱱ ᱧᱮᱞᱟ ᱜᱩᱰᱩ ᱟᱨ ᱪᱩᱴᱧᱟᱹ ᱱᱚᱣᱟ ᱫᱷᱟᱨᱟ ᱨᱮ ᱮᱱᱛᱮ ᱜᱩᱰᱩ ᱠᱚ ᱪᱩᱴᱧᱟᱹ ᱠᱚ, ᱱᱩᱠᱩ ᱦᱚᱸᱛᱚ ᱠᱟᱡᱟᱠ ᱠᱚ ᱜᱮᱨᱟ ᱥᱮ ᱵᱟᱝ? ᱠᱤᱪᱨᱤᱡ ᱠᱚ ᱢᱟᱠᱟ ᱠᱟᱜᱼᱟ, ᱦᱟᱱᱮ ᱜᱮᱨ ᱠᱮᱫᱟ, ᱦᱟᱱᱮ ᱛᱟᱨ, ᱚᱱᱟ ᱦᱚᱸᱠᱚ ᱜᱮᱨᱟ, ᱤᱞᱮᱠᱴᱨᱤᱠ ᱛᱟᱨ, ᱟᱨ ᱪᱮᱫ ᱵᱟᱠᱷᱟᱡ ᱠᱟᱴ ᱠᱚᱠᱚ ᱜᱮᱨᱟ, ᱵᱟᱝ ᱫᱚ ᱱᱚᱝᱠᱟ ᱢᱟᱱᱮ ᱜᱩᱰᱩ ᱠᱚ ᱡᱚᱢ ᱠᱮᱫᱟ, ᱡᱚᱢ ᱫᱚ ᱵᱟᱠᱚ ᱡᱚᱢᱟ, ᱠᱷᱟᱹᱞᱤ ᱠᱚ ᱜᱮᱨᱟ᱾ ᱟᱨ ᱜᱮᱨ ᱨᱮᱭᱟᱜ ᱠᱟᱨᱚᱱ ᱦᱚᱸ ᱢᱮᱱᱟᱜᱼᱟ᱾ ᱢᱟᱱᱮ ᱜᱩᱰᱩᱣᱟᱜ ᱰᱟᱴᱟ ᱫᱚ ᱵᱚᱪᱷᱚᱨ ᱨᱮ 3 ᱤᱧᱪᱤ ᱠᱷᱚᱱ 4 ᱤᱧᱪᱤ ᱦᱟᱨᱟᱜᱼᱟ᱾ ᱵᱩᱡᱷᱟᱹᱣ ᱠᱟᱱ ᱜᱮᱭᱟ ᱯᱮ? 3 ᱤᱧᱪᱤ, ᱱᱚᱜᱼᱚ ᱱᱩᱱᱟᱹᱜ ᱜᱟᱱ, 3 ᱤᱧᱪᱤ ᱫᱚ ᱱᱩᱱᱟᱹᱜ ᱜᱟᱱ ᱵᱟᱝ ᱦᱩᱭᱩᱜᱼᱟ, ᱵᱚᱪᱷᱚᱨ ᱨᱮ ᱱᱩᱱᱟᱹᱜ ᱜᱟᱱ ᱦᱟᱨᱟᱜᱼᱟ᱾ 3 ᱤᱧᱪᱤ ᱫᱚ ᱮᱱᱛᱮ, 3 ᱤᱧᱪᱤ ᱥᱮ ᱚᱠᱟ ᱫᱚ 4 ᱤᱧᱪᱤ᱾ ᱡᱩᱫᱤ ᱵᱟᱭ ᱜᱮᱨ ᱞᱮᱠᱷᱟᱡ, ᱠᱟᱴ ᱠᱚ ᱪᱮᱫ ᱠᱚᱪᱚ ᱠᱮᱴᱮᱡᱼᱟ, ᱱᱚᱣᱟ ᱰᱟᱴᱟ ᱫᱚ ᱮᱠ ᱱᱚᱜᱼᱚ ᱱᱚᱝᱠᱟ ᱨᱚᱠ ᱨᱚᱠᱚᱜᱼᱟ᱾ ᱜᱚᱴᱟ ᱵᱚᱪᱷᱚᱨ ᱜᱮ ᱮᱠᱫᱚᱢ ᱵᱟᱭ ᱜᱮᱨ ᱞᱮᱠᱷᱟᱡ, ᱪᱮᱫ ᱦᱚᱸ ᱠᱟᱴ ᱠᱚ ᱪᱮᱫ ᱠᱚᱪᱚᱝ ᱵᱟᱭ ᱜᱮᱨ ᱞᱮᱠᱷᱟᱡ, ᱰᱟᱴᱟ ᱫᱚ ᱟᱹᱰᱤ ᱡᱮᱞᱮᱧᱚᱜ ᱛᱟᱭᱟ ᱟᱨ ᱛᱟᱭᱚᱢ ᱛᱮᱫᱚ ᱪᱮᱫ ᱦᱚᱸ ᱵᱟᱭ ᱡᱚᱢ ᱫᱟᱲᱮᱭᱟᱜᱼᱟ᱾ ᱰᱟᱴᱟ ᱨᱮᱜᱮ ᱰᱷᱟᱝᱚᱜ ᱮ᱾ ᱩᱱᱟᱹᱜ ᱨᱟᱝᱠᱟᱲ ᱨᱟᱝᱠᱟᱲ ᱱᱟᱛᱮ ᱦᱚᱸ ᱦᱟᱱᱛᱮ ᱦᱚᱸ, ᱟᱫᱚ ᱚᱠᱟ ᱴᱷᱮᱡ ᱡᱚᱢ ᱫᱟᱲᱮᱭᱟᱜᱼᱟ? ᱟᱨ ᱚᱱᱟᱛᱮ ᱩᱱᱠᱩ ᱫᱚ ᱫᱤᱱᱟᱹᱢ ᱠᱚ ᱜᱮᱨᱟ, ᱚᱱᱟ ᱠᱚ ᱠᱟᱹᱴᱤᱡ ᱦᱚᱪᱚᱭᱟ ᱰᱟᱴᱟ ᱫᱚ᱾ ᱰᱟᱴᱟ ᱜᱮ, ᱡᱟᱦᱟᱱᱟᱜ ᱜᱮ ᱠᱮᱴᱮᱡ ᱠᱮᱴᱮᱡ ᱟᱜ ᱜᱮᱨ ᱞᱮᱠᱷᱟᱡ ᱚᱱᱟ ᱫᱚ ᱦᱮᱲᱚᱜᱼᱟ, ᱚᱱᱠᱟᱛᱮ ᱵᱟᱠᱚ ᱦᱟᱨᱟ ᱦᱚᱪᱚᱭᱟ᱾ ᱚᱱᱟ ᱫᱚ ᱥᱚᱵ ᱥᱚᱢᱚᱭ ᱡᱟᱦᱟᱱᱟᱜ ᱜᱮ ᱠᱮᱴᱮᱡ ᱟᱜ ᱠᱚ ᱜᱮᱨᱟ᱾ ᱟᱫᱚ ᱱᱤᱡᱮᱨ ᱜᱮ ᱦᱩᱥᱤᱭᱟᱹᱨᱚᱜ ᱡᱚᱲᱟ ᱚᱲᱟᱜ ᱠᱚᱨᱮ ᱫᱚ᱾ ᱛᱚ ᱟᱯᱮ ᱜᱤᱫᱽᱨᱟᱹ ᱠᱚᱦᱚᱸ ᱱᱮᱛᱟᱨ ᱫᱚ ᱰᱟᱴᱟ ᱦᱟᱨᱟᱜ ᱠᱟᱱ ᱛᱟᱯᱮᱭᱟ᱾ ᱵᱟᱯᱮ ᱜᱮᱨ ᱞᱮᱠᱷᱟᱡ ᱩᱱᱠᱩ ᱜᱤᱫᱽᱨᱟᱹ ᱦᱚᱸ ᱡᱩᱫᱤ ᱵᱚᱪᱷᱚᱨ ᱨᱮ 3-4 ᱤᱧᱪᱤ ᱦᱟᱨᱟ ᱞᱮᱱᱠᱷᱟᱡ ᱪᱮᱫ ᱦᱩᱭᱩᱜᱼᱟ? ᱥᱚᱴᱟᱜ ᱟᱠᱚ᱾ ᱦᱮᱸ? ᱚᱱᱟᱛᱮ ᱜᱮᱨ ᱫᱚ ᱜᱮᱨ ᱯᱮ, ᱠᱚᱞᱚᱢ ᱠᱚᱫᱚ ᱟᱞᱚᱯᱮ ᱜᱮᱨᱟ᱾ ᱦᱮᱸ, ᱵᱟᱝ, ᱵᱟᱯᱮ ᱜᱮᱨ ᱞᱮᱠᱷᱟᱡ ᱰᱟᱴᱟ ᱱᱩᱱ ᱵᱷᱤᱛᱨᱤ ᱦᱩᱭ ᱞᱮᱱᱠᱷᱟᱱ ᱢᱟᱭᱟ᱾ ᱥᱟᱹᱨᱤ ᱠᱟᱛᱷᱟ ᱠᱟᱱᱟ᱾ ᱟᱨ ᱚᱱᱟ ᱛᱮᱜᱮ ᱯᱮ ᱜᱮᱨᱟ, ᱡᱟᱦᱟᱸ ᱛᱤᱱᱟᱹᱜ ᱜᱚᱜᱚᱭ ᱢᱟᱱᱟ ᱨᱮᱦᱚᱸ, ᱮᱱ ᱨᱮᱦᱚᱸᱭ ᱜᱮᱨᱟ᱾ ᱟᱫᱚ ᱫᱟᱞ ᱛᱮᱫᱚ ᱢᱟ ᱫᱟᱞ ᱵᱟᱹᱲᱤᱡ ᱪᱟᱵᱟᱭᱮ᱾ ᱟᱫᱚ ᱚᱱᱟ ᱜᱮᱨ ᱞᱟᱹᱜᱤᱫ ᱡᱟᱦᱟᱱᱟᱜ ᱠᱟᱴᱜᱮᱡ ᱛᱟᱱᱤᱡ ᱮᱢᱟᱭ ᱡᱚᱲᱟ ᱠᱮᱴᱮᱡ ᱧᱚᱜ, ᱢᱟ ᱜᱮᱨ ᱢᱮ᱾ ᱟᱪᱪᱷᱟ, ᱴᱷᱤᱠ ᱜᱮᱭᱟ᱾ ᱪᱮᱫ ᱠᱮᱫᱟ ᱯᱮ? ᱪᱷᱩᱴᱧᱟᱹ ᱜᱩᱰᱩ ᱥᱮ ᱟᱯᱮ ᱪᱮᱫᱟᱜ ᱯᱮ ᱜᱮᱨᱟ? ᱛᱚᱵᱮ ᱱᱟᱛᱮ ᱵᱚᱱ ᱦᱤᱡᱩᱜᱼᱟ ᱵᱟᱭᱵᱮᱞ ᱥᱮᱫ᱾ ᱦᱮᱸ, ᱵᱟᱭᱵᱮᱞ ᱥᱮᱫ ᱵᱚᱱ ᱦᱤᱡᱩᱜᱼᱟ᱾ ᱛᱚᱵᱮ ᱛᱮᱦᱮᱧ ᱚᱠᱟᱴᱟᱜ ᱵᱚᱱ ᱧᱮᱞᱮᱫ ᱠᱟᱱ ᱵᱤᱥᱚᱭ ᱪᱮᱛᱟᱱ ᱨᱮ ᱥᱮ ᱵᱤᱥᱚᱭ ᱫᱚᱦᱚ ᱟᱠᱟᱱ, ᱱᱚᱣᱟ ᱵᱤᱥᱚᱭ ᱨᱮ ᱵᱚᱱ ᱜᱟᱞᱢᱟᱨᱟᱣᱟ᱾ ᱛᱮ ᱱᱤᱛᱚᱜ ᱵᱚᱱ ᱵᱩᱡᱷᱟᱹᱣ ᱠᱮᱫᱟ, ᱟᱹᱠᱤᱞ ᱫᱚ ᱟᱵᱚᱭᱮ ᱦᱚᱦᱚ ᱵᱚᱱ ᱠᱟᱱᱟᱭ, ᱱᱮᱣᱛᱟᱭ ᱵᱚᱱ ᱠᱟᱱᱟᱭ᱾ ᱤᱱᱟᱹ ᱠᱟᱛᱮ ᱟᱡ ᱨᱮᱭᱟᱜ ᱮ ᱞᱟᱹᱭᱫᱟ, ᱤᱧ ᱫᱚ ᱱᱚᱝᱠᱟ ᱱᱚᱝᱠᱟ ᱠᱟᱹᱱᱟᱹᱧ, ᱡᱚᱛᱚᱧ ᱵᱮᱱᱟᱣ ᱠᱟᱜᱼᱟ, ᱤᱧ ᱜᱤᱧ ᱵᱮᱱᱟᱣ ᱠᱟᱫᱟ᱾ ᱵᱩᱨᱩ ᱠᱚ, ᱥᱮᱨᱢᱟ ᱠᱚ, ᱟᱨ ᱤᱯᱤᱞ ᱪᱟᱸᱫᱚ ᱡᱟᱦᱟᱱᱟᱜ ᱜᱮ ᱢᱮᱱᱟᱜ, ᱤᱧ ᱫᱚ ᱤᱥᱚᱨ ᱵᱟᱵᱟ ᱴᱷᱮᱡ ᱤᱧ ᱛᱟᱦᱮᱸ ᱠᱟᱱᱟ᱾ ᱟᱨ ᱱᱤᱛ ᱟᱵᱚ ᱵᱚ ᱢᱮᱱᱫᱟ ᱤᱥᱚᱨ ᱟᱡ ᱛᱮ ᱠᱟᱱᱟᱭ᱾ ᱪᱮᱫ ᱞᱮᱠᱟ ᱡᱤᱥᱩ ᱢᱟᱹᱥᱤ ᱡᱚᱦᱟᱱ ᱯᱟᱹᱦᱤᱞ ᱦᱟᱹᱴᱤᱧ, ᱯᱟᱹᱦᱤᱞ ᱠᱷᱟᱹᱞᱤ ᱠᱷᱚᱱ ᱵᱚᱱ ᱧᱮᱞ ᱞᱮᱠᱷᱟᱡ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱚᱨ ᱴᱷᱮᱱ ᱛᱟᱦᱮᱸ ᱠᱟᱱᱟ, ᱟᱨ ᱠᱟᱛᱷᱟ ᱛᱮᱫ ᱫᱚᱭ ᱢᱟᱱᱣᱟ ᱦᱚᱯᱚᱱ ᱮᱱᱟ᱾ ᱚᱱᱠᱟ ᱵᱟᱵᱚ ᱯᱟᱲᱦᱟᱣ ᱫᱟ? ᱚᱱᱠᱟ ᱜᱮ ᱟᱹᱠᱤᱞ ᱦᱚᱸ᱾ ᱛᱚ ᱩᱱᱤ ᱟᱹᱠᱤᱞ ᱜᱮ, ᱩᱱᱤ ᱵᱩᱫᱽᱫᱷᱤ ᱜᱮ ᱱᱚᱰᱮᱭ ᱢᱮᱱᱫᱟ, ᱱᱤᱛ ᱮᱸᱰᱮᱠᱷᱟᱱ ᱮ ᱟᱯᱮ ᱦᱚᱯᱚᱱ ᱠᱚ, ᱟᱸᱡᱚᱢ ᱛᱤᱧ ᱯᱮ᱾ ᱮᱱᱛᱮ ᱵᱷᱟᱹᱜᱤᱭᱟᱱ ᱜᱮᱭᱟ ᱠᱚ ᱩᱱᱠᱩ ᱫᱚ, ᱚᱱᱮ ᱩᱱᱠᱩ ᱤᱧᱟᱹᱜ ᱦᱚᱨ ᱠᱚᱠᱚ ᱫᱚᱦᱚᱭᱮᱫ᱾ ᱵᱩᱫᱽᱫᱷᱤ ᱫᱚᱭ ᱢᱮᱛᱟ ᱵᱚᱱ ᱠᱟᱱᱟ᱾ ᱱᱚᱝᱠᱟ ᱵᱚ ᱢᱮᱱ ᱞᱮᱠᱷᱟᱱ ᱵᱷᱩᱞ ᱫᱚ ᱵᱟᱝ ᱦᱩᱭᱩᱜᱼᱟ, ᱤᱥᱚᱨ ᱵᱟᱵᱟ ᱫᱚᱭ ᱢᱮᱛᱟ ᱵᱚᱱ ᱠᱟᱱᱟ᱾ ᱠᱟᱨᱚᱱ ᱱᱚᱣᱟ ᱛᱮᱜᱮ ᱚᱱᱠᱟ ᱵᱟᱝ ᱵᱩᱡᱷᱟᱹᱣ ᱞᱮᱠᱟᱱ ᱠᱟᱛᱷᱟ ᱫᱚ ᱚᱞ ᱠᱟᱱᱟ, ᱡᱮᱢᱚᱱ ᱤᱥᱨᱟᱭᱮᱞ ᱠᱚ ᱥᱤᱫᱷᱟᱹ ᱛᱮ ᱟᱞᱚ ᱠᱚ ᱵᱩᱡᱷᱟᱹᱣ, ᱥᱤᱫᱷᱟᱹ ᱛᱮ ᱟᱞᱚ ᱠᱚ ᱵᱩᱡᱷᱟᱹᱣ᱾ ᱤᱥᱚᱨ ᱵᱟᱵᱟᱣᱟᱜ ᱯᱚᱱᱛᱷᱟ ᱫᱚ ᱠᱟᱱᱟ ᱡᱮᱢᱚᱱ ᱩᱱᱠᱩ ᱦᱚᱸ ᱤᱥᱚᱨᱟᱜ ᱦᱚᱨ ᱨᱮᱠᱚ ᱛᱟᱲᱟᱢ ᱟᱨ ᱚᱱᱠᱟᱛᱮ ᱤᱥᱚᱨ ᱨᱮᱱ ᱜᱤᱫᱽᱨᱟᱹ ᱠᱚ ᱦᱩᱭᱩᱜ᱾ ᱛᱮ ᱩᱱᱤ ᱟᱹᱠᱤᱞ ᱫᱚ ᱱᱚᱰᱮ ᱦᱚᱯᱚᱱ ᱠᱚᱭ ᱢᱮᱛᱟ ᱠᱚ ᱠᱟᱱᱟ᱾ ᱟᱵᱚ ᱚᱱᱟ ᱤᱭᱟᱹᱛᱮ ᱡᱚᱛᱚ ᱮᱠᱮᱱ ᱜᱤᱫᱽᱨᱟᱹ ᱠᱚ ᱢᱚᱛᱚ ᱫᱚ ᱵᱟᱝ, ᱡᱚᱛᱚ ᱩᱢᱮᱨᱟᱱ ᱠᱚᱦᱚᱸ ᱟᱨ ᱡᱩᱣᱟᱹᱱ ᱠᱚᱦᱚᱸ ᱡᱚᱛᱚ ᱠᱚᱭ ᱢᱮᱛᱟ ᱵᱚᱱ ᱠᱟᱱᱟ, ᱵᱷᱟᱹᱜᱤᱭᱟᱱ ᱜᱮᱭᱟᱭ ᱚᱱᱮ ᱚᱠᱚᱭᱮ ᱟᱸᱡᱚᱢᱮᱫ ᱛᱤᱧ ᱤᱧᱟᱹᱜ ᱠᱟᱛᱷᱟ᱾ ᱤᱥᱚᱨᱟᱜ ᱠᱟᱛᱷᱟ ᱚᱠᱚᱭᱮ ᱟᱸᱡᱚᱢᱮᱫ ᱠᱟᱱ, ᱩᱱᱤᱭᱟᱜ ᱠᱟᱛᱷᱟ ᱞᱮᱠᱟ ᱚᱠᱚᱭᱮ ᱥᱮᱱᱚᱜ ᱠᱟᱱ, ᱩᱱᱤ ᱜᱮᱭᱮ ᱵᱷᱟᱹᱜᱤᱭᱟᱱᱟ᱾ ᱚᱠᱚᱭ ᱡᱟᱦᱟᱸᱭ ᱢᱟᱱ ᱛᱟᱦᱟᱸ ᱵᱟᱭ ᱪᱟᱞᱟᱜ ᱠᱟᱱᱟ ᱤᱥᱚᱨᱟᱜ ᱠᱟᱛᱷᱟ ᱨᱮ, ᱤᱥᱚᱨᱟᱜ ᱦᱩᱠᱩᱢ ᱠᱚ ᱵᱟᱭ ᱫᱚᱦᱚᱭᱮᱫᱟ, ᱤᱥᱚᱨᱟᱜ ᱠᱟᱛᱷᱟ ᱠᱚ ᱵᱟᱭ ᱪᱮᱫ ᱡᱚᱝ ᱠᱟᱱᱟ, ᱤᱥᱚᱨᱟᱜ ᱦᱚᱨ ᱨᱮ ᱵᱟᱭ ᱞᱟᱦᱟ ᱤᱫᱤᱜ ᱠᱟᱱᱟ ᱟᱭᱟᱜ ᱡᱤᱵᱚᱱ ᱨᱮ, ᱛᱷᱚᱲᱟ ᱛᱷᱚᱲᱟ ᱛᱮ ᱪᱮᱪᱮᱫ ᱠᱚᱣᱟᱜ ᱠᱟᱛᱷᱟ ᱠᱚ ᱵᱟᱭ ᱟᱸᱡᱚᱢᱟ, ᱟᱹᱰᱤ ᱵᱟᱹᱰᱟᱹᱭᱟᱭ, ᱩᱱᱤ ᱞᱟᱹᱜᱤᱫ ᱵᱷᱟᱹᱜᱤᱭᱟᱱ ᱠᱟᱛᱷᱟ ᱠᱟᱱᱟ? ᱩᱱᱤ ᱞᱟᱹᱜᱤᱫ ᱵᱷᱟᱹᱜᱤᱭᱟᱱ ᱠᱟᱛᱷᱟ ᱫᱚ ᱵᱟᱝ ᱠᱟᱱᱟ, ᱩᱱᱤ ᱞᱟᱹᱜᱤᱫ ᱵᱩᱜᱤ ᱠᱟᱛᱷᱟ ᱫᱚ ᱵᱟᱝ ᱠᱟᱱᱟ᱾ ᱱᱚᱣᱟ ᱫᱚ ᱚᱱᱮ ᱚᱠᱚᱭ ᱠᱚ ᱤᱥᱚᱨᱟᱜ ᱠᱟᱛᱷᱟ ᱠᱚ ᱪᱮᱫ ᱮᱫ ᱠᱟᱱ, ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ᱾ ᱱᱚᱰᱮ ᱢᱟ 10 ᱦᱩᱠᱩᱢ ᱠᱚ ᱢᱮᱱᱟᱜᱼᱟ, ᱟᱞᱚᱢ ᱠᱩᱢᱵᱽᱲᱩᱭᱟ, ᱟᱞᱚᱢ ᱞᱟᱞᱚᱪᱟ, ᱟᱨ ᱚᱱᱠᱟ ᱟᱭᱢᱟ ᱰᱷᱮᱨ ᱦᱮᱱᱟᱜᱼᱟ ᱥᱮ ᱵᱟᱝ? ᱟᱞᱚᱢ ᱠᱷᱩᱱᱟ᱾ ᱛᱮ ᱞᱟᱞᱚᱪ, ᱥᱟᱫᱷᱟᱨᱚᱱ ᱞᱟᱞᱚᱪ ᱦᱚᱸ ᱠᱟᱹᱭ ᱦᱩᱭᱩᱜ ᱠᱟᱱᱟ, ᱤᱥᱚᱨᱟᱜ ᱠᱟᱛᱷᱟ ᱠᱷᱚᱱ ᱮᱴᱟᱜ ᱥᱮᱫ ᱦᱩᱭᱩᱜ ᱠᱟᱱᱟ᱾ ᱚᱱᱟ ᱠᱚᱫᱚ ᱤᱥᱚᱨᱮ ᱦᱤᱨᱠᱷᱟᱹᱣᱟᱜ ᱠᱟᱱᱟ᱾ ᱛᱚ ᱩᱱᱠᱩ ᱠᱚᱠᱚ ᱵᱷᱟᱹᱜᱟᱹᱱᱟ, ᱢᱮᱱᱫᱟᱭ, ᱚᱱᱮ ᱚᱠᱚᱭ ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ, ᱩᱱᱤᱭᱟᱜ ᱦᱚᱨ ᱨᱮᱠᱚ ᱛᱟᱲᱟᱢᱮᱫ ᱠᱟᱱ, ᱢᱟᱱᱮ ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ, ᱩᱱᱠᱩ ᱠᱚ ᱵᱷᱟᱹᱜᱟᱹᱱᱟ᱾ ᱟᱨ ᱚᱱᱟᱛᱮ ᱛᱮᱦᱮᱧ ᱱᱚᱝᱠᱟᱧ ᱢᱮᱛᱟ ᱵᱚᱱᱟ, ᱵᱩᱡᱷᱟᱹᱣ ᱠᱮᱫᱟ ᱵᱚᱱ, ᱚᱠᱚᱭ ᱠᱚ ᱵᱷᱟᱹᱜᱟᱹᱱᱟ? ᱚᱠᱚᱭ ᱫᱚ ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ, ᱤᱥᱚᱨᱟᱜ ᱟᱹᱱ ᱠᱚᱨᱮ ᱠᱚ ᱛᱟᱲᱟᱢᱮᱫ ᱠᱟᱱ, ᱥᱮᱠᱚ ᱢᱟᱱᱟᱣ ᱜᱟᱱᱟᱣᱮᱫ ᱠᱟᱱ, ᱟᱠᱚᱨᱮᱱ ᱜᱚ ᱵᱟᱵᱟ ᱠᱚ ᱢᱟᱱᱟᱣ ᱜᱟᱱᱟᱣᱮᱫ, ᱩᱱᱠᱩ ᱞᱟᱹᱜᱤᱫ ᱠᱟᱱᱟ ᱵᱟᱜᱟᱱ ᱠᱚᱫᱚ᱾ ᱱᱤᱛᱚᱜ ᱵᱚᱱ ᱛᱩᱞ ᱫᱟᱲᱮᱭᱟᱜᱼᱟ ᱛᱤᱱᱟᱹᱜ ᱦᱚᱲ ᱵᱷᱟᱹᱜᱟᱹᱱ ᱠᱚ ᱢᱮᱱᱟᱜ ᱵᱚᱱᱟ? ᱚᱠᱚᱭ ᱠᱚ ᱤᱥᱚᱨᱟᱜ ᱠᱟᱛᱷᱟ ᱞᱮᱠᱟ ᱵᱚᱱ ᱪᱟᱞᱟᱣ ᱫᱟᱲᱮᱭᱟᱜ ᱠᱟᱱᱟ, ᱪᱮᱫ ᱫᱟᱵᱚᱱ, ᱟᱨ ᱜᱚ ᱵᱟᱵᱟ ᱵᱚᱱ ᱢᱟᱱᱟᱣᱮᱫ ᱠᱚᱣᱟ, ᱢᱟᱥᱮ ᱛᱩᱞ ᱛᱟᱵᱚᱱ ᱯᱮ᱾ ᱵᱷᱟᱹᱜᱟᱹᱱ ᱠᱚᱫᱚ ᱢᱤᱫᱴᱮᱡ ᱦᱚᱸ ᱵᱟᱹᱱᱩᱜ ᱯᱮᱭᱟ? ᱫᱩᱨᱮ᱾ ᱱᱤᱛᱚᱜ ᱵᱮᱵᱷᱟᱹᱜ ᱞᱮᱠᱟ ᱵᱷᱟᱜᱽᱜᱚ ᱵᱟᱹᱱᱩᱜ ᱛᱟᱯᱮᱭᱟ, ᱟᱥᱤᱨᱵᱟᱫᱽ ᱪᱷᱟᱲᱟ, ᱤᱥᱚᱨᱟᱜ ᱟᱥᱤᱨᱵᱟᱫᱽ᱾ ᱠᱟᱛᱷᱟ ᱯᱟᱥᱮ ᱵᱟᱵᱚ ᱵᱩᱡᱷᱟᱹᱣ ᱠᱟᱜᱼᱟ, ᱦᱟᱝ? ᱛᱤᱱᱟᱹᱜ ᱜᱤᱫᱽᱨᱟᱹ ᱠᱚ, ᱤᱥᱚᱨ ᱨᱮᱱ ᱜᱤᱫᱽᱨᱟᱹ ᱠᱚ ᱤᱥᱚᱨᱟᱜ ᱦᱚᱨ ᱨᱮᱠᱚ ᱪᱟᱞᱟᱜ ᱠᱟᱱᱟ, ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱᱟ, ᱵᱟᱠᱚ ᱮᱫᱽᱨᱮᱜᱼᱟ᱾ ᱢᱟᱹᱦᱤᱨ ᱜᱚ ᱵᱟᱵᱟᱣᱟᱜ ᱠᱟᱛᱷᱟ ᱠᱚ ᱟᱸᱡᱚᱢᱟ, ᱫᱤᱱᱟᱹᱢ ᱥᱠᱩᱞ ᱠᱚ ᱪᱟᱞᱟᱜᱼᱟ, ᱜᱚ ᱵᱟᱵᱟ ᱠᱟᱹᱢᱤ ᱠᱚᱠᱚ ᱜᱚᱲᱚ ᱟᱠᱚᱣᱟ᱾ ᱚᱱᱠᱟᱱ ᱠᱚᱜᱮ ᱛᱚ ᱵᱷᱟᱹᱜᱟᱹᱱ ᱠᱚᱫᱚ᱾ ᱢᱟᱥᱮ ᱱᱤᱛᱚᱜ ᱵᱩᱡᱷᱟᱹᱣ ᱠᱮᱫ ᱠᱷᱟᱡ ᱯᱮ, ᱛᱤ ᱛᱩᱞ ᱯᱮ ᱱᱚᱝᱠᱟ᱾ ᱮᱱ ᱨᱮᱦᱚᱸ ᱵᱟᱹᱱᱩᱜ ᱠᱚᱣᱟ, ᱮᱱ ᱨᱮᱦᱚᱸ ᱵᱷᱟᱹᱜᱟᱹᱱ ᱠᱚ ᱵᱟᱹᱱᱩᱜ ᱠᱚᱣᱟ᱾ ᱟᱫᱚ ᱜᱚ ᱵᱟᱵᱟ ᱠᱚ ᱢᱮᱱᱟᱜ ᱵᱚᱱ ᱠᱷᱟᱡ ᱪᱮᱫ ᱵᱚᱱ ᱟᱹᱭᱠᱟᱹᱣ ᱫᱟ? ᱱᱚᱰᱮ ᱡᱩᱫᱤ ᱜᱚᱜᱚ ᱠᱚ ᱟᱨ ᱵᱟᱵᱟ ᱠᱚ, ᱜᱤᱫᱽᱨᱟᱹ ᱨᱮᱱ ᱜᱚᱜᱚ ᱠᱚ ᱟᱨ ᱵᱟᱵᱟ ᱠᱚ ᱢᱮᱱᱟᱜ ᱵᱚᱱ ᱠᱷᱟᱡ, ᱱᱩᱠᱩ ᱜᱤᱫᱽᱨᱟᱹ ᱛᱤ ᱡᱮ ᱵᱟᱠᱚ ᱛᱩᱞ ᱫᱟᱲᱮᱭᱟᱜ ᱠᱟᱱ, ᱪᱮᱫ ᱞᱮᱠᱟ ᱵᱚ ᱟᱹᱭᱠᱟᱹᱣ ᱫᱟ? ᱤᱧ ᱨᱮᱱ ᱜᱤᱫᱽᱨᱟᱹ ᱫᱚ ᱛᱮᱦᱮᱧ ᱫᱷᱟᱹᱵᱤᱡ ᱵᱷᱟᱜᱟᱱᱤᱡ ᱫᱚ ᱵᱟᱭ ᱦᱩᱭ ᱠᱟᱱᱟ, ᱟᱴᱠᱟᱨ ᱫᱟᱲᱮᱭᱟᱜ ᱠᱟᱱᱟᱭ᱾ ᱵᱷᱟᱵᱽᱱᱟᱜ ᱠᱟᱱᱟ ᱵᱚᱱ ᱥᱮ ᱵᱟᱝ? ᱜᱚ ᱵᱟᱵᱟ ᱯᱮ ᱵᱷᱟᱵᱽᱱᱟ ᱦᱚᱪᱚᱭᱮᱫ ᱠᱚᱣᱟ, ᱠᱟᱨᱚᱱ ᱛᱮᱦᱮᱧ ᱫᱷᱟᱹᱵᱤᱡ ᱜᱚ ᱵᱟᱵᱟᱣᱟᱜ ᱠᱟᱛᱷᱟ ᱠᱚ ᱢᱟ ᱵᱟᱯᱮ ᱟᱸᱡᱚᱢ ᱠᱟᱜ᱾ ᱛᱚᱵᱮ ᱪᱮᱫ ᱪᱤᱠᱟᱹᱭ ᱡᱟᱹᱨᱩᱲ ᱛᱟᱵᱚᱱᱟ? ᱩᱯᱟᱹᱭ ᱫᱚᱵᱚᱱ ᱥᱮᱸᱫᱽᱨᱟᱭᱟ ᱥᱮ ᱵᱟᱝ? ᱦᱮᱸ? ᱡᱮᱢᱚᱱ ᱟᱵᱚ ᱦᱚᱸ ᱵᱷᱟᱹᱜᱟᱱ ᱦᱚᱲ ᱵᱚ ᱦᱩᱭᱩᱜ, ᱡᱮᱢᱚᱱ ᱡᱟᱦᱟᱸ ᱛᱤᱥ ᱠᱚ ᱢᱮᱛᱟᱢ ᱠᱷᱟᱡ, "ᱮ, ᱠᱟ ᱞᱟᱹᱴᱩ ᱧᱚᱜ ᱛᱤ ᱵᱚ ᱛᱚᱞ", ᱪᱮᱫ ᱵᱚ ᱪᱤᱠᱟᱹᱭᱟ? ᱛᱷᱚᱲᱟ ᱩᱯᱟᱹᱭ ᱫᱚ ᱥᱮᱸᱫᱽᱨᱟᱭ ᱡᱟᱹᱨᱩᱲ ᱛᱟᱵᱚᱱᱟ᱾ ᱛᱮ ᱩᱯᱟᱹᱭ ᱫᱚ ᱛᱷᱚᱲᱟ ᱜᱟᱱ ᱵᱟᱹᱲᱛᱤ ᱧᱚᱜ ᱤᱧ ᱯᱟᱲᱦᱟᱣ ᱵᱚᱱᱟ ᱱᱚᱣᱟ 32 ᱨᱮᱭᱟᱜ᱾ 32, ᱤᱱᱟᱹ ᱠᱟᱛᱮ 33 ᱨᱮᱭᱟᱜ ᱦᱚᱸᱵᱚᱱ ᱧᱮᱞᱟ᱾ ᱥᱤᱠᱷᱟᱹᱣᱱᱟ ᱟᱸᱡᱚᱢ ᱯᱮ ᱟᱨ ᱟᱹᱠᱤᱞᱚᱜ ᱯᱮ, ᱟᱨ ᱚᱱᱟ ᱫᱚ ᱟᱞᱚᱯᱮ ᱱᱤᱦᱟᱹᱛ ᱜᱤᱰᱤᱭᱟ᱾ ᱵᱷᱟᱹᱜᱟᱱ ᱜᱮᱭᱟᱭ ᱩᱱᱤ ᱢᱟᱱᱣᱟ ᱫᱚ, ᱚᱱᱮ ᱩᱱᱤ ᱤᱧᱟᱜ ᱮ ᱟᱸᱡᱚᱢᱮᱫ ᱛᱤᱧᱟ᱾ ᱤᱧᱟᱜ ᱮ ᱟᱸᱡᱚᱢᱮᱫ ᱛᱤᱧ ᱛᱮ ᱤᱧᱟᱜ ᱥᱤᱞᱯᱤᱧ ᱠᱚ ᱴᱷᱮᱱ ᱫᱤᱱ ᱫᱤᱱᱮ ᱡᱟᱜᱟᱣᱟᱨᱮ᱾ ᱤᱧᱟᱜ ᱫᱩᱣᱟᱹᱨᱟ ᱠᱚ ᱨᱮᱭᱟᱜ ᱪᱮᱫ ᱢᱮᱱᱟᱜᱼᱟ? ᱵᱟᱹᱧ ᱧᱮᱞ ᱴᱷᱤᱠ ᱫᱟ᱾ ᱪᱮᱫ ᱠᱟᱱ ᱪᱚᱝ, ᱮᱴᱟᱜ ᱵᱟᱭᱵᱮᱞ ᱨᱮ ᱧᱮᱞ ᱛᱟᱵᱚᱱ ᱯᱮ᱾ 34 ᱨᱮᱭᱟᱜ ᱢᱩᱪᱟᱹᱫ ᱞᱟᱭᱤᱱ᱾ ᱤᱧᱟᱹᱜ? ᱦᱚᱸ᱾ 35 ᱨᱮ, ᱢᱟᱱᱮ, ᱤᱧᱟᱹᱜ ᱫᱩᱣᱟᱹᱨᱟ ᱠᱚ ᱴᱷᱮᱱ ᱥᱮ ᱥᱤᱞᱯᱤᱧ ᱴᱷᱮᱱ ᱚᱠᱚᱭᱮ ᱛᱟᱦᱮᱱ ᱠᱟᱱ ᱥᱮ ᱦᱚᱲ ᱠᱟᱱ, ᱚᱱᱠᱟᱱ ᱠᱟᱛᱷᱟ ᱠᱟᱱᱟ᱾ ᱮᱱᱛᱮ ᱡᱟᱦᱟᱸᱭ ᱤᱧᱮ ᱧᱟᱢᱮᱧ ᱦᱚᱲ, ᱩᱱᱤ ᱫᱚ ᱡᱤᱭᱚᱱᱮ ᱧᱟᱢᱟ ᱟᱨ ᱯᱨᱚᱵᱷᱩ ᱴᱷᱮᱱ ᱵᱟᱹᱥᱩᱛᱮ ᱧᱟᱢ ᱡᱚᱝᱟ᱾ ᱱᱚᱰᱮ ᱫᱷᱟᱹᱵᱤᱡ ᱱᱚᱣᱟ ᱫᱚ ᱵᱷᱟᱹᱜᱟᱹᱱ ᱠᱚᱣᱟᱜ ᱠᱟᱛᱷᱟ ᱠᱚ, ᱵᱷᱟᱹᱜᱟᱹᱱ ᱠᱚ᱾ ᱩᱱᱠᱩ ᱜᱮᱠᱚ ᱧᱟᱢᱟ, ᱚᱠᱚᱭ ᱱᱚᱣᱟ ᱞᱮᱠᱟ ᱠᱚ ᱪᱟᱞᱟᱜ ᱠᱷᱟᱱ᱾ ᱢᱮᱱᱠᱷᱟᱱ ᱱᱤᱛ ᱫᱷᱟᱹᱵᱤᱡ ᱟᱵᱚ ᱫᱚ ᱵᱟᱵᱚᱱ ᱟᱢᱫᱟᱡᱽ ᱫᱟᱲᱮᱭᱟᱜ ᱠᱟᱱᱟ, ᱟᱵᱚ ᱛᱮᱜᱮ ᱵᱟᱵᱚᱱ ᱟᱴᱠᱟᱨ ᱫᱟᱲᱮᱭᱟᱜ ᱠᱟᱱᱟ, ᱵᱷᱟᱹᱜᱟᱹᱱ ᱠᱚ ᱢᱩᱫᱽᱨᱮ ᱤᱧ ᱦᱚᱸ ᱠᱟᱹᱱᱟᱹᱧ ᱥᱮ ᱵᱟᱝ᱾ ᱵᱷᱟᱹᱜᱟᱹᱱ ᱠᱚ ᱢᱩᱫᱽᱨᱮ ᱤᱧ ᱦᱚᱸ ᱠᱟᱹᱱᱟᱹᱧ ᱥᱮ ᱵᱟᱝ, ᱟᱹᱰᱤ ᱵᱷᱟᱵᱽᱱᱟ᱾ ᱟᱨ ᱚᱱᱟᱛᱮ ᱥᱮᱪᱮᱫ ᱠᱚ ᱟᱨ ᱡᱚᱛᱚ ᱟᱹᱭᱩᱨ ᱠᱚ, ᱜᱚ ᱵᱟᱵᱟ ᱠᱚ, ᱡᱮᱢᱚᱱ ᱜᱤᱫᱽᱨᱟᱹ ᱠᱚ ᱟᱴᱠᱟᱨ ᱫᱟᱲᱮᱭᱟᱜ ᱡᱮ ᱜᱤᱫᱽᱨᱟᱹ ᱫᱚ ᱢᱤᱫᱴᱮᱡ ᱵᱷᱟᱹᱜᱟᱹᱱ ᱦᱚᱲ ᱠᱟᱱᱟᱭ, ᱟᱹᱰᱤ ᱵᱷᱟᱹᱜᱟᱹᱱ ᱦᱚᱲ ᱠᱟᱱᱟᱭ᱾ ᱱᱚᱣᱟ ᱡᱮᱢᱚᱱ ᱠᱚ ᱟᱴᱠᱟᱨ ᱫᱟᱲᱮᱭᱟᱜ ᱛᱮᱠᱚ ᱨᱟᱹᱥᱠᱟᱹ ᱟᱨ ᱡᱟᱣᱜᱮ ᱤᱥᱚᱨ ᱟᱵᱚᱣᱟᱜ ᱦᱚᱨ ᱨᱮ ᱛᱟᱲᱟᱢ ᱞᱟᱹᱜᱤᱫ ᱠᱚ ᱦᱮᱣᱟ᱾ ᱡᱮ ᱜᱤᱫᱽᱨᱟᱹ ᱠᱚ ᱮᱱᱟᱱ ᱨᱮᱯᱮ ᱢᱮᱱ ᱞᱮᱫᱟ, ᱡᱟᱹᱨᱩᱲ ᱜᱮᱭᱟ, ᱩᱯᱟᱹᱭ ᱫᱚ ᱡᱟᱹᱨᱩᱲ ᱜᱮᱭᱟ ᱥᱮ ᱵᱟᱝ? ᱛᱚᱵᱮ ᱵᱟᱭᱵᱮᱞ ᱠᱚᱫᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱮᱱᱦᱚᱸ ᱠᱷᱟᱡ ᱫᱚ ᱛᱷᱚᱲᱟ ᱚᱞ ᱠᱟᱜ ᱢᱮ᱾ ᱩᱯᱟᱹᱭ ᱛᱮ᱾ ᱥᱮᱨᱮᱧ ᱠᱚ 37 ᱟᱨ 5 ᱨᱮ, 37 ᱟᱨ 5 ᱨᱮ ᱢᱮᱱᱟᱜᱼᱟ᱾ ᱟᱫᱚ ᱧᱟᱢ ᱠᱮᱫ ᱠᱷᱟᱡ ᱯᱟᱲᱦᱟᱣ ᱛᱟᱵᱚᱱ ᱯᱮ᱾ 37 ᱟᱨ 5 ᱨᱮ ᱥᱮᱨᱮᱧ ᱠᱚ᱾ ᱟᱢᱟᱜ ᱦᱚᱨ ᱯᱨᱚᱵᱷᱩ ᱟᱞᱟᱭᱟᱭ ᱢᱮ ᱟᱨ ᱩᱱᱤᱨᱮ ᱵᱟᱲᱮ ᱵᱷᱚᱨᱥᱟᱜ ᱢᱮ, ᱟᱫᱚ ᱩᱱᱤᱭᱮ ᱯᱩᱨᱟᱹᱣ ᱠᱟᱛᱟᱢᱟ᱾ ᱟᱢᱟᱜ ᱦᱚᱨ ᱯᱨᱚᱵᱷᱩ ᱟᱞᱟᱭᱟᱭ ᱢᱮ, ᱚᱱᱠᱟᱱ ᱠᱟᱛᱷᱟ ᱢᱮᱱᱟᱜᱼᱟ᱾ ᱟᱨ ᱩᱱᱤᱨᱮ ᱵᱷᱚᱨᱥᱟᱜ ᱢᱮ, ᱟᱞᱟᱭᱟᱭ ᱢᱮ, ᱵᱷᱚᱨᱥᱟᱜ ᱢᱮ, ᱛᱚᱵᱮ ᱩᱛᱟᱹᱨᱮ ᱯᱩᱨᱟᱹᱣ ᱠᱟᱛᱟᱢᱟ᱾ ᱟᱨᱦᱚᱸ ᱤᱧᱟᱹᱜ ᱵᱟᱭᱵᱮᱞ ᱨᱮᱫᱚ ᱢᱮᱱᱟᱜᱼᱟ, ᱯᱨᱚᱵᱷᱩ ᱟᱢᱟᱜ ᱦᱚᱨ ᱥᱩᱯᱨᱩᱛᱟᱭ ᱢᱮ ᱟᱨ ᱩᱱᱤᱨᱮ ᱵᱷᱚᱨᱥᱟ ᱡᱚᱝ ᱢᱮ᱾ ᱥᱩᱯᱨᱩᱛᱟᱭ ᱢᱮ, ᱚᱱᱠᱟᱱ ᱠᱟᱛᱷᱟ ᱠᱟᱱᱟ᱾ ᱟᱞᱟᱭᱟᱭ ᱢᱮ ᱥᱮ ᱥᱩᱯᱨᱩᱛᱟᱭ ᱢᱮ, ᱛᱷᱚᱲᱟ ᱜᱟᱱ ᱡᱩᱫᱟᱹ, ᱢᱮᱱᱠᱷᱟᱱ ᱢᱤᱫ ᱠᱟᱛᱷᱟ ᱠᱟᱱᱟ᱾ ᱛᱚ ᱪᱮᱫ ᱵᱚᱱ ᱧᱟᱢ ᱠᱮᱫᱟ? ᱤᱥᱚᱨ ᱵᱟᱵᱟ ᱟᱢᱟᱜ ᱦᱚᱨ ᱥᱩᱯᱨᱩᱛᱟ ᱡᱚᱲᱟ, ᱮᱢᱟᱭ ᱡᱚᱲᱟ, ᱥᱚᱢᱚᱨᱯᱚᱱ ᱡᱟᱹᱨᱩᱲᱟ᱾ ᱩᱱᱤ ᱡᱤᱢᱟᱹᱣᱟᱭ ᱡᱟᱹᱨᱩᱲᱟ᱾ ᱟᱢ ᱚᱠᱟᱴᱟᱜ ᱛᱮᱢ ᱪᱟᱞᱟᱜ ᱠᱟᱱ, ᱚᱱᱟ ᱦᱚᱨ ᱩᱱᱤ ᱡᱤᱢᱟᱹᱣᱟᱭ ᱢᱮ᱾ ᱡᱤᱢᱟᱹ ᱫᱚ ᱪᱮᱫ ᱞᱮᱠᱟ ᱛᱮᱵᱚ ᱡᱤᱢᱟᱹᱭᱟ? ᱠᱚᱭ ᱡᱚᱝ ᱥᱮᱫ ᱛᱮ᱾ ᱠᱚᱭ ᱡᱚᱝ, ᱟᱯᱮ ᱯᱮ ᱠᱚᱭ ᱡᱚᱝᱟ ᱥᱮ ᱵᱟᱝ ᱧᱤᱫᱟᱹ? ᱠᱚᱭ ᱜᱮᱭᱟ ᱯᱮ, ᱦᱮᱸ? ᱫᱤᱱ ᱨᱮᱫᱚ ᱵᱟᱯᱮ ᱠᱚᱭᱟ? ᱦᱮᱸ? ᱫᱤᱱ ᱨᱮᱯᱮ ᱠᱚᱭ ᱵᱟᱲᱟᱭ ᱜᱮᱭᱟ? ᱫᱟᱠᱟ ᱡᱚᱢ ᱡᱚᱠᱷᱮᱡ? ᱟᱨ ᱮᱴᱟᱜ ᱡᱚᱠᱷᱮᱡ ᱫᱚ ᱵᱟᱝ? ᱟᱨ ᱛᱤᱱ ᱡᱚᱠᱷᱮᱡ ᱧᱤᱫᱟᱹ ᱫᱚ? ᱫᱟᱠᱟ ᱡᱚᱢ ᱡᱚᱠᱷᱮᱡ? ᱠᱷᱟᱹᱞᱤ ᱫᱟᱠᱟ ᱡᱚᱢ ᱡᱚᱠᱷᱮᱡ? ᱮᱢᱚᱱ ᱡᱚᱠᱷᱮᱡ ᱦᱚᱸ ᱥᱮ ᱵᱟᱝ? ᱛᱮ ᱠᱚᱭ ᱡᱚᱝ ᱥᱮᱫ ᱛᱮ ᱤᱥᱚᱨ ᱵᱟᱵᱟ ᱫᱚ ᱟᱵᱚᱣᱟᱜ ᱦᱚᱨ ᱠᱚ, ᱟᱵᱚᱣᱟᱜ ᱯᱚᱱᱛᱷᱟ ᱠᱚ, ᱪᱮᱫ ᱞᱮᱠᱟ ᱟᱯᱮ ᱫᱚᱯᱮ ᱯᱟᱲᱦᱟᱜ ᱠᱟᱱᱟ, ᱥᱠᱩᱞ ᱨᱮᱯᱮ ᱯᱟᱲᱦᱟᱜ ᱠᱟᱱᱟ, ᱚᱠᱚᱭ 9, 10, 5, 6, 7 ᱥᱮ 11, 12, ᱛᱤᱱᱟᱹᱜ ᱨᱮᱪᱚ ᱯᱮ ᱯᱟᱲᱦᱟᱜ ᱠᱟᱱᱟ, ᱤᱥᱚᱨ ᱵᱟᱵᱟ ᱴᱷᱮᱡ ᱠᱚᱭ ᱯᱮ᱾ ᱟᱨ ᱯᱩᱨᱟᱹ ᱵᱷᱚᱨᱥᱟᱜ ᱯᱮ, ᱯᱩᱨᱟᱹ ᱱᱤᱨᱵᱷᱚᱨᱚᱜ ᱯᱮ ᱡᱮ ᱤᱥᱚᱨ ᱵᱟᱵᱟ ᱫᱚᱭ ᱜᱚᱲᱚᱣᱟᱹᱧᱟ᱾ ᱱᱚᱣᱟ ᱯᱟᱲᱦᱟᱣ ᱨᱮ ᱤᱥᱚᱨ ᱵᱟᱵᱟ ᱫᱚᱭ ᱜᱚᱲᱚᱣᱟᱹᱧᱟ᱾ ᱟᱫᱚ ᱪᱮᱫ ᱮ ᱢᱮᱱᱫᱟ ᱱᱚᱰᱮ? ᱟᱫᱚᱭ ᱯᱩᱨᱟᱹᱣ ᱠᱟᱛᱟᱢᱟ᱾ ᱵᱷᱚᱨᱥᱟᱜ ᱦᱚᱸ ᱡᱟᱹᱨᱩᱲᱟ᱾ ᱯᱟᱲᱦᱟᱣ ᱢᱮ, ᱥᱩᱯᱨᱩᱫ ᱢᱮ, ᱟᱨ ᱵᱷᱚᱨᱥᱟ ᱦᱚᱸ ᱵᱷᱚᱨᱥᱟᱜ ᱢᱮ, ᱟᱫᱚᱭ ᱯᱩᱨᱟᱹᱣ ᱠᱟᱛᱟᱢᱟ᱾ ᱟᱢ ᱚᱠᱟᱴᱟᱜ ᱮᱢ ᱢᱮᱱᱮᱫ ᱠᱟᱱ, ᱚᱱᱟᱭ ᱯᱩᱨᱟᱹᱣ ᱠᱟᱜᱼᱟ᱾ ᱱᱤᱛ ᱟᱨ ᱢᱤᱫᱴᱮᱡ ᱵᱚᱱ ᱧᱮᱞᱟ ᱵᱟᱭᱵᱮᱞ ᱠᱟᱹᱞᱤ ᱜᱮ, ᱚᱱᱟ ᱦᱚᱸ 32:8 ᱨᱮᱭᱟᱜ ᱠᱟᱛᱷᱟ, ᱥᱮᱨᱮᱧ ᱠᱚᱜᱮ 32:8᱾ ᱥᱮᱨᱮᱧ ᱠᱚᱜᱮ 32 ᱟᱨ 8 ᱠᱟᱹᱞᱤ ᱨᱮ ᱱᱚᱝᱠᱟ ᱢᱮᱱᱟᱜᱼᱟ, ᱟᱹᱠᱤᱞ ᱚᱪᱚ ᱢᱤᱭᱟᱹᱧ ᱟᱨᱤᱧ ᱩᱫᱩᱜ ᱪᱮᱫ ᱟᱢᱟ ᱚᱱᱟ ᱦᱚᱨ ᱨᱮᱭᱟᱜ, ᱚᱱᱮ ᱚᱱᱟᱛᱮᱢ ᱪᱟᱞᱟᱜ, ᱟᱨ ᱟᱢ ᱵᱮᱸᱜᱮᱫ ᱟᱠᱟᱣᱟᱢ ᱛᱟᱦᱮᱱ ᱛᱤᱧ ᱥᱚᱞᱦᱟᱣ ᱟᱢᱟ᱾ ᱥᱮᱨᱮᱧ ᱠᱚ 32:8᱾ ᱤᱥᱚᱨ ᱵᱟᱵᱟ ᱫᱚ ᱥᱤᱫᱷᱟᱹ ᱛᱮᱭ ᱢᱮᱱᱫᱟ, ᱮᱠᱫᱚᱢ ᱰᱟᱭᱨᱮᱠᱴ, ᱟᱹᱠᱤᱞ ᱦᱚᱪᱚ ᱢᱤᱭᱟᱹᱧ, ᱵᱩᱫᱽᱫᱷᱤ ᱦᱚᱪᱚ ᱢᱤᱭᱟᱹᱧ᱾ ᱱᱚᱜᱼᱚ ᱱᱚᱰᱮ ᱢᱮᱱᱮᱫ ᱠᱟᱱ, ᱵᱩᱫᱽᱫᱷᱤ ᱦᱚᱪᱚ ᱢᱤᱭᱟᱹᱧ ᱟᱨ ᱚᱱᱟ ᱦᱚᱨᱤᱧ ᱩᱫᱩᱜ ᱢᱟ, ᱚᱠᱟ ᱞᱮᱠᱟᱛᱮ ᱪᱟᱞᱟᱜ ᱡᱟᱹᱨᱩᱲᱟ, ᱪᱮᱫ ᱞᱮᱠᱟ ᱟᱢᱟᱜ ᱡᱤᱵᱚᱱ ᱠᱷᱮᱢᱟᱣ ᱡᱟᱹᱨᱩᱲᱟ᱾ ᱟᱨ ᱪᱮᱫ ᱢᱮᱱᱫᱟ? ᱚᱱᱮ ᱚᱠᱟᱴᱟᱜ ᱛᱮᱢ ᱪᱟᱞᱟᱜ ᱠᱟᱱ, ᱚᱱᱟ ᱨᱮᱭᱟᱜ ᱮ ᱩᱫᱩᱜ ᱪᱮᱫ ᱢᱟ, ᱟᱨ ᱤᱥᱚᱨ ᱵᱟᱵᱟ ᱫᱚ ᱟᱢ ᱵᱮᱸᱜᱮᱫ ᱟᱠᱟᱣᱟᱢ ᱛᱟᱦᱮᱱ ᱛᱮᱭ ᱥᱚᱞᱦᱟᱣ ᱟᱢᱟ᱾ ᱟᱹᱰᱤ ᱢᱟᱨᱟᱝ ᱜᱚᱜ ᱠᱟᱛᱷᱟ ᱠᱟᱱᱟ᱾ ᱤᱥᱚᱨ ᱵᱟᱵᱟ ᱫᱚ ᱢᱤᱫ ᱜᱷᱟᱹᱲᱤ ᱦᱚᱸ ᱮᱴᱟᱜ ᱥᱮᱫ ᱵᱟᱭ ᱵᱮᱸᱜᱮᱫᱟ, ᱟᱢ ᱥᱮᱫ ᱜᱮ ᱠᱚᱭᱚᱜ ᱠᱟᱜᱼᱟ, ᱟᱢ ᱥᱮᱫ ᱵᱮᱸᱜᱮᱫ ᱠᱟᱜᱼᱟ, ᱥᱚᱞᱦᱟᱣ ᱢᱟᱭ, ᱱᱟᱛᱮ, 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 ᱱᱟᱛᱮ ᱫᱚ ᱵᱟᱝ, ᱱᱟᱛᱮ, ᱱᱚᱝᱠᱟ᱾ ᱚᱱᱟ ᱫᱚ ᱪᱮᱫ ᱠᱟᱱᱟ? ᱠᱟᱛᱷᱟᱭ ᱟᱪᱠᱟ ᱜᱮ ᱨᱚᱲ ᱨᱚᱲ ᱛᱮ ᱢᱤᱫᱴᱮᱡ ᱠᱟᱛᱷᱟᱧ ᱫᱤᱥᱟᱹ ᱠᱮᱫᱟ᱾ ᱢᱤᱫᱴᱮᱱ ᱜᱤᱫᱽᱨᱟᱹ ᱟᱨ ᱟᱭᱳ ᱵᱟᱵᱟ ᱠᱤᱱ ᱛᱟᱦᱮᱸ ᱠᱟᱱᱟ, ᱟᱹᱰᱤ ᱨᱮᱸᱜᱮᱡ ᱠᱚ ᱛᱟᱦᱮᱸ ᱠᱟᱱᱟ᱾ ᱟᱫᱚ ᱜᱤᱫᱽᱨᱟᱹ ᱫᱚ ᱠᱟᱹᱴᱤᱡ ᱜᱮ ᱛᱟᱦᱮᱸ ᱠᱟᱱᱟ ᱟᱨ ᱟᱹᱰᱤ ᱨᱮᱸᱜᱮᱡ ᱠᱚ ᱛᱟᱦᱮᱸ ᱠᱟᱱᱛᱮ ᱢᱤᱫ ᱫᱤᱱ ᱫᱚ ᱠᱟᱭᱨᱟ ᱠᱩᱢᱵᱽᱲᱩ ᱠᱤᱱ ᱪᱟᱞᱟᱣ ᱮᱱᱟ᱾ ᱵᱟᱰᱟᱭ ᱜᱮᱯᱮ ᱡᱟᱹᱱᱤᱡ, ᱟᱫᱚ ᱱᱟᱥᱮᱧ ᱞᱟᱹᱭᱟ᱾ ᱠᱟᱭᱨᱟ ᱠᱩᱢᱵᱽᱲᱩ ᱠᱤᱱ ᱪᱟᱞᱟᱣ ᱮᱱᱟ᱾ ᱟᱫᱚ ᱢᱮᱛᱟ ᱫᱮᱭᱟ, "ᱵᱟᱹᱵᱩ, ᱟᱢ ᱫᱚ ᱱᱚᱰᱮ ᱜᱮ ᱛᱤᱸᱜᱩ ᱦᱟᱛᱟᱲ ᱠᱚᱜ ᱢᱮᱭᱟᱭ, ᱡᱟᱦᱟᱸᱭ ᱠᱚ ᱦᱤᱡᱩᱜ ᱠᱷᱟᱡ ᱜᱚᱞ ᱢᱮ ᱱᱟᱦᱟᱜ, ᱜᱚᱞ ᱢᱮ ᱱᱟᱦᱟᱜ᱾" ᱟᱨ ᱟᱡ ᱵᱟᱵᱟ ᱫᱚ ᱪᱟᱞᱟᱣ ᱮᱱᱟ ᱠᱟᱭᱨᱟ ᱢᱟᱜ, ᱠᱟᱭᱨᱟ ᱜᱟᱫᱟᱨ ᱠᱟᱱ ᱛᱟᱦᱮᱱᱟ, ᱚᱱᱟ ᱢᱟᱢᱟᱜ ᱮ ᱪᱟᱞᱟᱣ ᱮᱱᱟ᱾ ᱛᱚ ᱩᱱᱤ ᱜᱤᱫᱽᱨᱟᱹ ᱫᱚ ᱥᱟᱱᱰᱮ ᱥᱠᱩᱞᱚᱜ ᱜᱤᱫᱽᱨᱟᱹᱭ ᱛᱟᱦᱮᱸ ᱠᱟᱱᱟ᱾ ᱱᱚᱰᱮ ᱢᱟᱭ ᱪᱮᱫ ᱟᱠᱟᱫ ᱡᱮ ᱟᱞᱚᱢ ᱠᱩᱢᱵᱽᱲᱩᱭᱟ, ᱠᱩᱢᱵᱽᱲᱩ ᱫᱚ ᱵᱟᱝ ᱜᱟᱱᱚᱜᱼᱟ, ᱦᱚᱲᱟᱜ ᱠᱩᱢᱵᱽᱲᱩ ᱵᱟᱝ ᱴᱷᱤᱠᱟ᱾ ᱛᱚ ᱜᱤᱫᱽᱨᱟᱹ ᱫᱚ ᱪᱮᱫ ᱪᱤᱠᱟᱹ ᱠᱮᱫᱟ? ᱞᱟᱦᱟ ᱨᱮᱜᱮ ᱜᱚᱜᱚᱞ ᱠᱮᱫᱟ, ᱰᱤᱥ ᱦᱩᱭᱩᱜ᱾ ᱮᱱᱠᱷᱟᱱ ᱟᱡ ᱵᱟᱵᱟ ᱫᱚ ᱟᱹᱣᱨᱤ ᱢᱟᱜᱽ ᱨᱮᱜᱮ ᱦᱮᱡ ᱜᱚᱫ ᱮᱱᱟ᱾ "ᱪᱤᱞᱤᱭᱟ ᱵᱟᱹᱵᱩ, ᱚᱠᱚᱭᱮᱢ ᱧᱮᱞ ᱞᱮᱫᱮᱭᱟ ᱥᱮ ᱪᱮᱫ?" "ᱵᱟᱝ, ᱟᱞᱮᱨᱮᱱ ᱥᱟᱱᱰᱮ ᱥᱠᱩᱞ ᱢᱟᱦᱟᱥᱚᱭ ᱱᱚᱝᱠᱟᱭ ᱪᱮᱫ ᱠᱟᱜ ᱚᱱᱮ, ᱤᱥᱚᱨ ᱵᱟᱵᱟᱭ ᱧᱮᱞ ᱠᱟᱱ᱾" ᱛᱚ ᱮᱱᱮ ᱵᱟᱹᱠᱤᱱ ᱠᱩᱢᱵᱽᱲᱩ ᱞᱮᱫᱟ᱾ ᱛᱚᱵᱮ ᱱᱚᱜᱼᱚ ᱱᱚᱝᱠᱟᱱ ᱪᱮᱪᱮᱫᱟᱜ ᱡᱩᱫᱤ ᱟᱯᱮ ᱦᱚᱸᱯᱮ ᱧᱟᱢ ᱞᱮᱠᱷᱟᱡ, ᱚᱱᱠᱟᱱ ᱵᱟᱹᱲᱤᱡᱟᱜ ᱠᱷᱚᱱ ᱯᱮ ᱵᱟᱧᱪᱟᱜᱼᱟ᱾ ᱟᱨ ᱚᱱᱟᱜᱮ ᱢᱮᱱᱫᱟ, ᱩᱫᱩᱜ ᱪᱮᱫ ᱢᱟᱹᱧ, ᱴᱷᱤᱠ ᱥᱚᱢᱚᱭ ᱨᱮ ᱩᱫᱩᱜ ᱢᱟ᱾ ᱟᱭᱢᱟ ᱞᱮᱠᱟᱱ ᱵᱟᱹᱲᱤᱡᱟᱜ ᱢᱮᱱᱟᱜᱼᱟ ᱫᱷᱟᱹᱨᱛᱤ ᱨᱮ, ᱵᱤᱨᱵᱟᱶ ᱢᱮᱱᱟᱜᱼᱟ, ᱚᱱᱟ ᱵᱤᱨᱵᱟᱶ ᱠᱷᱚᱱ ᱦᱚᱸ ᱥᱟᱦᱟ ᱛᱟᱦᱮᱸ ᱞᱟᱹᱜᱤᱫ ᱮ ᱜᱚᱲᱚ ᱟᱯᱮ᱾ ᱱᱮᱛᱟᱨ ᱪᱮᱫ ᱞᱮᱠᱟ ᱤᱭᱟᱹ ᱠᱟᱱᱟ, ᱪᱮᱫ ᱠᱚ ᱢᱮᱛᱟᱜ ᱠᱟᱱᱟ, ᱢᱳᱵᱟᱭᱤᱞ ᱨᱮ ᱢᱤᱫᱴᱮᱡ ᱪᱮᱫ ᱜᱮᱢ ᱠᱚ ᱢᱮᱛᱟᱜ ᱠᱟᱱᱟ, ᱜᱤᱫᱽᱨᱟᱹ ᱠᱚ ᱪᱮᱫ ᱜᱮᱢ ᱠᱚ ᱢᱮᱛᱟᱜ ᱠᱟᱱᱟ, ᱢᱤᱫᱴᱮᱡ ᱱᱚᱝᱠᱟ ᱱᱚᱝᱠᱟ ᱤᱭᱟᱹ, ᱪᱮᱫ? ᱦᱮᱸ? ᱪᱮᱫ ᱯᱷᱟᱭᱟᱨ? ᱥᱤᱥ ᱯᱷᱟᱭᱟᱨ? ᱯᱷᱨᱤ ᱯᱷᱟᱭᱟᱨ, ᱯᱷᱨᱤ ᱯᱷᱟᱭᱟᱨ, ᱴᱟᱠᱟ ᱯᱷᱨᱤ ᱯᱷᱟᱭᱟᱨ, ᱯᱷᱨᱤ ᱱᱚᱝᱠᱟ ᱪᱮᱫ ᱵᱟᱝ ᱪᱮᱫ ᱠᱚ ᱯᱷᱨᱤ ᱯᱷᱟᱭᱟᱨ᱾ ᱢᱤᱫᱴᱮᱡ ᱜᱤᱫᱽᱨᱟᱹ ᱪᱟ ᱫᱚᱠᱟᱱ ᱨᱮ ᱫᱩᱲᱩᱵ ᱠᱟᱱᱟ, ᱛᱷᱚᱲᱟ ᱞᱟᱦᱟ ᱧᱚᱜ ᱫᱤᱱ᱾ ᱟᱫᱚ ᱪᱟ ᱫᱚᱠᱟᱱ ᱨᱮ ᱫᱩᱲᱩᱵ ᱠᱟᱱᱟ, ᱢᱩᱨᱩᱠ ᱱᱚᱝᱠᱟ ᱟᱛᱟᱭᱮᱫᱟ, ᱱᱚᱝᱠᱟ ᱟᱛᱟᱭᱮᱫᱟ ᱟᱹᱰᱤ ᱜᱷᱟᱹᱲᱤᱡ᱾ ᱤᱧ ᱫᱚ ᱵᱷᱤᱰᱤᱭᱳ ᱠᱟᱫᱮᱭᱟᱹᱧ, ᱦᱮᱸ, ᱵᱷᱤᱰᱤᱭᱳᱧ ᱵᱮᱱᱟᱣ ᱠᱮᱫᱟ 2-3 ᱢᱤᱱᱤᱴ, ᱟᱨ ᱟᱡ ᱵᱟᱵᱟᱧ ᱠᱩᱞ ᱟᱫᱮᱭᱟ᱾ ᱟᱨ ᱟᱡ ᱵᱟᱵᱟ ᱫᱚᱭ ᱠᱤᱨᱤᱧ ᱠᱟᱣᱫᱮᱭᱟ, ᱱᱮᱛᱟᱨ ᱢᱟ ᱚᱱᱞᱟᱭᱤᱱ ᱠᱞᱟᱥ᱾